ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱥᱟᱴᱟᱨᱰᱮ ᱥᱯᱮᱥᱟᱞ ᱜᱟᱞᱚᱪ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱥᱟᱴᱟᱨᱰᱮ ᱥᱯᱮᱥᱟᱞ ᱜᱟᱞᱚᱪ ᱟᱠᱷᱲᱟ ᱨᱮ ᱚᱱᱠᱟᱱ ᱦᱚᱲ ᱠᱚ ᱥᱮᱴᱮᱨᱚᱜ ᱠᱟᱱᱟ, ᱡᱟᱦᱟᱸ ᱫᱚ ᱟᱠᱚᱣᱟᱜ ᱦᱩᱰᱤᱧ ᱩᱢᱮᱨ ᱨᱮᱜᱮ ᱟᱠᱚ ᱱᱟᱯᱟᱭ ᱴᱷᱟᱶ ᱨᱮᱠᱚ ᱥᱮᱴᱮᱨ ᱟᱠᱟᱱᱟ᱾ ᱛᱤᱦᱤᱧ ᱟᱵᱚᱣᱟᱜ ᱱᱚᱣᱟ ᱥᱟᱴᱟᱨᱰᱮ ᱥᱯᱮᱥᱟᱞ ᱜᱟᱞᱚᱪ ᱟᱠᱷᱲᱟ ᱨᱮ ᱤᱧ ᱥᱟᱶᱛᱮ ᱥᱮᱴᱮᱨᱚᱜᱼᱟᱭ ᱟᱨᱵᱤᱱᱫ ᱛᱤᱭᱳ, ᱡᱟᱦᱟᱸᱭ ᱫᱚ ᱦᱳ ᱤᱱᱰᱟᱥᱴᱨᱤ ᱥᱟᱶ ᱥᱟᱶᱛᱮ ᱥᱟᱱᱛᱷᱟᱞᱤ ᱯᱷᱤᱞᱢ ᱤᱱᱰᱟᱥᱴᱨᱤ ᱨᱮᱦᱚᱸ ᱟᱡ ᱟᱹᱰᱤ ᱱᱟᱯᱟᱭ ᱥᱮᱫ ᱛᱮ ᱠᱟᱹᱢᱤ ᱟᱠᱟᱫ ᱟᱨ ᱟᱭᱟᱜ ᱚᱱᱛᱚᱨ ᱢᱚᱱᱮ ᱠᱷᱚᱱᱮ ᱠᱟᱹᱢᱤ ᱟᱠᱟᱫ᱾ ᱢᱮᱱ ᱜᱟᱱᱚᱜᱼᱟ, ᱟᱨᱵᱤᱱᱫ ᱡᱟᱦᱟᱸ ᱞᱮᱠᱟ ᱟᱭᱟᱜ ᱡᱤᱭᱚᱱ ᱨᱮᱭᱟᱜ ᱡᱟᱦᱟᱸ ᱱᱚᱣᱟ ᱡᱟᱦᱟᱸ ᱛᱟᱲᱟᱢ ᱢᱮᱱᱟᱜ ᱟᱠᱟᱫ ᱛᱟᱭᱟ, ᱱᱚᱣᱟ ᱛᱟᱲᱟᱢ ᱨᱮ ᱛᱤᱱᱟᱹᱜ ᱜᱟᱱ ᱮᱴᱠᱮᱴᱚᱬᱮ ᱥᱟᱶ ᱥᱟᱶᱛᱮ ᱱᱚᱣᱟ ᱱᱟᱦᱟᱜ ᱡᱩᱜᱽ ᱨᱮ ᱤᱱᱰᱟᱥᱴᱨᱤ ᱥᱟᱶ ᱡᱚᱯᱲᱟᱣ ᱟᱠᱟᱱ ᱪᱮᱫ ᱪᱮᱫ ᱟᱨᱦᱚᱸ ᱠᱟᱹᱢᱤ ᱦᱚᱨᱟ ᱠᱚ ᱢᱮᱱᱟᱜ ᱟᱠᱟᱫᱟ ᱥᱮ ᱪᱮᱫ ᱞᱮᱠᱟᱱᱟᱜ ᱥᱟᱡᱟᱣ ᱥᱟᱯᱲᱟᱣ ᱢᱮᱱᱟᱜ ᱟᱠᱟᱫᱟ ᱟᱭᱟᱜ ᱯᱟᱦᱴᱟ ᱠᱷᱚᱱ, ᱚᱱᱟ ᱠᱚ ᱵᱟᱵᱚᱫ ᱛᱮᱦᱚᱸ ᱥᱟᱢᱤᱞᱟ ᱥᱮᱫ ᱵᱚᱱ ᱜᱟᱞᱢᱟᱨᱟᱜᱼᱟ᱾ ᱢᱮᱱ ᱜᱟᱱᱚᱜᱼᱟ, ᱤᱱᱰᱟᱥᱴᱨᱤ ᱱᱤᱛ ᱦᱟᱹᱵᱤᱡ ᱛᱮ ᱡᱩᱫᱤ ᱢᱮᱱ ᱜᱟᱱᱚᱜᱼᱟ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱛᱤᱱᱟᱹᱜ ᱜᱮ ᱱᱤᱛᱚᱜ ᱤᱱᱰᱟᱥᱴᱨᱤ ᱨᱮᱱ ᱢᱟᱨᱮ ᱜᱟᱹᱠᱷᱩᱲᱟᱱ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱠᱟᱹᱢᱤ ᱦᱚᱨᱟ ᱮᱠᱴᱚᱨ ᱟᱨ ᱵᱟᱝ ᱰᱟᱭᱨᱮᱠᱴᱚᱨ ᱟᱨ ᱵᱟᱝ ᱨᱟᱭᱴᱟᱨ ᱠᱚ ᱢᱮᱱᱟᱜ ᱟᱠᱟᱫ ᱠᱚᱣᱟ, ᱩᱱᱠᱩ ᱠᱚᱣᱟᱜ ᱤᱫᱤ ᱠᱟᱛᱮ ᱜᱮ ᱱᱤᱛᱚᱜ ᱤᱱᱰᱟᱥᱴᱨᱤ ᱢᱟᱲᱟᱝ ᱥᱮ ᱞᱟᱦᱟ ᱨᱮᱭᱟᱜ ᱡᱟᱦᱟᱸ ᱠᱟᱹᱢᱤ ᱦᱚᱨᱟ ᱛᱚᱸᱜᱮ ᱢᱮᱱᱟᱜ ᱟᱠᱟᱫᱟ, ᱚᱱᱟ ᱵᱚᱱ ᱧᱮᱞ ᱧᱟᱢᱮᱫ ᱠᱟᱱ ᱜᱮᱭᱟ᱾ ᱛᱤᱦᱤᱧ ᱢᱮᱱ ᱜᱟᱱᱚᱜᱼᱟ, ᱛᱤᱦᱤᱧ ᱥᱟᱱᱛᱟᱞᱤ ᱦᱳᱠ, ᱦᱳ ᱦᱳᱠ, ᱱᱟᱜᱽᱯᱩᱨᱤ ᱦᱳᱠ, ᱱᱚᱣᱟ ᱠᱚ ᱡᱟᱦᱟᱸ ᱛᱤᱱᱟᱹᱜ ᱜᱮ ᱠᱷᱮᱛᱨᱤᱭᱚ ᱵᱷᱟᱥᱟ ᱯᱷᱤᱞᱢ ᱠᱚ ᱢᱮᱱᱟᱜ ᱟᱠᱟᱫᱟ, ᱱᱚᱣᱟ ᱠᱚ ᱵᱟᱵᱚᱫ ᱛᱮᱜᱮ ᱤᱧ ᱥᱟᱢᱤᱞᱟ ᱥᱮᱫ ᱛᱮ ᱜᱟᱞᱢᱟᱨᱟᱣ ᱦᱩᱭᱩᱜᱼᱟ᱾ ᱟᱨ ᱟᱭᱟᱜ ᱠᱮᱨᱤᱭᱟᱨ ᱨᱮ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱟᱠᱟᱫᱟ, ᱱᱚᱣᱟ ᱠᱚ ᱵᱟᱵᱚᱫ ᱛᱮᱦᱚᱸ ᱥᱟᱹᱜᱩᱱ, ᱱᱚᱣᱟ ᱠᱚ ᱵᱟᱵᱚᱫ ᱛᱮᱦᱚᱸ ᱥᱟᱢᱤᱞᱟ ᱥᱮᱫ ᱛᱮ ᱜᱟᱞᱢᱟᱨᱟᱣ ᱦᱩᱭᱩᱜᱼᱟ᱾ ᱢᱮᱱ ᱜᱟᱱᱚᱜᱼᱟ, ᱢᱤᱫᱴᱟᱝ ᱯᱷᱤᱞᱢ ᱨᱮ ᱪᱮᱫ ᱞᱮᱠᱟᱱᱟᱜ ᱥᱟᱡᱟᱣ ᱛᱟᱦᱮᱱ ᱠᱟᱱᱟ, ᱥᱟᱯᱲᱟᱣ ᱛᱟᱦᱮᱱ ᱠᱟᱱᱟ, ᱚᱱᱟ ᱟᱹᱰᱤ ᱜᱮ ᱤᱢᱯᱚᱨᱴᱮᱱᱴ ᱠᱟᱱᱟ᱾ ᱪᱮᱫᱟᱜ ᱥᱮ ᱡᱩᱫᱤ ᱢᱮᱱ ᱜᱟᱱᱚᱜᱼᱟ, ᱢᱤᱫᱴᱟᱝ ᱯᱷᱤᱞᱢ ᱨᱮᱭᱟᱜ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱛᱟᱦᱮᱱ ᱠᱟᱱᱟ, ᱢᱮᱱ ᱜᱟᱱᱚᱜᱼᱟ, ᱰᱟᱭᱨᱮᱠᱴᱚᱨ ᱦᱩᱭᱩᱜ, ᱮᱠᱴᱚᱨ ᱦᱩᱭᱩᱜ, ᱨᱟᱭᱴᱟᱨ ᱦᱩᱭᱩᱜ, ᱟᱨ ᱵᱟᱝ ᱠᱮᱢᱨᱟᱢᱮᱱ, ᱰᱤᱳᱯᱤ ᱦᱩᱭᱩᱜ, ᱱᱩᱠᱩ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱱᱩᱠᱩ ᱠᱚᱣᱟᱜ ᱟᱹᱭᱩᱨ ᱛᱮᱜᱮ ᱯᱩᱨᱟᱹ ᱯᱷᱤᱞᱢ ᱥᱟᱡᱟᱣ ᱥᱟᱯᱲᱟᱣ ᱦᱩᱭᱩᱜ ᱠᱟᱱᱟ᱾ ᱢᱮᱱ ᱜᱟᱱᱚᱜᱼᱟ, ᱱᱚᱣᱟ ᱯᱷᱤᱞᱢ ᱨᱮᱭᱟᱜ ᱡᱟᱦᱟᱸ ᱢᱤᱫᱴᱟᱝ ᱵᱟᱡᱮᱴ ᱛᱟᱦᱮᱱ ᱠᱟᱱᱟ, ᱦᱩᱭᱩᱜ 10 ᱞᱟᱠᱷ ᱦᱩᱭᱩᱜ, 20 ᱞᱟᱠᱷ ᱦᱩᱭᱩᱜ, 30 ᱞᱟᱠᱷ ᱦᱩᱭᱩᱜ, ᱭᱟ ᱯᱷᱤᱨ ᱠᱳᱴᱤ ᱴᱟᱠᱟ ᱦᱩᱭᱩᱜ, ᱱᱚᱣᱟ ᱠᱚ ᱯᱷᱤᱞᱢ ᱦᱚᱛᱮᱡ ᱛᱮᱜᱮ ᱡᱟᱦᱟᱸ ᱛᱤᱱᱟᱹᱜ ᱜᱮ ᱥᱟᱯᱲᱟᱣ ᱛᱟᱦᱮᱱ ᱠᱟᱱᱟ ᱟᱠᱚ ᱯᱟᱦᱴᱟ ᱠᱷᱚᱱᱟᱜ, ᱱᱚᱣᱟ ᱥᱟᱯᱲᱟᱣ ᱨᱮ ᱟᱨᱦᱚᱸ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱞᱟᱹᱠᱛᱤ ᱠᱟᱱᱟ, ᱡᱟᱛᱮ ᱤᱱᱰᱟᱥᱴᱨᱤ ᱟᱨᱦᱚᱸ ᱢᱟᱲᱟᱝ ᱥᱮᱫ ᱜᱨᱳᱜᱼᱟ, ᱱᱚᱣᱟ ᱠᱚ ᱵᱟᱵᱚᱫ ᱛᱮᱜᱮ ᱥᱟᱢᱤᱞᱟ ᱥᱮᱫ ᱛᱮ ᱜᱟᱞᱢᱟᱨᱟᱣ ᱦᱩᱭᱩᱜᱼᱟ ᱟᱨᱵᱤᱱᱫ ᱛᱤᱭᱳ ᱥᱟᱞᱟᱜ᱾ ᱤᱧ ᱥᱟᱶᱛᱮ ᱡᱚᱯᱲᱟᱣ ᱢᱮᱱᱟᱭ ᱠᱟᱫᱮᱭᱟ ᱟᱨ ᱩᱱᱤ ᱤᱧ ᱥᱟᱶᱛᱮ ᱞᱚᱜᱚᱱ ᱤᱧ ᱥᱟᱹᱜᱩᱱ ᱫᱟᱨᱟᱢᱮᱭᱟ ᱟᱨ ᱱᱚᱣᱟ ᱠᱚ ᱵᱟᱵᱚᱫ ᱛᱮᱜᱮ ᱥᱟᱢᱤᱞᱟ ᱥᱮᱫ ᱛᱮᱵᱚᱱ ᱜᱟᱞᱢᱟᱨᱟᱜᱼᱟ᱾ ᱪᱮᱫᱟᱜ ᱥᱮ ᱢᱮᱱ ᱜᱟᱱᱚᱜᱼᱟ, ᱟᱨᱵᱤᱱᱫᱟᱜ ᱡᱟᱦᱟᱸ ᱡᱤᱭᱚᱱ, ᱟᱡᱟᱜ ᱡᱟᱦᱟᱸ ᱠᱮᱨᱤᱭᱟᱨ ᱡᱟᱦᱟᱸ ᱢᱮᱱᱟᱜ ᱠᱟᱫᱟ, ᱟᱭᱟᱜ ᱡᱟᱦᱟᱸ ᱪᱮᱫ ᱞᱮᱠᱟᱱᱟᱜ ᱠᱮᱨᱤᱭᱟᱨ, ᱟᱡ ᱟᱭᱟᱜ ᱢᱚᱪᱟ ᱛᱮᱜᱮ ᱵᱚᱱ ᱟᱸᱡᱚᱢᱟ᱾ ᱟᱨ ᱱᱚᱣᱟ ᱢᱮᱱ ᱜᱟᱱᱚᱜᱼᱟ, ᱛᱮᱦᱮᱧᱟᱜ ᱥᱟᱴᱟᱨᱰᱮ ᱥᱯᱮᱥᱟᱞ ᱜᱟᱞᱚᱪ ᱟᱠᱷᱲᱟ ᱨᱮ ᱡᱟᱦᱟᱸ ᱛᱤᱱᱟᱹᱜ ᱜᱮ ᱱᱟᱯᱟᱭ ᱱᱟᱯᱟᱭ, ᱢᱮᱱ ᱜᱟᱱᱚᱜᱼᱟ, ᱱᱟᱯᱟᱭ ᱱᱟᱯᱟᱭ ᱦᱩᱫᱟᱹ ᱨᱮᱠᱚ ᱥᱮᱴᱮᱨᱚᱜ ᱠᱟᱱᱟ ᱥᱮ ᱱᱟᱯᱟᱭ ᱱᱟᱯᱟᱭ ᱦᱩᱫᱟᱹ ᱨᱮᱠᱚ ᱥᱮᱴᱮᱨ ᱠᱟᱱᱟ, ᱩᱱᱠᱩ ᱵᱟᱵᱚᱫ ᱛᱮᱜᱮ ᱥᱟᱢᱮᱞᱟᱭ ᱥᱮᱫ ᱛᱮ ᱜᱟᱞᱢᱟᱨᱟᱣ ᱦᱩᱭᱩᱜ ᱠᱟᱱᱟ᱾ ᱤᱧ ᱥᱟᱹᱜᱩᱱ ᱫᱟᱨᱟᱢᱤᱭᱟᱹᱧ ᱟᱨᱵᱤᱱ ᱛᱤᱭᱳ, ᱡᱟᱦᱟᱸ ᱫᱚ ᱦᱳ ᱤᱱᱰᱟᱥᱴᱨᱤ ᱥᱟᱶ ᱥᱟᱶᱛᱮ ᱥᱟᱱᱛᱟᱞᱤ ᱯᱷᱤᱞᱢ ᱤᱱᱰᱟᱥᱴᱨᱤ ᱦᱚᱸ ᱟᱹᱰᱤ ᱱᱟᱯᱟᱭ ᱱᱟᱯᱟᱭ ᱴᱷᱟᱶ ᱨᱮ ᱦᱟᱢᱮᱴ ᱠᱟᱫᱟ ᱟᱨ ᱟᱹᱰᱤ ᱜᱟᱱ ᱟᱣᱟᱨᱰ ᱦᱚᱸᱭ ᱦᱟᱢᱮᱴ ᱠᱟᱫᱟᱭ᱾ ᱥᱟᱹᱜᱩᱱ ᱫᱟᱨᱟᱢ ᱱᱚᱣᱟ ᱴᱨᱟᱭᱤᱵᱽ ᱴᱤᱵᱷᱤ ᱨᱮᱭᱟᱜ ᱥᱟᱴᱟᱨᱰᱮ ᱥᱯᱮᱥᱟᱞ ᱜᱟᱞᱚᱪ ᱟᱠᱷᱲᱟ ᱨᱮ᱾ ᱡᱚᱦᱟᱨ᱾ ᱮᱠᱟᱞ᱾ ᱡᱚᱦᱟᱨ ᱜᱮ, ᱟᱹᱞᱤᱧ ᱟᱨᱵᱤᱱ ᱛᱤᱭᱳ᱾ ᱮᱠᱟᱞ᱾ ᱥᱚᱵᱮᱱ ᱴᱨᱟᱭᱤᱵᱽ ᱴᱤᱵᱷᱤ ᱧᱮᱞᱛᱟᱱ ᱥᱟᱱᱟᱢ ᱦᱟᱜᱟ ᱚᱰᱚ ᱢᱤᱥᱤ ᱠᱚ, ᱟᱹᱞᱤᱧ ᱟᱨᱵᱤᱱ ᱛᱤᱭᱳ ᱯᱮ ᱱᱤᱡ ᱡᱤᱵᱚᱱ ᱛᱮ ᱡᱚᱦᱟᱨ ᱜᱮ᱾ ᱤᱥᱚᱨ ᱟᱥᱟ ᱜᱮ ᱟᱫᱟᱣ ᱠᱟᱱᱟ ᱛᱤᱥᱤᱝ ᱟᱯᱮ ᱢᱟᱱ ᱠᱚ ᱟᱹᱞᱤᱧ ᱟᱯᱮᱭᱟᱜ ᱴᱨᱟᱭᱤᱵᱽ ᱴᱤᱵᱷᱤ ᱨᱮ ᱯᱮ ᱮᱞᱟᱫᱟᱨᱚᱜ ᱛᱟᱹᱞᱤᱧᱟ, ᱮᱱᱟᱛᱮ ᱟᱹᱞᱤᱧ ᱯᱮ ᱛᱮ ᱚᱰᱚ ᱢᱤᱥᱮ ᱟᱹᱞᱤᱧᱟᱜ ᱤᱠᱤᱢ ᱡᱤᱵᱚᱱ ᱛᱮ ᱡᱚᱦᱟᱨ᱾ ᱡᱚᱦᱟᱨ᱾ ᱜᱚᱢᱠᱮ ᱟᱨᱵᱤᱱ ᱛᱤᱭᱳ ᱜᱚᱢᱠᱮ, ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱠᱟᱹᱢᱤ ᱦᱚᱨᱟ ᱥᱟᱯᱲᱟᱣ ᱪᱟᱞᱟᱜ ᱠᱟᱱᱟ, ᱠᱷᱟᱥ ᱠᱟᱨᱛᱮ ᱤᱧ ᱟᱵᱮᱱᱟᱜ ᱵᱟᱵᱚᱫ ᱛᱮ ᱥᱟᱢᱮᱞᱟᱭ ᱥᱮᱫ ᱛᱮᱧ ᱵᱟᱲᱟᱭᱟ, ᱢᱮᱱ ᱜᱟᱱᱚᱜᱼᱟ, ᱟᱵᱮᱱᱟᱜ ᱡᱟᱱᱟᱢ ᱟᱛᱳ ᱜᱚᱢᱠᱮ ᱚᱠᱟᱨᱮ ᱟᱨ ᱪᱮᱫ ᱞᱮᱠᱟᱱᱟᱜ ᱱᱚᱣᱟ ᱤᱱᱰᱟᱥᱴᱨᱤ ᱥᱟᱶ ᱡᱚᱯᱲᱟᱣ ᱨᱮᱭᱟᱜ ᱚᱡᱮ ᱫᱚ ᱪᱮᱫ ᱠᱟᱱᱟ ᱜᱚᱢᱠᱮ? ᱟᱪᱪᱷᱟ, ᱟᱹᱞᱤᱧᱟᱜ ᱟᱹᱛᱩ ᱫᱚ ᱦᱩᱭᱩᱜ ᱠᱟᱱᱟ ᱢᱚᱭᱩᱨᱵᱷᱚᱸᱡᱽ ᱰᱤᱥᱴᱨᱤᱠᱴ, ᱛᱷᱟᱱᱟ ᱫᱚ ᱦᱩᱭᱩᱜ ᱠᱟᱱᱟ ᱛᱤᱨᱤᱝ, ᱟᱹᱛᱩ ᱧᱩᱛᱩᱢ ᱫᱚ ᱫᱮᱣᱜᱟᱢ ᱠᱟᱱᱟ᱾ ᱮᱠᱟᱞ ᱜᱚᱢᱠᱮ᱾ ᱨᱟᱭᱨᱚᱝᱯᱩᱨ ᱥᱩᱨ᱾ ᱮᱠᱟᱞ, ᱱᱚᱣᱟ ᱡᱟᱦᱟᱸ ᱢᱮᱱ ᱵᱮᱱ᱾ ᱯᱷᱤᱞᱢ ᱥᱟᱞᱟᱜ ᱡᱚᱯᱲᱟᱣ ᱨᱮᱭᱟᱜ ᱡᱟᱦᱟᱸ ᱢᱮᱱ ᱜᱟᱱᱚᱜᱼᱟ, ᱪᱮᱫ ᱞᱮᱠᱟᱛᱮ ᱡᱚᱯᱲᱟᱣ ᱦᱩᱭᱱᱟ ᱟᱨ ᱪᱤᱠᱟᱛᱮ ᱩᱭᱦᱟᱹᱨ ᱦᱮᱡ ᱮᱱᱟ ᱡᱮ ᱱᱚᱣᱟ ᱦᱳ ᱤᱱᱰᱟᱥᱴᱨᱤ ᱦᱚᱸ ᱟᱨ ᱵᱟᱝ ᱥᱟᱱᱛᱟᱞᱤ ᱤᱱᱰᱟᱥᱴᱨᱤ ᱦᱚᱸ ᱱᱚᱣᱟ ᱨᱮ ᱪᱟᱞᱟᱣ ᱞᱮᱱᱠᱷᱟᱱ ᱱᱟᱯᱟᱭ ᱦᱩᱭᱩᱜᱼᱟ, ᱡᱟᱦᱟᱸ ᱞᱮᱠᱟ ᱛᱮᱦᱮᱧ ᱠᱩᱨᱩᱢᱩᱴᱩ, ᱪᱮᱫ ᱞᱮᱠᱟᱛᱮ ᱱᱚᱣᱟ ᱥᱟᱹᱜᱟᱹᱭ ᱛᱚᱯᱚᱞᱮᱱᱟ ᱜᱚᱢᱠᱮ? ᱟᱹᱞᱤᱧ ᱫᱚ ᱟᱹᱰᱤ ᱫᱤᱱ ᱠᱷᱚᱱ ᱱᱚᱣᱟ ᱞᱟᱭᱤᱱ ᱨᱮᱫᱚ, ᱪᱮᱫ ᱞᱮᱠᱟᱞᱤᱧ ᱢᱮᱱᱟ, ᱟᱞᱮ ᱚᱲᱟᱜ ᱨᱮᱱ ᱠᱷᱚᱱ ᱤᱧ ᱫᱟᱫᱟ ᱢᱤᱫᱴᱟᱝ ᱢᱤᱡᱟᱡᱽ ᱛᱤᱭᱳ ᱢᱤᱫᱴᱟᱝ ᱢᱮᱱᱟᱭᱟ᱾ ᱟᱨ ᱟᱞᱮ ᱟᱹᱛᱩ ᱨᱮᱱ ᱠᱚ ᱟᱹᱰᱤ ᱜᱟᱱ ᱜᱮ ᱱᱚᱣᱟ ᱯᱷᱤᱞᱢ ᱞᱟᱭᱤᱱ ᱨᱮᱫᱚ ᱢᱟᱲᱟᱝ ᱠᱷᱚᱱ ᱜᱮ ᱢᱮᱱᱟᱜ ᱠᱚᱣᱟ᱾ ᱜᱟᱝᱜᱟᱫᱷᱚᱨ ᱵᱟᱭᱯᱟᱭ ᱞᱮ ᱢᱮᱛᱟᱭᱟ, ᱩᱱᱤ ᱯᱷᱟᱥᱴ ᱴᱟᱭᱤᱢ ᱟᱞᱮ ᱞᱟᱲᱠᱟ ᱯᱷᱤᱞᱢ ᱢᱤᱫᱴᱟᱝ ᱮ ᱵᱮᱱᱟᱣ ᱞᱮᱫ ᱛᱟᱦᱮᱸᱫ, ᱪᱮᱫ ᱞᱤᱧ ᱢᱮᱱᱟ, ᱢᱟᱨᱥᱟᱞ ᱯᱷᱤᱞᱢ᱾ ᱚᱱᱟ ᱧᱮᱞ ᱠᱟᱛᱮ ᱟᱹᱞᱤᱧ ᱠᱟᱹᱴᱤᱡ ᱞᱤᱧ ᱟᱹᱰᱤ ᱡᱳᱨ ᱞᱤᱧ ᱮᱠᱥᱟᱭᱤᱴ ᱞᱮᱱ ᱛᱟᱦᱮᱸᱫ᱾ ᱚᱱᱟ ᱦᱤᱞᱳᱜ ᱠᱷᱚᱱ ᱜᱮ ᱟᱹᱞᱤᱧ ᱢᱚᱱ ᱵᱷᱤᱛᱤᱨ ᱨᱮ ᱛᱟᱦᱮᱸ ᱠᱟᱱᱟ ᱡᱮ ᱟᱹᱞᱤᱧ ᱦᱚᱸ ᱢᱤᱫᱴᱟᱝ ᱯᱷᱤᱞᱢ ᱨᱮ ᱞᱤᱧ ᱦᱤᱡᱩᱜ ᱟᱹᱞᱤᱧ ᱢᱮᱱᱛᱮ ᱞᱤᱧ ᱩᱭᱦᱟᱹᱨ ᱞᱮᱫ ᱛᱟᱦᱮᱸᱫ᱾ ᱚᱱᱟ ᱦᱤᱞᱳᱜ ᱠᱷᱚᱱ ᱜᱮ ᱚᱱᱟ ᱯᱷᱤᱞᱢ ᱧᱮᱞ ᱠᱟᱛᱮ ᱜᱮ ᱟᱨ ᱟᱹᱛᱩ ᱠᱚᱨᱮ ᱰᱨᱟᱢᱟ ᱠᱚ ᱚᱱᱠᱟ ᱢᱤᱫ ᱫᱷᱟᱣ ᱢᱤᱫ ᱫᱷᱟᱣ ᱠᱚ ᱦᱩᱰᱤᱧ ᱛᱟᱨᱟ ᱨᱮ ᱢᱤᱫ ᱫᱷᱟᱣ ᱟᱹᱞᱤᱧ ᱚᱱᱠᱟ ᱚᱱᱟ ᱨᱳᱞ ᱠᱚ ᱰᱨᱟᱢᱟ ᱠᱚᱨᱮ ᱠᱟᱹᱴᱤᱡ ᱦᱤᱨᱳᱭᱤᱱ ᱞᱤᱧ ᱯᱟᱨᱴ ᱞᱮᱫ ᱛᱟᱦᱮᱸᱫ᱾ ᱛᱚ ᱚᱱᱟ ᱦᱤᱞᱳᱜ ᱠᱷᱚᱱ ᱜᱮ ᱟᱹᱞᱤᱧᱟᱜ ᱤᱱᱴᱟᱨᱮᱥᱴ ᱫᱚ ᱠᱟᱹᱴᱤᱡ ᱦᱚᱲᱢᱚ ᱠᱚᱨᱮ ᱫᱚ ᱛᱟᱦᱮᱸ ᱠᱟᱱ ᱛᱟᱦᱮᱸᱫ ᱜᱮ᱾ ᱜᱟᱱᱚᱜᱼᱟ, ᱡᱟᱦᱟᱸ ᱞᱮᱠᱟᱱᱟᱜ ᱠᱟᱹᱢᱤ ᱦᱚᱨᱟ ᱥᱟᱯᱲᱟᱣ ᱦᱩᱭ ᱠᱟᱱ ᱛᱟᱦᱮᱱᱟ ᱥᱮ ᱡᱟᱦᱟᱸ ᱞᱮᱠᱟᱱᱟᱜ ᱠᱟᱹᱢᱤ ᱦᱚᱨᱟ ᱟᱵᱮᱱ ᱵᱮᱱ ᱞᱟᱹᱭ ᱠᱮᱜᱼᱟ ᱡᱮ ᱱᱚᱝᱠᱟᱱ ᱦᱚᱛᱮᱡ ᱛᱮ ᱢᱮᱱ ᱜᱟᱱᱚᱜᱼᱟ ᱱᱚᱣᱟ ᱯᱷᱤᱞᱢ ᱤᱱᱰᱟᱥᱴᱨᱤ ᱡᱚᱯᱲᱟᱣ ᱦᱩᱭ ᱠᱟᱱᱟ᱾ ᱥᱟᱶᱛᱮ ᱡᱩᱫᱤ ᱢᱮᱱ ᱜᱟᱱᱚᱜᱼᱟ ᱟᱨᱵᱤᱱ ᱜᱚᱢᱠᱮ, ᱡᱟᱦᱟᱸ ᱞᱮᱠᱟ ᱱᱚᱣᱟ ᱤᱱᱰᱟᱥᱴᱨᱤ ᱨᱮ ᱟᱵᱮᱱᱟᱜ ᱡᱟᱦᱟᱸ ᱞᱮᱠᱟᱱᱟᱜ ᱠᱟᱹᱢᱤ ᱦᱚᱨᱟ ᱥᱮ ᱡᱟᱦᱟᱸ ᱞᱮᱠᱟ ᱢᱤᱫᱴᱟᱝ ᱦᱤᱡᱩᱜ ᱨᱮᱭᱟᱜ ᱡᱟᱦᱟᱸ ᱟᱵᱮᱱ ᱵᱮᱱ ᱨᱤᱡᱚᱱ ᱵᱮᱱ ᱞᱟᱹᱭ ᱠᱮᱜᱼᱟ, ᱛᱚ ᱢᱮᱱ ᱜᱟᱱᱚᱜᱼᱟ ᱡᱟᱦᱟᱸ ᱞᱮᱠᱟ ᱥᱩᱨᱩᱣᱟᱛᱤ ᱡᱚᱠᱷᱚᱱ ᱟᱵᱮᱱ ᱯᱳᱭᱞᱳ ᱠᱮᱢᱨᱟ ᱵᱮᱱ ᱯᱷᱮᱥ ᱞᱮᱜᱼᱟ, ᱩᱱ ᱚᱠᱛᱚ ᱪᱮᱫ ᱞᱮᱠᱟ ᱵᱩᱡᱷᱟᱹᱣ ᱞᱮᱱᱟ ᱱᱚᱣᱟ ᱠᱟᱹᱢᱤ ᱞᱟᱹᱜᱤᱫ ᱛᱮ ᱜᱚᱢᱠᱮ? ᱚᱱᱟ ᱚᱠᱛᱚ ᱫᱚ ᱟᱹᱞᱤᱧ ᱟᱹᱰᱤ ᱞᱤᱧ ᱵᱚᱛᱚᱨᱚᱜ ᱛᱟᱦᱮᱸᱫ ᱜᱮ᱾ ᱱᱚᱣᱟ ᱵᱟᱨᱮ ᱛᱮᱫᱚ ᱵᱟᱹᱞᱤᱧ ᱵᱟᱰᱟᱭ ᱛᱟᱦᱮᱸᱫ ᱢᱟᱲᱟᱝ ᱫᱚ ᱪᱮᱫ ᱦᱚᱸ, ᱢᱟᱱᱮ ᱟᱹᱞᱤᱧ ᱫᱚ ᱚᱱᱠᱟ ᱴᱨᱮᱱᱰ ᱦᱮᱱᱰ ᱟᱨᱴᱤᱥᱴ ᱫᱚᱞᱤᱧ ᱵᱟᱝ ᱠᱟᱱ ᱛᱟᱦᱮᱸᱫ᱾ ᱟᱫᱚ ᱚᱱᱠᱟ ᱦᱚᱲ ᱠᱚ ᱧᱮᱧᱮᱞ ᱛᱮ, ᱧᱮᱞ ᱧᱮᱞ ᱛᱮ ᱟᱹᱞᱤᱧ ᱚᱱᱟ ᱨᱮᱱᱟᱜ ᱢᱟᱱᱮ ᱮᱠᱴᱤᱝ ᱨᱮᱱᱟᱜ ᱫᱟᱣ ᱞᱤᱧ ᱦᱟᱛᱟᱣ ᱠᱮᱫ ᱛᱟᱦᱮᱸᱫ᱾ ᱚᱱᱟᱛᱮ ᱠᱟᱹᱴᱤᱡ ᱠᱟᱹᱴᱤᱡ ᱚᱱᱟ ᱠᱚᱞᱤᱧ ᱪᱮᱫ ᱠᱮᱭᱟ ᱞᱤᱧ᱾ ᱢᱟᱱᱮ ᱦᱚᱲ ᱠᱚ ᱧᱮᱞ ᱠᱟᱛᱮ ᱜᱮ ᱟᱹᱞᱤᱧ ᱫᱚᱞᱤᱧ ᱪᱮᱫ ᱟᱠᱟᱫᱼᱟ ᱱᱚᱣᱟ ᱮᱠᱴᱤᱝ ᱞᱟᱭᱤᱱ ᱫᱚ᱾ ᱵᱟᱠᱷᱟᱱ ᱢᱟᱲᱟᱝ ᱛᱮᱫᱚ ᱵᱟᱹᱞᱤᱧ ᱵᱟᱰᱟᱭ ᱛᱟᱦᱮᱸᱫ ᱚᱱᱟ ᱞᱤᱨᱤᱠᱥ ᱚᱞ ᱠᱚ ᱪᱮ ᱡᱟᱦᱟᱸ ᱥᱤᱝᱜᱟᱨ ᱠᱚ ᱡᱟᱦᱟᱸ ᱪᱮᱫ ᱞᱮᱠᱟᱢ ᱮᱠᱴᱤᱝᱟ ᱚᱱᱟ ᱠᱚ, ᱢᱟᱱᱮ ᱩᱱᱠᱩ ᱦᱚᱲ ᱧᱮᱞ, ᱟᱵᱚᱨᱮᱱ ᱥᱟᱱᱛᱟᱲ ᱭᱟ ᱞᱟᱲᱠᱟ ᱚᱱᱟ ᱰᱨᱟᱢᱟ ᱠᱚ ᱧᱮᱞᱛᱮ ᱟᱨ ᱯᱷᱤᱞᱢ ᱠᱚ ᱧᱮᱞᱛᱮ ᱚᱱᱠᱟ ᱛᱮᱜᱮ ᱟᱹᱞᱤᱧ ᱞᱤᱧ ᱪᱮᱫ ᱵᱟᱲᱟ ᱠᱮᱫ ᱛᱟᱦᱮᱸᱫ᱾ ᱮᱠᱟᱞ ᱟᱹᱰᱤ ᱱᱟᱯᱟᱭ ᱠᱟᱛᱷᱟ᱾ ᱢᱮᱱ ᱜᱟᱱᱚᱜᱼᱟ, ᱡᱩᱫᱤ ᱡᱟᱦᱟᱸ ᱞᱮᱠᱟᱱᱟᱜ ᱠᱟᱹᱢᱤ ᱦᱚᱨᱟ ᱡᱟᱦᱟᱸ ᱞᱮᱠᱟ ᱥᱟᱯᱲᱟᱣ ᱛᱟᱦᱮᱸ ᱠᱟᱱᱟ ᱟᱨ ᱱᱚᱣᱟ ᱠᱟᱹᱢᱤ ᱦᱚᱨᱟ ᱫᱚ ᱡᱟᱦᱟᱸ ᱞᱮᱠᱟᱱᱟᱜ ᱮᱞᱵᱟᱢ ᱨᱮᱭᱟᱜ ᱡᱟᱦᱟᱸ ᱯᱳᱭᱞᱳ ᱟᱵᱤᱱᱟᱜ ᱟᱭ ᱠᱟᱱ ᱛᱟᱦᱮᱱᱟ, ᱢᱮᱱ ᱜᱟᱱᱚᱜᱼᱟ ᱱᱤᱛᱚᱜ ᱯᱳᱭᱞᱳ ᱢᱤᱫᱴᱟᱝ ᱮᱞᱵᱟᱢ ᱨᱮᱭᱟᱜ ᱢᱤᱫᱴᱟᱝ ᱡᱷᱟᱞᱟᱠ ᱵᱚᱱ ᱧᱮᱞᱟ, ᱡᱟᱦᱟᱸ ᱫᱚ ᱦᱩᱭᱩᱜ ᱠᱟᱱᱟ ᱯᱷᱟᱨᱥᱴ ᱴᱟᱭᱤᱢ ᱧᱮᱯᱮᱞ, ᱡᱟᱦᱟᱸ ᱢᱤᱫᱴᱟᱝ ᱥᱮᱨᱮᱧ ᱟᱵᱮᱱᱟᱜ ᱠᱷᱩᱵ ᱦᱤᱴ ᱞᱮᱱᱟ, ᱡᱟᱦᱟᱸ ᱫᱚ ᱟᱹᱰᱤ ᱱᱟᱯᱟᱭ ᱥᱮᱨᱮᱧ ᱛᱟᱦᱮᱸ ᱠᱟᱱᱟ᱾ ᱯᱷᱟᱨᱥᱴ ᱴᱟᱭᱤᱢ ᱧᱮᱯᱮᱞ ᱡᱟᱦᱟᱸ ᱥᱮᱨᱮᱧ ᱛᱟᱦᱮᱸ ᱠᱟᱱᱟ, ᱚᱱᱟ ᱥᱮᱨᱮᱧ ᱪᱮᱛᱟᱱ ᱨᱮᱦᱚᱸ ᱢᱤᱫ ᱡᱷᱟᱞᱟᱠ ᱵᱚᱱ ᱫᱚᱦᱚᱭᱟ᱾ ᱪᱮᱫᱟᱜ ᱥᱮ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱥᱮᱨᱮᱧ ᱨᱮᱭᱟᱜ ᱡᱟᱦᱟᱸ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ, ᱥᱮ ᱱᱚᱣᱟ ᱥᱮᱨᱮᱧ ᱨᱮᱭᱟᱜ ᱡᱟᱦᱟᱸ ᱯᱷᱟᱨᱥᱴ ᱴᱟᱭᱤᱢ ᱧᱮᱯᱮᱞ ᱡᱟᱦᱟᱸ ᱥᱮᱨᱮᱧ ᱛᱟᱦᱮᱸ ᱠᱟᱱᱟ, ᱟᱹᱰᱤ ᱜᱟᱱ ᱪᱟᱨᱪᱟᱣ ᱞᱮᱱᱟ, ᱟᱹᱰᱤ ᱜᱟᱱ ᱦᱚᱲ ᱠᱚ ᱧᱮᱞ ᱠᱟᱫ ᱛᱟᱦᱮᱱᱟ᱾ ᱢᱤᱫ ᱚᱱᱟ ᱥᱮᱨᱮᱧ ᱨᱮᱭᱟᱜ ᱡᱷᱟᱞᱟᱠ ᱵᱚᱱ ᱧᱮᱞᱟ᱾ ᱮᱠᱟᱞ, ᱱᱚᱣᱟ ᱡᱟᱦᱟᱸ ᱯᱷᱟᱥᱴ ᱴᱟᱭᱤᱢ ᱧᱮᱯᱮᱞ ᱡᱟᱦᱟᱸ ᱥᱮᱨᱮᱧ ᱛᱟᱦᱮᱸ ᱠᱟᱱᱟ, ᱦᱳ ᱥᱮᱨᱮᱧ ᱡᱟᱦᱟᱸ ᱠᱟᱱᱟ, ᱱᱚᱣᱟ ᱥᱮᱨᱮᱧ ᱨᱮᱭᱟᱜ ᱡᱟᱦᱟᱸ ᱠᱟᱹᱢᱤ ᱦᱚᱨᱟ ᱥᱟᱯᱲᱟᱣ ᱛᱟᱦᱮᱸ ᱠᱟᱱᱟ, ᱟᱫᱚ ᱜᱚᱢᱠᱮ ᱤᱧ ᱢᱮᱱᱟ ᱱᱚᱣᱟ ᱡᱟᱦᱟᱸ ᱥᱮᱨᱮᱧ ᱡᱟᱦᱟᱸ ᱟᱹᱰᱤ ᱱᱟᱯᱟᱭ ᱢᱟᱨᱠᱮᱴ ᱨᱮ ᱪᱟᱞᱟᱣ ᱠᱟᱱ ᱛᱟᱦᱮᱱᱟ, ᱟᱨ ᱦᱳ ᱥᱮᱨᱮᱧ ᱢᱮᱱ ᱜᱟᱱᱚᱜᱼᱟ ᱡᱟᱦᱟᱸ ᱞᱮᱠᱟᱱᱟᱜ ᱦᱳ ᱥᱮᱨᱮᱧ ᱡᱟᱦᱟᱸ ᱫᱚ ᱢᱮᱱ ᱜᱟᱱᱚᱜᱼᱟ ᱦᱳ ᱥᱮᱨᱮᱧ ᱨᱮᱭᱟᱜ ᱡᱟᱦᱟᱸ ᱛᱤᱱᱟᱹᱜ ᱜᱮ ᱫᱚᱨᱥᱚᱠ ᱢᱮᱱᱟᱜ ᱠᱟᱜ ᱠᱚᱣᱟ, ᱩᱱᱠᱩ ᱠᱚᱣᱟᱜ ᱦᱚᱸ ᱧᱮᱞ ᱨᱮᱭᱟᱜ ᱢᱤᱫᱴᱟᱝ ᱠᱨᱮᱡᱽ ᱢᱮᱱᱟᱜ ᱟᱠᱟᱫᱟ᱾ ᱟᱫᱚ ᱜᱚᱢᱠᱮ, ᱡᱩᱫᱤ ᱟᱨᱵᱤᱱ ᱜᱚᱢᱠᱮ ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱱᱚᱣᱟ ᱯᱷᱤᱞᱢ ᱥᱮ ᱱᱤᱛᱚᱜ ᱡᱟᱦᱟᱸ ᱞᱮᱠᱟ ᱱᱚᱣᱟ ᱥᱮᱨᱮᱧ ᱡᱟᱦᱟᱸ ᱛᱟᱦᱮᱸ ᱠᱟᱱᱟ, ᱱᱚᱣᱟ ᱥᱮᱨᱮᱧ ᱨᱮᱭᱟᱜ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱦᱩᱭ ᱠᱟᱱ ᱛᱟᱦᱮᱱᱟ, ᱥᱟᱶ ᱥᱟᱶᱛᱮ ᱡᱩᱫᱤ ᱢᱮᱱ ᱜᱟᱱᱚᱜᱼᱟ, ᱥᱩᱴᱤᱝ ᱨᱮ ᱡᱟᱦᱟᱸ ᱞᱮᱠᱟᱱᱟᱜ ᱠᱟᱹᱢᱤ ᱠᱚᱢᱤ ᱵᱟᱝ ᱧᱮᱞ ᱧᱟᱢᱚᱜ ᱠᱟᱱᱟ, ᱪᱮᱫ ᱞᱮᱠᱟᱱᱟᱜ ᱟᱨᱦᱚᱸ ᱠᱩᱨᱩᱢᱩᱴᱩ ᱛᱟᱦᱮᱸ ᱠᱟᱱᱟ ᱜᱚᱢᱠᱮ ᱱᱚᱣᱟ ᱤᱫᱤ ᱠᱟᱛᱮ? ᱱᱚᱣᱟ ᱥᱮᱨᱮᱧ ᱡᱟᱵ ᱟᱞᱮ ᱞᱮ ᱥᱩᱴᱤᱝ ᱠᱮᱫ ᱛᱟᱦᱮᱸᱫ, ᱟᱹᱰᱤ ᱠᱩᱨᱩᱢᱩᱴᱩ ᱜᱮ ᱛᱟᱦᱮᱸ ᱠᱟᱱ ᱛᱟᱦᱮᱸᱫ᱾ ᱱᱚᱣᱟ ᱫᱚ ᱡᱷᱟᱲᱠᱷᱚᱸᱰ ᱥᱮᱫ ᱞᱮ ᱥᱩᱴᱤᱝ ᱞᱮᱫ ᱛᱟᱦᱮᱸᱫ᱾ ᱟᱫᱚ ᱱᱚᱣᱟ ᱥᱩᱴᱤᱝ ᱡᱚ ᱟᱹᱰᱤ ᱜᱟᱱ ᱜᱮ, ᱪᱮᱫ ᱞᱮᱠᱟ ᱞᱮ ᱢᱮᱱᱟ, ᱮᱴᱠᱮᱴᱚᱬᱮ ᱠᱚ ᱟᱹᱰᱤ ᱜᱟᱱ ᱜᱮ ᱛᱟᱦᱮᱸ ᱠᱟᱱᱟ, ᱚᱥᱩᱵᱤᱫᱷᱟ ᱥᱩᱵᱤᱫᱷᱟ ᱠᱚ ᱛᱟᱦᱮᱸ ᱠᱟᱱ ᱜᱮᱭᱟ᱾ ᱮᱱᱨᱮᱦᱚᱸ ᱟᱞᱮ ᱢᱟᱱᱮ ᱵᱮᱥ ᱦᱚᱨ ᱛᱮᱜᱮ ᱞᱮ ᱠᱟᱹᱢᱤ ᱦᱚᱨ ᱞᱮ ᱠᱚᱨᱟᱣ ᱠᱮᱜᱼᱟ᱾ ᱢᱟᱱᱮ ᱚᱱᱟᱜᱮ ᱟᱹᱰᱤ ᱱᱟᱯᱟᱭ ᱨᱮᱱᱟᱜ ᱠᱟᱛᱷᱟ᱾ ᱟᱨ ᱱᱚᱣᱟ ᱟᱞᱵᱚᱢ ᱠᱷᱚᱱ ᱜᱮ ᱟᱹᱞᱤᱧᱟᱜ ᱡᱟᱹᱥᱛᱤ ᱠᱨᱮᱡᱽ ᱞᱟᱲᱠᱟ ᱨᱮᱫᱚ ᱠᱟᱹᱴᱤᱡ ᱵᱟᱲᱦᱟᱣ ᱧᱚᱜ ᱮᱱ ᱛᱟᱦᱮᱸᱫ᱾ ᱮᱠᱟᱞ, ᱡᱩᱫᱤ ᱢᱮᱱ ᱜᱟᱱᱚᱜᱼᱟ, ᱱᱚᱣᱟ ᱥᱮᱨᱮᱧ ᱟᱹᱰᱤ ᱜᱮ ᱦᱚᱲ ᱠᱚ ᱟᱹᱰᱤ ᱠᱚ ᱠᱩᱥᱤᱭᱟᱜ ᱠᱟᱱ ᱛᱟᱦᱮᱱᱟ, ᱡᱮᱢᱚᱱ ᱢᱚᱧᱡᱩᱨᱤ ᱡᱟᱦᱟᱸᱭ ᱢᱮᱱᱟᱭ ᱠᱟᱫᱮᱭᱟ, ᱢᱚᱧᱡᱩᱨᱟ ᱥᱤᱝ ᱠᱚ ᱢᱮᱱᱟᱭ ᱠᱟᱫᱮᱭᱟ, ᱥᱟᱶ ᱥᱟᱶᱛᱮ ᱡᱟᱦᱟᱸ ᱞᱮᱠᱟᱱᱟᱜ ᱱᱚᱣᱟ ᱨᱮ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ᱾ ᱢᱮᱱ ᱜᱟᱱᱚᱜᱼᱟ, ᱱᱚᱣᱟ ᱮᱞᱵᱟᱢ ᱨᱮ ᱡᱟᱦᱟᱸ ᱛᱤᱱᱟᱹᱜ ᱜᱮ ᱦᱚᱲ ᱠᱟᱹᱢᱤ ᱟᱠᱟᱫ ᱛᱟᱦᱮᱱᱟ ᱠᱚ, ᱯᱩᱨᱟᱹᱯᱩᱨᱤ ᱵᱩᱡᱷᱟᱹᱜ ᱠᱟᱱᱟ ᱡᱮ ᱮᱠᱫᱚᱢ ᱟᱹᱰᱤ ᱱᱟᱯᱟᱭ ᱟᱨ ᱟᱹᱰᱤ ᱯᱨᱚᱯᱷᱮᱥᱚᱱᱟᱞ ᱴᱟᱭᱤᱯ ᱞᱮᱠᱟ ᱠᱚ ᱠᱟᱹᱢᱤ ᱠᱟᱱ ᱛᱟᱦᱮᱱᱟ᱾ ᱡᱩᱫᱤ ᱢᱮᱱ ᱜᱟᱱᱚᱜᱼᱟ ᱜᱚᱢᱠᱮ, ᱯᱨᱚᱯᱷᱮᱥᱚᱱᱟᱞ ᱨᱮ ᱡᱩᱫᱤ ᱠᱟᱛᱷᱟ ᱦᱤᱡᱩᱜ ᱠᱟᱱᱟ, ᱮᱸᱰᱮᱠᱷᱟᱱ ᱜᱚᱢᱠᱮ ᱱᱚᱝᱠᱟᱱᱟᱜ ᱮᱞᱵᱟᱢ ᱥᱮ ᱯᱷᱤᱞᱢ ᱠᱚᱨᱮ ᱪᱮᱫ ᱞᱮᱠᱟᱱᱟᱜ ᱯᱨᱚᱯᱷᱮᱥᱚᱱᱟᱞ ᱦᱚᱲ ᱠᱚ ᱞᱟᱹᱠᱛᱤ ᱠᱟᱱᱟ ᱡᱟᱛᱮ ᱟᱨᱦᱚᱸ ᱱᱟᱯᱟᱭ ᱦᱩᱭᱩᱜᱼᱟ ᱜᱚᱢᱠᱮ? ᱜᱚᱢᱠᱮ, ᱟᱸᱡᱚᱢᱚᱜ ᱠᱟᱱᱟ? ᱜᱚᱢᱠᱮ, ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱯᱨᱚᱯᱷᱮᱥᱚᱱᱟᱞ ᱨᱮᱭᱟᱜ ᱡᱟᱦᱟᱸ ᱠᱟᱹᱢᱤ ᱦᱚᱨᱟ ᱠᱚ ᱦᱩᱭᱩᱜ ᱠᱟᱱᱟ, ᱡᱟᱦᱟᱸ ᱠᱮᱢᱮᱨᱟᱢᱮᱱ ᱦᱩᱭᱩᱜ ᱟᱨ ᱵᱟᱝ ᱱᱚᱝᱠᱟᱱ ᱡᱟᱦᱟᱸ ᱛᱤᱱᱟᱹᱜ ᱴᱮᱠᱱᱤᱥᱤᱭᱟᱱ ᱟᱛᱮ ᱡᱟᱦᱟᱸ ᱠᱟᱹᱢᱤ ᱦᱚᱨᱟ ᱦᱩᱭᱩᱜ ᱠᱟᱱᱟ, ᱛᱚ ᱚᱱᱟ ᱠᱚᱨᱮ ᱧᱮᱞ ᱜᱟᱱᱚᱜ ᱠᱟᱱᱟ ᱡᱮ ᱱᱟᱯᱟᱭ ᱱᱟᱯᱟᱭ ᱴᱮᱠᱱᱤᱥᱤᱭᱟᱱ ᱠᱚ ᱦᱤᱡᱩᱜ ᱠᱟᱱᱟ, ᱛᱚ ᱚᱱᱟᱛᱮ ᱟᱨᱦᱚᱸ ᱱᱟᱯᱟᱭ ᱮᱞᱵᱟᱢ ᱛᱮᱭᱟᱨᱚᱜ ᱠᱟᱱᱟ ᱥᱮ ᱯᱷᱤᱞᱢ ᱛᱮᱭᱟᱨᱚᱜ ᱠᱟᱱᱟ᱾ ᱟᱨᱦᱚᱸ ᱪᱮᱫ ᱞᱮᱠᱟᱱᱟᱜ ᱴᱮᱠᱱᱤᱥᱤᱭᱟᱱ ᱠᱚ ᱦᱩᱭᱩᱜ ᱞᱟᱹᱠᱛᱤ ᱠᱟᱱᱟ, ᱥᱮᱨᱮᱧ ᱦᱩᱭᱩᱜ ᱟᱨ ᱵᱟᱝ ᱯᱷᱤᱞᱢ ᱦᱩᱭᱩᱜ, ᱜᱚᱢᱠᱮ? ᱮᱠᱟᱞ, ᱱᱚᱣᱟ ᱠᱚ ᱵᱟᱵᱚᱫ ᱛᱮ ᱥᱟᱢᱤᱞ ᱟᱡ ᱥᱮᱫ ᱛᱮ ᱜᱟᱞᱢᱟᱨᱟᱣ ᱦᱩᱭᱩᱜᱼᱟ᱾ ᱱᱤᱛᱚᱜ ᱡᱤᱨᱟᱹᱣ ᱦᱩᱭᱩᱜᱼᱟ, ᱡᱤᱨᱟᱹᱣ ᱛᱟᱭᱚᱢ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱠᱟᱹᱢᱤ ᱦᱚᱨᱟ ᱱᱚᱣᱟ ᱯᱷᱤᱞᱢ ᱵᱟᱵᱚᱫ ᱛᱮ ᱢᱮᱱᱟᱜ ᱟᱠᱟᱫᱟ ᱥᱮ ᱡᱟᱦᱟᱸ ᱛᱤᱱᱟᱹᱜ ᱜᱮ ᱠᱟᱹᱢᱤ ᱦᱚᱨᱟ ᱥᱟᱯᱲᱟᱣ ᱢᱮᱱᱟᱜ ᱟᱠᱟᱫᱟ, ᱡᱟᱦᱟᱸ ᱞᱮᱠᱟ ᱟᱨᱵᱤᱱ ᱜᱚᱢᱠᱮ ᱡᱟᱦᱟᱸ ᱞᱮᱠᱟ ᱟᱡ ᱯᱟᱦᱴᱟ ᱠᱷᱚᱱᱟᱜ ᱠᱩᱨᱩᱢᱩᱴᱩᱭᱮᱫᱟᱭ, ᱱᱚᱣᱟ ᱠᱚ ᱵᱟᱵᱚᱫ ᱛᱮ ᱟᱨᱦᱚᱸ ᱥᱟᱢᱤᱞ ᱟᱡ ᱥᱮᱫ ᱛᱮ ᱜᱟᱞᱢᱟᱨᱟᱣ ᱦᱩᱭᱩᱜ ᱠᱟᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮ ᱨᱩᱣᱟᱹᱲ ᱠᱟᱱᱟ᱾ ᱦᱮᱸ, ᱟᱨᱵᱤᱱ ᱜᱚᱢᱠᱮ? ᱟᱨᱵᱤᱱ ᱜᱚᱢᱠᱮ? ᱟᱨᱵᱤᱱ ᱜᱚᱢᱠᱮ, ᱟᱸᱡᱚᱢᱚᱜ ᱠᱟᱱᱟ? ᱦᱮᱞᱳ? ᱦᱮᱞᱳ, ᱟᱨᱵᱤᱱ ᱜᱚᱢᱠᱮ, ᱟᱸᱡᱚᱢᱚᱜ ᱠᱟᱱᱟ? ᱟᱸᱡᱚᱢ ᱠᱟᱹᱴᱤᱡ ᱵᱟᱹᱞᱤᱧ ᱟᱸᱡᱚᱢᱮᱫᱼᱟ᱾ ᱟᱨ ᱜᱚᱢᱠᱮ, ᱦᱮᱰᱯᱷᱳᱱ ᱩᱰᱩᱠ ᱠᱟᱜ ᱵᱮᱱ, ᱦᱮᱰᱯᱷᱳᱱ, ᱦᱮᱰᱯᱷᱳᱱ᱾ ᱦᱮᱸ ᱜᱚᱢᱠᱮ᱾ ᱦᱮᱸ ᱜᱚᱢᱠᱮ᱾ ᱟᱸᱡᱚᱢ ᱵᱟᱭ ᱟᱸᱡᱚᱢᱚᱜ ᱠᱟᱱᱟ ᱠᱟᱹᱴᱤᱡ᱾ ᱟᱪᱪᱷᱟ, ᱵᱟᱭ ᱟᱸᱡᱚᱢᱚᱜ ᱠᱟᱱᱟ᱾ ᱟᱪᱪᱷᱟ, ᱫᱚᱦᱲᱟ ᱛᱮ ᱵᱚᱞᱚᱜ ᱵᱮᱱ ᱟᱨ ᱯᱷᱳᱱ ᱫᱚ ᱦᱟᱸᱜ ᱢᱤᱫᱴᱷᱮᱱ ᱫᱚᱦᱚ ᱠᱟᱜ ᱵᱮᱱ ᱜᱚᱢᱠᱮ᱾ ᱟᱪᱪᱷᱟ, ᱟᱪᱪᱷᱟ᱾ ᱦᱮᱸ, ᱮᱸᱰᱮᱠᱷᱟᱱ ᱚᱱᱟ ᱠᱮᱢᱮᱨᱟ ᱥᱮ ᱚᱱᱟ ᱯᱷᱨᱮᱢ ᱫᱚ ᱞᱟᱲᱟᱜ ᱠᱟᱱ ᱛᱟᱵᱮᱱᱟ ᱥᱮ᱾ ᱦᱳᱭ, ᱦᱳᱭ, ᱦᱳᱭ᱾ ᱦᱳᱭ, ᱦᱳᱭ, ᱦᱳᱭ᱾ ᱴᱷᱤᱠ, ᱴᱷᱤᱠ, ᱢᱟ, ᱵᱚᱞᱚᱜ ᱠᱟᱱᱟ᱾ अरे, यही तो दिक्कत है यार, लाइव में कैमरा सही रहता है, नहीं रहता है, फिर दिक्कत हो जाता है। বলা ঠিক। হ্যাঁ? ᱟᱢᱟᱨᱴᱟ ᱮᱠᱫᱚᱢ ᱟᱸᱡᱚᱢᱚᱜ ᱠᱟᱱᱟ ᱜᱚᱢᱠᱮ? ᱟᱸᱡᱚᱢᱚᱜ ᱠᱟᱱᱟ᱾ ᱪᱚᱞᱚ, ᱴᱷᱤᱠ ᱜᱮᱭᱟ᱾ ᱟᱸᱡᱚᱢᱚᱜ ᱠᱟᱱᱟ, ᱟᱸᱡᱚᱢᱚᱜ ᱠᱟᱱᱟ᱾ ᱮᱠᱫᱚᱢ ᱴᱷᱤᱠ ᱜᱮᱭᱟ᱾ ᱫᱟᱸᱥᱟᱭ, ᱱᱚᱣᱟ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱥᱟᱶᱛᱮ ᱛᱤᱦᱤᱧ ᱥᱟᱴᱟᱨᱰᱮ ᱥᱯᱮᱥᱟᱞ ᱜᱟᱞᱚᱪ ᱟᱠᱷᱲᱟ ᱨᱮ ᱢᱮᱱᱟᱭ ᱠᱟᱫᱮᱭᱟ ᱥᱟᱱᱛᱟᱞᱤ ᱟᱨ ᱦᱳ ᱤᱱᱰᱟᱥᱴᱨᱤ ᱨᱮᱱ ᱮᱠᱴᱚᱨ ᱚᱨᱵᱤᱱ ᱫᱤᱭᱩ ᱜᱚᱢᱠᱮ᱾ ᱥᱟᱶ ᱥᱟᱶᱛᱮ ᱱᱤᱛᱚᱜ ᱵᱚᱱ ᱵᱟᱲᱟᱭᱟ ᱡᱮ ᱟᱭᱟᱜ ᱡᱤᱭᱚᱱ ᱨᱮᱭᱟᱜ ᱡᱟᱦᱟᱸ ᱠᱩᱨᱩᱢᱩᱴᱩ ᱢᱮᱱᱟᱜ ᱟᱠᱟᱫ ᱥᱮ ᱟᱡ ᱡᱟᱦᱟᱸ ᱞᱮᱠᱟ ᱠᱩᱨᱩᱢᱩᱴᱩ ᱠᱟᱛᱮ ᱱᱚᱣᱟ ᱤᱱᱰᱟᱥᱴᱨᱤ ᱥᱟᱶ ᱡᱚᱯᱲᱟᱣ ᱠᱟᱱᱟ, ᱱᱚᱣᱟ ᱠᱚ ᱵᱟᱵᱚᱫ ᱛᱮ ᱥᱟᱢᱮᱞᱟᱭ ᱥᱮᱫ ᱛᱮ ᱜᱟᱞᱢᱟᱨᱟᱜ ᱠᱟᱱᱟ ᱵᱚᱱ᱾ ᱜᱚᱢᱠᱮ, ᱡᱩᱫᱤ ᱢᱮᱱ ᱜᱟᱱᱚᱜᱼᱟ, ᱚᱨᱵᱤᱱ ᱜᱚᱢᱠᱮ, ᱡᱩᱫᱤ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱱᱤᱛᱚᱜ ᱯᱷᱤᱞᱢ ᱦᱩᱭᱩᱜᱼᱟ ᱵᱟᱝ ᱮᱞᱵᱟᱢ ᱦᱩᱭᱩᱜ, ᱱᱟᱣᱟ ᱱᱟᱣᱟ ᱴᱮᱠᱱᱤᱥᱤᱭᱟᱱ ᱠᱚ ᱦᱤᱡᱩᱜ ᱠᱟᱱᱟ ᱠᱚ, ᱴᱮᱠᱱᱤᱥᱤᱭᱟᱱ ᱟᱛᱮ ᱠᱟᱹᱢᱤ ᱦᱚᱨᱟ ᱦᱩᱭᱩᱜ ᱠᱟᱱᱟ᱾ ᱟᱫᱚ ᱜᱚᱢᱠᱮ, ᱢᱮᱱ ᱜᱟᱱᱚᱜ ᱠᱟᱱᱟ, ᱱᱟᱦᱟᱜ ᱡᱩᱜᱽ ᱨᱮ ᱠᱩᱨᱩᱢᱩᱴᱩ ᱛᱟᱦᱮᱱ ᱠᱟᱱ ᱜᱮᱭᱟ ᱡᱮ ᱮᱞᱵᱟᱢ ᱥᱮ ᱯᱷᱤᱞᱢ ᱱᱟᱯᱟᱭ ᱥᱮ ᱟᱨᱦᱚᱸ ᱱᱟᱯᱟᱭ ᱛᱮᱭᱟᱨᱚᱜ ᱢᱟ᱾ ᱛᱚ ᱱᱚᱣᱟ ᱠᱚ ᱤᱫᱤ ᱠᱟᱛᱮ ᱜᱚᱢᱠᱮ, ᱟᱢᱟᱜ ᱪᱮᱫ ᱞᱮᱠᱟᱱᱟᱜ ᱩᱭᱦᱟᱹᱨ ᱡᱮ ᱪᱮᱫ ᱞᱮᱠᱟᱱᱟᱜ ᱥᱟᱯᱲᱟᱣ ᱦᱩᱭᱩᱜ ᱞᱟᱹᱠᱛᱤ ᱠᱟᱱᱟ ᱤᱱᱰᱟᱥᱴᱨᱤ ᱟᱨᱦᱚᱸ ᱢᱟᱲᱟᱝ ᱥᱮᱫ ᱤᱫᱤ ᱞᱟᱹᱜᱤᱫ ᱛᱮ ᱜᱚᱢᱠᱮ? ᱟᱹᱞᱤᱧᱟᱜ ᱢᱮᱱ ᱫᱚ, ᱟᱵᱚᱣᱟᱜ ᱤᱱᱰᱟᱥᱴᱨᱤ ᱟᱜᱟᱨ ᱰᱮᱵᱷᱞᱚᱯ ᱨᱮᱱᱟᱜ ᱢᱮᱱᱟᱜᱼᱟ, ᱮᱱᱠᱷᱟᱱ ᱫᱚ ᱱᱟᱣᱟ ᱴᱮᱠᱱᱤᱠᱟᱞ ᱟᱹᱰᱤ ᱡᱟᱹᱨᱩᱨᱤ ᱜᱮᱭᱟ, ᱟᱹᱰᱤ ᱞᱟᱹᱠᱛᱤ ᱜᱮᱭᱟ᱾ ᱟᱨ ᱱᱚᱰᱮ ᱱᱟᱭᱟ ᱪᱮᱦᱨᱟ ᱡᱟᱦᱟᱱᱟᱜ ᱵᱚ ᱢᱮᱱᱮᱜᱼᱟ ᱪᱮ, ᱤᱱᱠᱩ ᱫᱚᱨᱠᱟᱨ ᱜᱮᱭᱟ, ᱱᱟᱣᱟ ᱪᱮᱦᱨᱟ ᱥᱮᱯᱮᱫ ᱦᱟᱯᱲᱟᱢ ᱠᱚ ᱫᱚᱨᱠᱟᱨ ᱜᱮᱭᱟ᱾ ᱥᱟᱛ ᱨᱮ ᱴᱮᱠᱱᱤᱠᱟᱞ ᱪᱤᱞᱠᱮ ᱱᱚᱣᱟ ᱫᱚ ᱵᱚᱞᱤᱣᱩᱰ ᱨᱮᱱ ᱠᱚ ᱡᱟᱦᱟᱱᱟᱜ ᱠᱚ ᱤᱭᱩᱡᱽ ᱮᱫ ᱛᱟᱦᱮᱱᱟ, ᱮᱱᱠᱷᱟᱱ ᱴᱮᱠᱱᱤᱠᱟᱞ ᱠᱚ ᱟᱵᱚ ᱠᱚ ᱤᱭᱩᱡᱽ ᱨᱮᱫᱚ ᱚᱰᱚᱠ ᱦᱚᱪᱚ ᱠᱟᱱᱟ ᱟᱭᱟᱨᱯᱟ ᱵᱟᱲᱟᱣ ᱢᱮᱱᱛᱮ ᱟᱹᱞᱤᱧ ᱞᱤᱧ ᱩᱰᱩᱠ ᱮᱫᱟ᱾ ᱮᱠᱟᱞ, ᱡᱩᱫᱤ ᱢᱮᱱ ᱜᱟᱱᱚᱜᱼᱟ ᱜᱚᱢᱠᱮ, ᱡᱩᱫᱤ ᱡᱟᱦᱟᱸ ᱞᱮᱠᱟᱱᱟᱜ ᱥᱟᱹᱨᱤ ᱱᱚᱣᱟ ᱤᱱᱰᱟᱥᱴᱨᱤ ᱟᱨᱦᱚᱸ ᱢᱟᱲᱟᱝ ᱥᱮᱫ ᱞᱟᱦᱟ ᱞᱟᱹᱜᱤᱫ ᱛᱮ ᱠᱩᱨᱩᱢᱩᱴᱩ ᱞᱟᱹᱠᱛᱤ ᱠᱟᱱᱟ᱾ ᱡᱩᱫᱤ ᱟᱨᱵᱤᱱ ᱜᱚᱢᱠᱮ, ᱡᱩᱫᱤ ᱢᱮᱱ ᱜᱟᱱᱚᱜᱼᱟ, ᱱᱚᱣᱟ ᱤᱱᱰᱟᱥᱴᱨᱤ ᱥᱟᱶ ᱡᱟᱦᱟᱸ ᱞᱮᱠᱟ ᱟᱵᱮᱱᱟᱜ ᱥᱟᱹᱜᱟᱹᱭ ᱛᱚᱯᱚᱞ ᱮᱱᱟ, ᱥᱟᱹᱜᱟᱹᱭ ᱛᱚᱯᱚᱞ ᱠᱟᱛᱮ ᱡᱟᱦᱟᱸ ᱞᱮᱠᱟ ᱠᱩᱨᱩᱢᱩᱴᱩ ᱪᱟᱞᱟᱜ ᱠᱟᱱᱟ, ᱦᱳ ᱤᱱᱰᱟᱥᱴᱨᱤ ᱨᱮ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱮᱞᱵᱟᱢ ᱯᱷᱤᱞᱢ ᱠᱚ ᱦᱤᱡᱩᱜ ᱠᱟᱱᱟ, ᱥᱟᱱᱟᱢ ᱨᱮᱜᱮ ᱟᱵᱮᱱ ᱵᱮᱱ ᱡᱟᱹᱥᱛᱤ ᱠᱟᱭᱛᱮ ᱧᱮᱞ ᱧᱟᱢᱚᱜ ᱠᱟᱱᱟ᱾ ᱟᱫᱚ ᱢᱮᱱ ᱜᱟᱱᱚᱜᱼᱟ, ᱱᱚᱣᱟ ᱡᱟᱦᱟᱸ ᱤᱱᱰᱟᱥᱴᱨᱤ ᱨᱮ ᱱᱤᱛᱚᱜ ᱟᱵᱮᱱᱟᱜ ᱡᱟᱹᱥᱛᱤ ᱠᱟᱭ ᱡᱟᱹᱥᱛᱤ ᱮᱞᱵᱟᱢ ᱥᱮ ᱯᱷᱤᱞᱢ ᱠᱚ ᱦᱤᱡᱩᱜ ᱠᱟᱱᱟ, ᱟᱫᱚ ᱚᱲᱟᱜ ᱥᱮᱫ ᱠᱷᱚᱱᱟᱜ ᱪᱮᱫ ᱞᱮᱠᱟᱱᱟᱜ ᱥᱟᱯᱳᱨᱴ ᱧᱟᱢ ᱦᱩᱭ ᱠᱟᱱᱟ ᱜᱚᱢᱠᱮ? ᱚᱲᱟᱜ ᱥᱮᱫ ᱠᱷᱚᱱ ᱫᱚ ᱡᱚᱛᱚ ᱦᱚᱲ ᱜᱮᱠᱚ ᱥᱟᱯᱳᱨᱴ ᱞᱤᱧ ᱠᱟᱱᱟ᱾ ᱪᱮᱫ ᱠᱚ ᱢᱮᱱᱮᱜᱼᱟ, ᱟᱵᱮᱱ ᱵᱮᱥ ᱞᱮᱠᱟ ᱵᱮᱱᱟᱣ ᱵᱮᱱ, ᱟᱨ ᱛᱤᱱᱟᱹᱜ ᱵᱮᱥ ᱵᱮᱱ ᱵᱮᱱᱟᱣ ᱫᱟᱲᱮᱭᱟᱜᱼᱟ, ᱩᱱᱟᱹᱜ ᱜᱮ ᱵᱮᱥ᱾ ᱚᱱᱟ ᱥᱟᱯᱳᱨᱴ ᱩᱱᱟᱹᱜ ᱫᱤᱱ ᱠᱷᱚᱱ ᱟᱹᱞᱤᱧ ᱥᱟᱯᱳᱨᱴ ᱠᱚ ᱮᱢᱟ ᱠᱟᱫᱤᱧᱟ ᱢᱮᱱᱛᱮ ᱱᱚᱣᱟ ᱞᱟᱭᱤᱱ ᱨᱮ ᱢᱮᱱᱟᱜ ᱞᱤᱧᱟ᱾ ᱟᱜᱟᱨ ᱥᱟᱯᱳᱨᱴ ᱟᱜᱟᱨ ᱵᱟᱠᱚ ᱮᱢᱟ ᱞᱤᱧ ᱠᱷᱟᱱ ᱫᱚ ᱚᱱᱟ ᱵᱟᱹᱞᱤᱧ ᱛᱟᱦᱮᱸ ᱫᱟᱲᱮᱭᱟᱜᱼᱟ᱾ ᱥᱟᱹᱨᱤ ᱠᱟᱛᱷᱟ ᱠᱟᱱ ᱜᱮᱭᱟ᱾ ᱦᱳᱭ ᱜᱚᱢᱠᱮ, ᱞᱟᱹᱭ ᱵᱮᱱ᱾ ᱥᱟᱯᱳᱨᱴ ᱚᱲᱟᱜ ᱨᱮᱱ ᱠᱚᱣᱟᱜ ᱢᱮᱱᱟᱜᱼᱟ, ᱚᱱᱟ ᱠᱷᱟᱹᱛᱤᱨ ᱜᱮ ᱟᱹᱞᱤᱧ ᱱᱚᱣᱟ ᱞᱟᱭᱤᱱ ᱨᱮ ᱟᱹᱰᱤ ᱫᱤᱱ ᱫᱷᱟᱹᱵᱤᱡ ᱢᱮᱱᱟᱜ ᱞᱤᱧ ᱜᱮᱭᱟ᱾ ᱮᱠᱟᱞ, ᱡᱩᱫᱤ ᱚᱲᱟᱜ ᱨᱮᱭᱟᱜ ᱠᱟᱛᱷᱟ ᱡᱩᱫᱤ ᱦᱤᱡᱩᱜ ᱠᱟᱱ ᱠᱷᱟᱱ, ᱜᱚᱢᱠᱮ, ᱚᱲᱟᱜ ᱨᱮ ᱚᱠᱚᱭ ᱚᱠᱚᱭ ᱢᱮᱱᱟᱜ ᱠᱚ ᱛᱟᱯᱮᱭᱟ? ᱚᱲᱟᱜ ᱨᱮ ᱤᱧ ᱢᱤᱥᱮᱥ ᱢᱮᱱᱟᱭᱟ, ᱩᱱᱤ ᱴᱤᱪᱟᱨᱥᱤᱯ ᱜᱮᱭᱟ, ᱟᱨ ᱥᱟᱛ ᱨᱮ ᱟᱹᱞᱤᱧ ᱨᱮᱱ ᱜᱤᱫᱽᱨᱟᱹ ᱵᱟᱨᱭᱟ ᱢᱮᱱᱟᱜ ᱠᱤᱱᱟ, ᱵᱟᱹᱵᱩ ᱜᱤᱫᱽᱨᱟᱹ ᱢᱤᱫᱴᱟᱝ, ᱢᱟᱹᱭ ᱜᱤᱫᱽᱨᱟᱹ ᱢᱤᱫᱴᱟᱝ᱾ ᱟᱪᱪᱷᱟ, ᱢᱟᱱᱮ ᱫᱚ ᱟᱹᱰᱤ ᱱᱟᱯᱟᱭ ᱠᱟᱛᱷᱟ, ᱯᱷᱮᱢᱤᱞᱤ ᱠᱟᱛᱮ ᱦᱚᱸ ᱟᱹᱰᱤ ᱱᱟᱯᱟᱭ ᱠᱟᱹᱢᱤ ᱠᱟᱹᱢᱤ ᱦᱚᱨᱟ ᱪᱟᱞᱟᱜ ᱠᱟᱱ ᱜᱮᱭᱟ᱾ ᱡᱩᱫᱤ ᱜᱚᱢᱠᱮ, ᱡᱩᱫᱤ ᱢᱮᱱ ᱜᱟᱱᱚᱜᱼᱟ, ᱡᱟᱦᱟᱸ ᱞᱮᱠᱟ ᱟᱢᱮᱢ ᱠᱩᱨᱩᱢᱩᱴᱩᱭᱮᱫ ᱠᱟᱱ ᱜᱮᱭᱟ, ᱠᱩᱨᱩᱢᱩᱴᱩ ᱟᱨᱦᱚᱸ ᱱᱟᱯᱟᱭ ᱥᱮ, ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱮᱞᱵᱟᱢ ᱦᱤᱡᱩᱜ ᱠᱟᱱᱟ ᱥᱮ ᱯᱷᱤᱞᱢ ᱦᱤᱡᱩᱜ ᱠᱟᱱᱟ, ᱥᱟᱱᱟᱢ ᱨᱮᱜᱮ ᱟᱢᱮᱢ ᱧᱮᱞ ᱧᱟᱢᱚᱜ ᱠᱟᱱᱟ᱾ ᱟᱫᱚ ᱜᱚᱢᱠᱮ, ᱡᱩᱫᱤ ᱢᱮᱱ ᱜᱟᱱᱚᱜᱼᱟ, ᱢᱤᱫᱴᱟᱝ ᱥᱟᱫᱷᱟᱨᱚᱱ ᱦᱚᱲ ᱠᱷᱚᱱ ᱡᱩᱫᱤ ᱢᱤᱫᱴᱟᱝ ᱮᱠᱴᱚᱨ ᱨᱮᱭᱟᱜ ᱡᱟᱦᱟᱸ ᱡᱟᱨᱱᱤ ᱟᱢᱟᱜ ᱢᱮᱱᱟᱜ ᱟᱠᱟᱫ ᱛᱟᱢᱟ, ᱛᱚ ᱱᱚᱣᱟ ᱨᱮ ᱛᱤᱱᱟᱹᱜ ᱜᱟᱱ ᱮᱴᱠᱮᱴᱚᱬᱮ ᱢᱮᱱᱟᱜ ᱟᱠᱟᱫᱟ ᱜᱚᱢᱠᱮ ᱟᱢᱟᱜ ᱞᱟᱭᱤᱯᱷ ᱨᱮ? ᱟᱪᱪᱷᱟ, ᱱᱚᱣᱟ ᱞᱟᱭᱤᱱ ᱨᱮ ᱦᱤᱡᱩᱜ ᱞᱟᱹᱜᱤᱫ ᱫᱚ ᱟᱹᱰᱤ ᱜᱟᱱ ᱜᱮ ᱮᱴᱠᱮᱴᱚᱬᱮ ᱫᱚ ᱛᱟᱦᱮᱸ ᱠᱟᱱᱟ᱾ ᱡᱟᱵ ᱤᱧᱤᱧ ᱥᱩᱨᱩᱣᱟᱛ ᱠᱮᱫ ᱛᱟᱦᱮᱸᱫ, ᱞᱟᱲᱠᱟ ᱛᱤᱧ ᱢᱮᱱ ᱧᱚᱜᱟ, ᱪᱤᱢᱛᱮ ᱟᱧᱤᱧ ᱮᱦᱚᱵ ᱠᱮᱫ ᱛᱟᱦᱮᱸ ᱠᱟᱱᱟ, ᱮᱱ ᱫᱤᱱ ᱮᱥᱩ ᱯᱩᱨᱮ ᱜᱮ ᱚᱥᱩᱵᱤᱫᱷᱟ ᱛᱟᱦᱮᱸ ᱠᱟᱱ ᱛᱟᱦᱮᱸ ᱠᱟᱱᱟ᱾ ᱡᱮ ᱦᱚᱲ ᱠᱚ ᱠᱟᱡᱮ ᱛᱟᱦᱮᱸ ᱠᱟᱱᱟ ᱡᱮ ᱟᱢ ᱢᱚᱛᱞᱚᱵ ᱮᱢ ᱮᱠᱴᱤᱝ ᱮᱫ ᱛᱟᱦᱮᱱᱟ, ᱟᱵᱚ ᱟᱹᱫᱤᱵᱟᱹᱥᱤ ᱨᱮᱫᱚ ᱱᱟ ᱵᱟᱨᱥᱤᱝ ᱫᱚ ᱢᱚᱛᱞᱚᱵ ᱱᱮᱱᱟ ᱠᱚ ᱮᱠᱴᱤᱝ ᱮᱫ ᱛᱟᱦᱮᱱᱟ, ᱱᱮᱱᱟ ᱨᱮᱭᱟᱜ ᱢᱚᱛᱞᱚᱵ ᱫᱚ ᱠᱷᱟᱨᱟᱯ ᱪᱤᱡᱽ ᱛᱟᱦᱮᱱᱟ ᱠᱚ ᱢᱮᱱᱛᱮ, ᱟᱠᱚ ᱫᱚ ᱰᱨᱟᱢᱟ ᱠᱚ ᱧᱮᱞᱮᱫ ᱛᱟᱦᱮᱸ ᱠᱟᱱᱟ ᱠᱚ᱾ ᱤᱱᱟᱛᱮ ᱮᱥᱩ ᱯᱩᱨᱮ ᱦᱚᱲ ᱠᱚ ᱠᱟᱡᱮ ᱞᱤᱧ ᱛᱟᱦᱮᱸ ᱠᱟᱱᱟ, ᱮᱡᱩᱠᱮᱥᱚᱱ ᱯᱟᱨᱥᱚᱱ ᱠᱚ ᱠᱟᱡᱮ ᱛᱟᱦᱮᱸ ᱠᱟᱱᱟ ᱡᱮ ᱟᱯ ᱞᱳᱜ ᱡᱚ ᱠᱟᱨ ᱨᱟᱦᱮ ᱦᱮ ᱱᱟ, ᱟᱪᱪᱷᱟ ᱪᱤᱡᱽ ᱱᱟᱦᱤ ᱠᱟᱨ ᱨᱟᱦᱮ ᱦᱮ ᱠᱚ ᱢᱮᱱᱛᱮ ᱠᱚ ᱢᱮᱱᱮᱫ ᱛᱟᱦᱮᱸ ᱠᱟᱱᱟ᱾ ᱢᱮᱱᱫᱚ ᱡᱟᱵ ᱟᱹᱞᱤᱧᱟᱜ ᱮᱠᱴᱤᱝ ᱚᱸᱰᱮ ᱟᱹᱞᱤᱧᱟᱜ ᱫᱩᱨᱮᱝ ᱠᱚ ᱡᱟᱵ ᱥᱟᱠᱥᱮᱥ ᱮᱱᱟ, ᱮᱱ ᱨᱮᱫᱚ ᱦᱚᱲ ᱠᱚ ᱱᱟ ᱵᱟᱨᱥᱤᱝ ᱫᱚ ᱤᱢᱤᱱ ᱯᱩᱨᱮ ᱨᱮᱥᱯᱮᱠᱴ ᱞᱤᱧ ᱧᱟᱢᱮᱫ ᱛᱟᱦᱮᱱᱟ ᱡᱮ ᱟᱹᱞᱤᱧᱟᱜ ᱫᱤᱞ ᱚᱸᱰᱮ ᱟᱠᱚᱣᱟᱜ ᱫᱤᱞ ᱱᱤᱢᱤᱱ ᱟᱠᱚ ᱵᱷᱤᱛᱟᱹᱨ ᱨᱮ, ᱟᱹᱞᱤᱧ ᱵᱷᱤᱛᱟᱹᱨ ᱨᱮ ᱱᱤᱢᱤᱱ ᱨᱤᱥᱛᱟ ᱡᱚᱲᱟᱣ ᱮᱱᱟ᱾ ᱟᱹᱞᱤᱧ ᱠᱟᱠᱚ ᱧᱮᱞ ᱠᱤᱱ ᱨᱮ ᱡᱮ ᱟᱹᱞᱤᱧ ᱦᱚᱸ ᱟᱠᱚ ᱛᱟᱨ ᱨᱮ ᱠᱟᱞᱤᱧ ᱛᱟᱭᱮᱱ ᱨᱮ ᱡᱚᱠᱷᱚᱱ ᱨᱟᱥ ᱠᱟᱞᱤᱧ ᱟᱫᱟᱭ ᱮᱱᱟ᱾ ᱟᱹᱰᱤ ᱱᱟᱯᱟᱭ ᱠᱟᱛᱷᱟ ᱥᱟᱹᱨᱤᱜᱮ᱾ ᱱᱚᱣᱟ ᱦᱩᱭᱩᱜ ᱠᱟᱱ ᱜᱮᱭᱟ, ᱡᱟᱦᱟᱸ ᱞᱮᱠᱟ ᱧᱮᱞᱚᱜ ᱠᱟᱱᱟ, ᱡᱚᱠᱷᱚᱱ ᱟᱢ ᱱᱟᱯᱟᱭ ᱴᱷᱟᱶ ᱨᱮᱢ ᱥᱮᱴᱮᱨᱚᱜᱼᱟ, ᱩᱱ ᱚᱠᱛᱚ ᱠᱚ ᱩᱭᱦᱟᱹᱨᱟ ᱡᱮ ᱵᱟᱝ, ᱥᱟᱹᱨᱤᱜᱮ ᱱᱩᱭ ᱱᱤᱛᱚᱜ ᱱᱩᱱᱟᱹᱜ ᱮᱴᱠᱮᱴᱚᱬᱮ ᱠᱟᱛᱮ ᱟᱡ ᱱᱚᱣᱟ ᱱᱟᱯᱟᱭ ᱴᱷᱟᱶ ᱨᱮ ᱥᱮᱴᱮᱨ ᱠᱟᱱ ᱜᱮᱭᱟ᱾ ᱮᱠᱟᱞ ᱜᱮ ᱩᱱ ᱜᱷᱟᱹᱲᱤᱡ ᱫᱚ ᱟᱨ ᱥᱟᱱᱟᱢ ᱦᱚᱲ ᱠᱚ ᱥᱟᱨᱦᱟᱣ ᱢᱮᱭᱟ᱾ ᱡᱩᱫᱤ ᱟᱨᱵᱤᱱ ᱜᱚᱢᱠᱮ, ᱡᱩᱫᱤ ᱢᱮᱱ ᱜᱟᱱᱚᱜᱼᱟ, ᱱᱚᱣᱟ ᱤᱱᱰᱟᱥᱴᱨᱤ ᱥᱟᱶ ᱟᱢᱮᱢ ᱡᱟᱦᱟᱸ ᱞᱮᱠᱟᱢ ᱡᱚᱯᱲᱟᱣ ᱮᱱᱟ, ᱡᱚᱯᱲᱟᱣ ᱠᱟᱛᱮ ᱟᱢ ᱡᱟᱦᱟᱸ ᱞᱮᱠᱟ ᱟᱹᱰᱤ ᱜᱟᱱ ᱮᱞᱵᱟᱢ ᱠᱚᱢ ᱩᱰᱩᱠ ᱫᱟᱲᱮᱭᱟᱜ ᱠᱟᱱᱟ, ᱯᱷᱤᱞᱢ ᱠᱚᱢ ᱩᱰᱩᱠ ᱠᱟᱱᱟ, ᱟᱫᱚ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱥᱚᱵ ᱠᱷᱚᱱ ᱢᱟᱨᱟᱝ ᱮᱴᱠᱮᱴᱚᱬᱮ ᱧᱮᱞᱚᱜ ᱠᱟᱱᱟ ᱡᱮ ᱯᱨᱚᱰᱭᱩᱥᱟᱨ ᱤᱫᱤ ᱠᱟᱛᱮ, ᱯᱨᱚᱰᱭᱩᱥᱟᱨ ᱵᱟᱝ ᱠᱚ ᱧᱟᱢᱚᱜ ᱠᱟᱱᱟ᱾ ᱯᱨᱚᱰᱭᱩᱥᱟᱨ ᱵᱟᱠᱚ ᱧᱟᱢᱚᱜ ᱠᱟᱱᱟ ᱞᱟᱹᱜᱤᱫ ᱛᱮ ᱱᱟᱣᱟ ᱱᱟᱣᱟ ᱯᱨᱚᱡᱮᱠᱴ ᱵᱟᱝ ᱦᱮᱡ ᱫᱟᱲᱮᱭᱟᱜ ᱠᱟᱱᱟ᱾ ᱟᱫᱚ ᱜᱚᱢᱠᱮ, ᱱᱚᱣᱟ ᱯᱨᱚᱰᱭᱩᱥᱟᱨ ᱨᱮᱭᱟᱜ ᱡᱟᱦᱟᱸ ᱠᱟᱹᱢᱤ ᱦᱚᱨᱟ ᱢᱮᱱᱟᱜ ᱟᱠᱟᱫᱟ ᱥᱮ ᱯᱨᱚᱰᱭᱩᱥᱟᱨ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱯᱟᱱᱛᱮ ᱟᱹᱰᱤ ᱜᱮ ᱮᱴᱠᱮᱴᱚᱬᱮ ᱵᱩᱡᱷᱟᱹᱜᱼᱟ᱾ ᱟᱫᱚ ᱱᱚᱣᱟ ᱠᱚ ᱞᱟᱹᱜᱤᱫ ᱛᱮ ᱟᱯᱮ ᱯᱟᱦᱴᱟ ᱠᱷᱚᱱᱟᱜ ᱪᱮᱫ ᱞᱮᱠᱟᱱᱟᱜ ᱯᱟᱹᱣᱲᱤ ᱯᱮ ᱞᱟᱦᱟᱣ ᱟᱠᱟᱫᱟ? ᱱᱚᱣᱟ ᱫᱚ ᱜᱚᱢᱠᱮ ᱪᱮᱫ ᱞᱤᱧ ᱢᱮᱱᱟ, ᱱᱤᱛᱚᱜ ᱫᱚ ᱯᱨᱚᱰᱭᱩᱥᱟᱨ ᱠᱚ ᱟᱵᱚ ᱮᱠᱴᱚᱨ ᱮᱠᱴᱨᱮᱥ ᱠᱚ ᱚᱱᱠᱟ ᱞᱟᱹᱠᱛᱤ ᱠᱟᱱᱟ ᱡᱮ ᱢᱟᱱᱮ ᱟᱵᱚ ᱡᱟᱦᱟᱸ ᱮᱞᱵᱟᱢ ᱠᱚ ᱵᱮᱱᱟᱣᱟ, ᱚᱱᱠᱟ ᱵᱚ ᱵᱮᱱᱟᱣ ᱢᱟ ᱡᱮᱢᱚᱱ ᱮᱠᱴᱚᱨ ᱢᱟᱱᱮ ᱯᱨᱚᱰᱭᱩᱥᱟᱨ ᱟᱨ ᱢᱤᱫ ᱫᱷᱟᱣ ᱡᱮᱢᱚᱱ ᱟᱡᱟᱜ ᱮᱞᱵᱟᱢ ᱪᱮ ᱯᱷᱤᱞᱢ ᱮ ᱵᱮᱱᱟᱣ ᱨᱩᱣᱟᱹᱲ ᱢᱟ᱾ ᱟᱨ ᱟᱫᱷᱟᱱ ᱠᱚᱠᱚ ᱪᱤᱠᱟᱹᱜ ᱠᱟᱱᱟ ᱪᱮ ᱢᱤᱫ ᱫᱷᱟᱣ ᱠᱚ ᱵᱮᱱᱟᱣ ᱠᱮᱜᱼᱟ ᱢᱟᱱᱮ ᱟᱨ ᱯᱷᱤᱨ ᱫᱚᱵᱟᱨᱟ ᱟᱨ ᱯᱨᱚᱰᱭᱩᱥ ᱫᱚ ᱵᱟᱠᱚ ᱫᱟᱲᱮᱭᱟᱜ ᱠᱟᱱᱟ᱾ ᱚᱱᱟᱛᱮ ᱟᱹᱞᱤᱧ ᱩᱱᱟᱹᱜ ᱞᱤᱧ ᱢᱮᱱᱟ ᱡᱮ ᱱᱚᱣᱟ ᱞᱟᱭᱤᱱ ᱨᱮ ᱯᱩᱭᱥᱟᱹ ᱢᱮᱱᱟᱜ, ᱡᱚᱛᱚᱣᱟᱜ ᱢᱮᱱᱟᱜ, ᱟᱫᱚ ᱢᱟᱱᱮ ᱚᱠᱟ ᱞᱮᱠᱟᱱ ᱥᱮᱨᱮᱧ ᱨᱮ ᱯᱩᱭᱥᱟᱹᱢ ᱠᱷᱚᱨᱪᱟᱭ ᱠᱷᱟᱱ ᱦᱤᱡᱩᱜᱼᱟ ᱟᱨ ᱚᱠᱟ ᱞᱮᱠᱟᱱ ᱮᱞᱵᱟᱢ ᱨᱮ ᱪᱮ ᱯᱷᱤᱞᱢ ᱨᱮᱢ ᱠᱷᱚᱨᱪᱟᱭ ᱠᱷᱟᱱ ᱵᱟᱭ ᱦᱤᱡᱩᱜᱼᱟ, ᱚᱱᱟ ᱦᱤᱥᱟᱹᱵ ᱛᱮ ᱠᱷᱚᱨᱪᱟᱭ ᱠᱷᱟᱱ ᱫᱚ ᱱᱤᱥᱪᱚᱭ ᱢᱚᱛᱞᱚᱵ ᱯᱷᱤᱨ ᱟᱨ ᱢᱤᱫ ᱫᱷᱟᱣ ᱯᱨᱚᱰᱭᱩᱥᱚᱨ ᱯᱮ ᱵᱮᱱᱟᱣ ᱫᱟᱲᱮᱭᱟᱜᱼᱟ᱾ ᱟᱫᱚ ᱟᱫᱷᱟᱱ ᱠᱚᱫᱚ ᱠᱚ ᱵᱮᱱᱟᱣᱮᱫ ᱫᱚ ᱱᱚᱝᱠᱟ ᱠᱚ ᱵᱮᱱᱟᱣᱮᱫᱼᱟ, ᱢᱟᱱᱮ ᱚᱱᱟ ᱛᱷᱤᱢ ᱵᱮᱥ, ᱤᱭᱟᱹ ᱠᱚ ᱵᱮᱥ ᱵᱟᱭ ᱛᱟᱦᱮᱱ ᱠᱟᱱᱟ ᱟᱨ ᱯᱩᱭᱥᱟᱹ ᱜᱮ ᱡᱟᱹᱥᱛᱤ ᱠᱚ ᱠᱷᱚᱨᱪᱟᱭᱟ, ᱯᱷᱤᱨ ᱚᱱᱟ ᱨᱮᱱᱟᱜ ᱨᱤᱴᱟᱨᱱ ᱡᱟᱦᱟᱸ ᱧᱟᱢᱚᱜ ᱨᱮᱱᱟᱜ ᱠᱟᱛᱷᱟ, ᱚᱱᱟ ᱵᱟᱭ ᱧᱟᱢ ᱫᱟᱲᱮᱭᱟᱜᱼᱟ᱾ ᱚᱱᱟᱨᱮ ᱟᱹᱞᱤᱧ ᱞᱤᱧ ᱢᱮᱱᱟ, ᱯᱨᱚᱰᱭᱩᱥᱚᱨ ᱠᱚ ᱞᱤᱧ ᱞᱟᱹᱭ ᱟᱠᱚᱣᱟ ᱡᱮ ᱢᱟᱱᱮ ᱟᱠᱚ ᱚᱱᱠᱟᱱ ᱛᱷᱤᱢ ᱠᱚ ᱪᱩᱡᱽ ᱢᱟ, ᱡᱮᱢᱚᱱ ᱟᱠᱚᱣᱟᱜ ᱚᱱᱟ ᱦᱚᱲ ᱠᱚᱣᱟᱜ ᱫᱤᱞ ᱨᱮ ᱟᱠᱚᱣᱟᱜ ᱡᱟᱭᱜᱟ ᱠᱚ ᱧᱟᱢ ᱢᱟ, ᱟᱵᱚᱣᱟᱜ ᱴᱨᱮᱰᱤᱥᱚᱱᱟᱞ ᱪᱤᱡᱽ, ᱮᱱᱠᱷᱟᱱ ᱫᱚ ᱵᱟᱨ ᱵᱟᱨ ᱚᱱᱟ ᱠᱚ ᱧᱮᱞᱟ ᱟᱨ ᱚᱸᱰᱮ ᱠᱷᱚᱱ ᱯᱩᱭᱥᱟᱹ ᱡᱚᱛᱚ ᱟᱠᱚ ᱠᱚ ᱧᱟᱢ ᱨᱩᱣᱟᱹᱲ ᱫᱟᱲᱮᱭᱟᱜᱼᱟ᱾ ᱮᱠᱟᱞ ᱟᱹᱰᱤ ᱱᱟᱯᱟᱭ ᱠᱟᱛᱷᱟ᱾ ᱥᱟᱹᱨᱤᱜᱮ ᱱᱚᱣᱟ ᱮᱴᱠᱮᱴᱚᱬᱮ ᱡᱟᱦᱟᱸ ᱢᱮᱱᱟᱜ ᱟᱠᱟᱫᱟ, ᱚᱱᱟ ᱞᱚᱜᱚᱱ ᱪᱟᱵᱟᱭ ᱨᱮᱭᱟᱜ ᱡᱟᱦᱟᱸ ᱢᱮᱱ ᱜᱟᱱᱚᱜᱼᱟ, ᱯᱨᱚᱰᱭᱩᱥᱚᱨ ᱠᱚᱣᱟᱜ ᱡᱟᱦᱟᱸ ᱱᱤᱛᱚᱜ ᱢᱮᱱ ᱜᱟᱱᱚᱜᱼᱟ ᱞᱟᱹᱠᱛᱤ ᱢᱮᱱᱟᱜ ᱟᱠᱟᱫᱟ ᱤᱱᱰᱟᱥᱴᱨᱤ ᱨᱮ, ᱱᱚᱣᱟ ᱮᱠᱟᱞ ᱜᱮ ᱱᱤᱛᱚᱜ ᱱᱚᱣᱟ ᱞᱟᱹᱠᱛᱤ ᱛᱤᱱ ᱠᱚᱛᱮ ᱱᱚᱣᱟ ᱯᱩᱨᱚᱱᱚᱜᱼᱟ, ᱮᱠᱟᱞ ᱱᱚᱣᱟ ᱨᱮ ᱩᱭᱦᱟᱹᱨ ᱞᱟᱹᱠᱛᱤ ᱠᱟᱱ ᱜᱮᱭᱟ᱾ ᱤᱱᱰᱟᱥᱴᱨᱤ ᱡᱟᱦᱟᱸ ᱛᱤᱱᱟᱹᱜ ᱜᱮ ᱠᱟᱹᱢᱤ ᱠᱚ ᱪᱟᱞᱟᱜ ᱠᱟᱱᱟ, ᱱᱚᱣᱟ ᱪᱮᱛᱟᱱ ᱦᱚᱸ ᱯᱷᱳᱠᱟᱥ ᱞᱟᱹᱠᱛᱤ ᱠᱟᱱ ᱜᱮᱭᱟ ᱥᱟᱱᱟᱢ ᱦᱚᱲ ᱠᱚᱣᱟᱜ ᱜᱮ᱾ ᱢᱮᱱ ᱜᱟᱱᱚᱜᱼᱟ, ᱱᱚᱣᱟ ᱨᱮ ᱥᱚᱵ ᱠᱷᱚᱱ ᱢᱟᱨᱟᱝ ᱫᱚ ᱦᱤᱡᱩᱜ ᱠᱟᱱ ᱛᱟᱠᱚᱣᱟ ᱫᱚᱨᱥᱚᱠ ᱠᱚᱣᱟᱜ ᱦᱚᱸ ᱟᱹᱰᱤ ᱫᱩᱞᱟᱹᱲ ᱛᱟᱦᱮᱱ ᱞᱟᱹᱠᱛᱤ ᱠᱟᱱ ᱜᱮᱭᱟ᱾ ᱱᱚᱣᱟ ᱢᱩᱫᱽᱨᱮ ᱢᱤᱫᱴᱟᱝ ᱥᱮᱨᱮᱧ ᱵᱚᱱ ᱧᱮᱞ ᱞᱮᱜᱮ, ᱡᱟᱦᱟᱸ ᱫᱚ ᱫᱤᱞᱤ ᱞᱤᱸᱫᱤᱧᱮᱢ ᱢᱤᱫᱴᱟᱝ ᱥᱮᱨᱮᱧ ᱢᱮᱱᱟᱜ ᱟᱠᱟᱫᱟ, ᱡᱟᱦᱟᱸ ᱫᱚ ᱯᱤᱝᱠᱤ ᱢᱩᱱᱰᱟ ᱟᱨ ᱚᱨᱵᱤᱱᱫ ᱜᱚᱢᱠᱮ ᱵᱟᱱᱟ ᱦᱚᱲ ᱢᱮᱱᱟᱜ ᱟᱠᱟᱫ ᱠᱤᱱᱟ᱾ ᱱᱚᱣᱟ ᱢᱤᱫ ᱡᱷᱟᱞᱟᱠ ᱚᱱᱟ ᱥᱮᱨᱮᱧ ᱨᱮᱭᱟᱜ ᱵᱚᱱ ᱧᱮᱞᱟ ᱟᱨ ᱧᱮᱞ ᱠᱟᱛᱮ ᱨᱟᱹᱥᱠᱟᱹ ᱵᱚᱱ ᱦᱟᱢᱮᱴᱟ ᱡᱮ ᱱᱚᱣᱟ ᱵᱟᱵᱚᱛ ᱛᱮ ᱟᱨᱦᱚᱸ ᱥᱟᱢᱮᱞᱟᱭ ᱥᱮᱫ ᱛᱮ ᱜᱟᱞᱢᱟᱨᱟᱣ ᱦᱩᱭᱩᱜᱼᱟ᱾ ᱫᱤᱞᱤ ᱞᱤᱰᱤᱧᱮᱢ, ᱫᱤᱞᱤ ᱞᱤᱰᱤᱧᱮᱢ, ᱟᱢᱟᱜ ᱞᱟᱹᱜᱤᱫ ᱟᱯᱮ ᱩᱣᱟᱹᱧ ᱦᱩᱡᱩ ᱞᱮᱱᱟ᱾ ᱫᱤᱞᱤ ᱞᱤᱰᱤᱧᱮᱢ, ᱫᱤᱞᱤ ᱞᱤᱰᱤᱧᱮᱢ, ᱟᱢᱟᱜ ᱞᱟᱹᱜᱤᱫ ᱟᱯᱮ ᱩᱣᱟᱹᱧ ᱦᱩᱡᱩ ᱞᱮᱱᱟ᱾ ᱮᱸᱜᱟᱢ ᱜᱚᱸᱫᱮᱧ ᱨᱮᱭᱚ, ᱟᱯᱩᱢ ᱠᱚᱥᱨᱟᱣᱟᱹᱧ ᱨᱮᱭᱚ, ᱮᱸᱜᱟᱢ ᱜᱚᱸᱫᱮᱧ ᱨᱮᱭᱚ, ᱟᱯᱩᱢ ᱠᱚᱥᱨᱟᱣᱟᱹᱧ ᱨᱮᱭᱚ᱾ ᱮᱱ ᱨᱮᱭᱚ, ᱮᱱ ᱨᱮᱭᱚ, ᱦᱟᱯᱟ ᱛᱮᱞᱟᱝ ᱫᱩᱞᱟᱹᱲ ᱜᱮᱭᱟ᱾ ᱮᱱ ᱨᱮᱭᱚ, ᱦᱟᱯᱟ ᱛᱮᱞᱟᱝ ᱫᱩᱞᱟᱹᱲ ᱜᱮᱭᱟ᱾ ᱫᱤᱞᱤ ᱞᱮᱫ ᱢᱮᱭᱟᱭ, ᱫᱤᱞᱤ ᱞᱮᱫ ᱢᱮᱭᱟᱭ, ᱟᱧᱟ ᱞᱟᱹᱜᱤᱫ ᱟᱞᱮ ᱩᱣᱟᱹᱢ ᱦᱩᱡᱩᱜ ᱞᱮᱱᱟ᱾ ᱫᱤᱞᱤ ᱞᱮᱫ ᱢᱮᱭᱟᱭ, ᱫᱤᱞᱤ ᱞᱮᱫ ᱢᱮᱭᱟᱭ, ᱟᱧᱟ ᱞᱟᱹᱜᱤᱫ᱾ ᱮᱠᱟᱞ ᱜᱚᱢᱠᱮ, ᱡᱩᱫᱤ ᱢᱮᱱ ᱜᱟᱱᱚᱜᱼᱟ, ᱡᱟᱦᱟᱸ ᱛᱤᱱᱟᱹᱜ ᱱᱤᱛᱚᱜ ᱡᱟᱦᱟᱸ ᱞᱮᱠᱟ ᱥᱟᱱᱛᱟᱞᱤ ᱤᱱᱰᱟᱥᱴᱨᱤ ᱦᱩᱭᱩᱜ ᱟᱨ ᱵᱟᱝ ᱦᱳ ᱤᱱᱰᱟᱥᱴᱨᱤ ᱦᱚᱸ, ᱱᱚᱣᱟ ᱠᱚᱨᱮ ᱡᱟᱦᱟᱸ ᱠᱟᱹᱢᱤ ᱦᱚᱨᱟ ᱱᱤᱛᱚᱜ ᱥᱟᱯᱲᱟᱜ ᱪᱟᱞᱟᱜ ᱠᱟᱱᱟ, ᱢᱮᱱ ᱜᱟᱱᱚᱜᱼᱟ ᱥᱟᱱᱟᱢ ᱵᱟᱱᱟᱨ ᱤᱱᱰᱟᱥᱴᱨᱤ ᱜᱮ ᱧᱮᱞᱚᱜ ᱠᱟᱱᱟ ᱡᱮ ᱢᱟᱲᱟᱝ ᱥᱮᱫ ᱞᱟᱦᱟ ᱪᱟᱞᱟᱜ ᱠᱟᱱᱟ᱾ ᱡᱟᱦᱟᱸ ᱛᱤᱱᱟᱹᱜ ᱜᱮ ᱱᱤᱛᱚᱜ ᱢᱮᱱ ᱜᱟᱱᱚᱜᱼᱟ, ᱱᱤᱛᱚᱜ ᱡᱟᱦᱟᱸ ᱛᱤᱱᱟᱹᱜ ᱜᱮ ᱱᱚᱣᱟ ᱤᱱᱰᱟᱥᱴᱨᱤ ᱨᱮ ᱡᱟᱦᱟᱸ ᱛᱤᱱᱟᱹᱜ ᱜᱮ ᱮᱠᱴᱚᱨ ᱢᱟᱨᱮ ᱢᱟᱨᱮ ᱢᱮᱱᱟᱜ ᱟᱠᱟᱫ ᱠᱚᱣᱟ, ᱛᱚ ᱤᱱᱰᱟᱥᱴᱨᱤ ᱨᱮ ᱟᱵᱮᱱ ᱨᱮᱱ ᱥᱚᱵ ᱠᱷᱚᱱ ᱜᱟᱛᱮ, ᱢᱮᱱᱫᱚ ᱥᱚᱵ ᱠᱷᱚᱱ ᱡᱟᱹᱥᱛᱤ ᱜᱟᱛᱮ ᱚᱠᱚᱭ ᱢᱮᱱᱟᱜ ᱟᱠᱟᱫ ᱠᱚᱣᱟ? ᱡᱟᱦᱟᱸ ᱛᱤᱱᱟᱹᱜ ᱜᱮ ᱮᱠᱴᱚᱨ ᱢᱟᱨᱮ ᱢᱟᱨᱮ ᱢᱮᱱᱟᱜ ᱟᱠᱟᱫ ᱠᱚᱣᱟ, ᱟᱵᱮᱱ ᱨᱮᱱ ᱥᱚᱵ ᱠᱷᱚᱱ ᱵᱮᱥᱴ ᱯᱷᱨᱮᱱᱰ ᱫᱚ ᱚᱠᱚᱭᱴᱟᱜ ᱠᱚ ᱦᱩᱭᱩᱜ ᱠᱟᱱ ᱛᱟᱵᱮᱱᱟ? ᱢᱟᱨᱮ ᱠᱚ ᱠᱚ ᱛᱟᱦᱮᱸ ᱠᱟᱱ ᱛᱟᱦᱮᱸᱫ, ᱡᱟᱦᱟᱸ ᱞᱮᱠᱟ ᱢᱟᱱᱡᱟᱨᱤ ᱥᱤᱝ ᱠᱚ ᱛᱟᱦᱮᱸ ᱠᱟᱱ ᱛᱟᱦᱮᱸᱫ, ᱯᱩᱥᱯᱟ ᱥᱟᱶᱟᱭᱟ ᱟᱨ ᱯᱤᱝᱠᱤ ᱢᱩᱱᱰᱟ, ᱱᱩᱠᱩ ᱫᱚ, ᱱᱩᱠᱩ ᱥᱟᱞᱟᱜ ᱟᱹᱞᱤᱧ ᱡᱟᱹᱥᱛᱤ ᱞᱤᱧ ᱠᱚᱨᱟᱣ ᱟᱠᱟᱫᱼᱟ, ᱢᱚᱛᱞᱚᱵ ᱡᱟᱹᱥᱛᱤ ᱟᱹᱞᱤᱧᱟᱜ ᱮᱞᱵᱟᱢ ᱠᱚ ᱦᱮᱡ ᱟᱠᱟᱱᱟ᱾ ᱟᱨ ᱯᱷᱤᱞᱢ ᱠᱚ, ᱯᱤᱝᱠᱤ ᱢᱩᱱᱰᱟ ᱥᱟᱞᱟᱜ ᱢᱤᱫᱴᱟᱝ ᱯᱷᱤᱞᱢ ᱢᱤᱫᱴᱟᱝ ᱵᱮᱱᱟᱣ ᱦᱩᱭᱩᱜ ᱠᱟᱱᱟ ᱟᱹᱞᱤᱧᱟᱜ᱾ ᱟᱨ ᱯᱩᱥᱯᱟ ᱥᱟᱶᱟᱭᱟ ᱥᱟᱞᱟᱜ ᱢᱮᱱᱟᱜᱼᱟ ᱟᱹᱞᱤᱧᱟᱜ ᱵᱮᱝᱜᱟᱞᱳᱨ ᱴᱟᱠᱟ ᱢᱤᱫᱴᱟᱝ, ᱚᱱᱟ ᱵᱮᱥᱴ ᱯᱷᱤᱞᱢ ᱠᱟᱱᱟ ᱞᱟᱲᱠᱟ ᱨᱮᱱᱟᱜ ᱡᱚᱛᱚ ᱠᱷᱚᱱ᱾ ᱚᱸᱰᱮ ᱵᱮᱥᱴ ᱮᱠᱴᱚᱨ ᱮᱠᱴᱨᱮᱥ ᱦᱤᱥᱟᱹᱵ ᱛᱮ ᱟᱹᱞᱤᱧ ᱮᱣᱟᱨᱰ ᱠᱚ ᱞᱤᱧ ᱧᱟᱢ ᱟᱠᱟᱫᱼᱟ᱾ ᱮᱠᱟᱞ, ᱥᱟᱹᱨᱤᱜᱮ ᱡᱟᱦᱟᱸ ᱩᱱᱠᱩ ᱠᱚ ᱥᱟᱞᱟᱜ, ᱢᱟᱨᱮ ᱠᱚ ᱥᱟᱞᱟᱜ ᱠᱟᱹᱢᱤ ᱫᱚ ᱟᱹᱰᱤ ᱢᱟᱱᱮ ᱪᱚᱨᱚᱠ ᱜᱮ ᱵᱩᱡᱷᱟᱹᱜᱼᱟ᱾ ᱮᱠᱟᱞ, ᱥᱟᱹᱨᱤᱜᱮ ᱡᱟᱦᱟᱸ ᱵᱮᱝᱜᱟᱞᱳᱨ ᱴᱟᱠᱟ ᱨᱮᱭᱟᱜ ᱡᱟᱦᱟᱸ ᱜᱟᱞᱢᱟᱨᱟᱣ ᱡᱩᱫᱤ ᱨᱟᱠᱟᱵ ᱦᱮᱡ ᱮᱱᱟ, ᱚᱱᱟ ᱯᱷᱤᱞᱢ ᱨᱮᱭᱟᱜ ᱢᱤᱫ ᱥᱤᱱ ᱦᱚᱸᱵᱚᱱ ᱧᱮᱞᱟ᱾ ᱢᱮᱱ ᱜᱟᱱᱚᱜᱼᱟ, ᱱᱚᱣᱟ ᱡᱟᱦᱟᱸ ᱵᱮᱝᱜᱟᱞᱳᱨ ᱴᱟᱠᱟ ᱡᱟᱦᱟᱸ ᱯᱷᱤᱞᱢ ᱥᱟᱯᱲᱟᱣ ᱠᱟᱱ ᱛᱟᱦᱮᱱᱟ, ᱱᱚᱣᱟ ᱵᱮᱝᱜᱟᱞᱳᱨ ᱴᱟᱠᱟ ᱨᱮᱭᱟᱜ ᱥᱤᱱ ᱦᱚᱸᱵᱚᱱ ᱧᱮᱞᱟ᱾ ᱢᱮᱱᱠᱷᱟᱱ ᱱᱚᱣᱟ ᱡᱤᱱᱤᱥ ᱢᱮᱱᱟᱜ ᱠᱟᱫᱟ ᱡᱮ ᱵᱮᱝᱜᱟᱞᱳᱨ ᱴᱟᱠᱟ ᱨᱮᱭᱟᱜ ᱡᱟᱦᱟᱸ ᱠᱟᱹᱦᱱᱤ ᱥᱟᱯᱲᱟᱣ ᱠᱟᱱ ᱛᱟᱦᱮᱱᱟ, ᱥᱟᱹᱨᱤᱜᱮ ᱟᱹᱰᱤ ᱱᱟᱯᱟᱭ ᱛᱟᱦᱮᱸ ᱠᱟᱱᱟ᱾ ᱪᱮᱫᱟᱜ ᱥᱮ ᱢᱮᱱ ᱜᱟᱱᱚᱜᱼᱟ, ᱵᱮᱝᱜᱟᱞᱳᱨ ᱴᱟᱠᱟ ᱨᱮ ᱡᱟᱦᱟᱸ ᱛᱤᱱᱟᱹᱜ ᱜᱮ ᱮᱠᱴᱚᱨ ᱵᱟᱝ ᱮᱠᱴᱨᱮᱥ ᱟᱨ ᱵᱟᱝ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱛᱟᱦᱮᱸ ᱠᱟᱱᱟ, ᱟᱹᱰᱤ ᱱᱟᱯᱟᱭ ᱯᱟᱨᱯᱷᱚᱨᱢᱮᱱᱥ ᱠᱚ ᱮᱢ ᱠᱟᱜᱼᱟ᱾ ᱪᱮᱫᱟᱜ ᱥᱮ ᱱᱚᱣᱟ ᱯᱷᱤᱞᱢ ᱨᱮᱭᱟᱜ ᱡᱟᱦᱟᱸ ᱠᱟᱹᱦᱱᱤ ᱢᱤᱫᱴᱟᱝ ᱟᱛᱳ ᱴᱚᱴᱷᱟ ᱨᱮᱭᱟᱜ ᱡᱟᱦᱟᱸ ᱠᱚ ᱥᱟᱯᱲᱟᱣ ᱠᱟᱜ ᱛᱟᱦᱮᱱᱟ, ᱚᱱᱟ ᱵᱚᱱ ᱧᱮᱞ ᱫᱟᱲᱮᱭᱟᱜ ᱠᱟᱱ ᱜᱮᱭᱟ ᱢᱤᱫᱴᱮᱱ ᱪᱤᱛᱟᱹᱨ᱾ ᱵᱩᱨᱩ ᱜᱮ ᱵᱩᱨᱩ ᱧᱮᱞᱚᱜ᱾ ᱟᱡ ᱫᱚ ᱤᱱᱠᱟᱱ ᱡᱟᱭᱜᱟ ᱜᱮ ᱧᱟᱢ ᱛᱟᱭ᱾ ᱱᱟ ᱚᱜᱮ ᱠᱟᱢ ᱥᱚᱢᱡᱷᱟᱣ ᱠᱟᱱᱟ ᱠᱟᱪᱮ? ᱠᱟᱜᱮ? ᱟᱢᱟᱜ ᱦᱚᱱ ᱵᱩᱫᱷᱤ ᱜᱮ ᱠᱟ ᱪᱟᱵᱟ ᱟᱠᱟᱱᱟ᱾ ᱮ ᱥᱤᱨᱡᱚᱱ᱾ ᱪᱤᱱᱮ? ᱪᱤᱠᱟᱹᱛᱮ ᱟᱢᱟᱜ ᱫᱟᱫᱟ ᱵᱟᱝᱟᱭ ᱨᱮᱭᱳ? ᱟᱡ ᱮᱥᱩᱨ ᱟᱸᱥ ᱨᱮ ᱢᱮᱱᱟᱧᱟ᱾ ᱪᱤᱠᱟᱹᱛᱮ? ᱪᱤᱠᱟᱹᱛᱮ ᱪᱤ ᱟᱢᱟᱜ ᱡᱟᱯᱟᱜ ᱨᱮ ᱢᱮᱱᱟᱜ ᱢᱮᱭᱟ ᱪᱟ? ᱦᱤᱞᱤ᱾ ᱥᱟᱹᱨᱤᱛᱮ ᱥᱤᱨᱡᱚᱱ, ᱟᱢᱟᱜ ᱫᱩᱞᱟᱹᱲ ᱧᱟᱢ ᱞᱟᱹᱜᱤᱫ ᱪᱮ ᱢᱤᱫ ᱫᱤᱱ ᱛᱤᱧ ᱵᱟᱭᱟᱞ᱾ ᱢᱮᱱᱫᱚ ᱦᱤᱞᱤ, ᱮᱱᱠᱷᱟᱱ ᱩᱞᱴᱟᱹ ᱯᱩᱞᱴᱟᱹ ᱠᱟᱡᱤ ᱠᱚ ᱟᱞᱚᱢ ᱠᱟᱡᱤ᱾ ᱟᱢ ᱫᱚ ᱢᱤᱫ ᱠᱤᱢᱤᱱ ᱨᱟᱛᱱᱟᱢ᱾ ᱟᱞᱮ ᱞᱮᱠᱟᱱ ᱮᱠᱟᱞ ᱜᱚᱢᱠᱮ, ᱱᱚᱣᱟ ᱯᱷᱤᱞᱢ ᱵᱟᱵᱚᱫ ᱛᱮ ᱡᱩᱫᱤ ᱞᱟᱹᱭ ᱞᱮᱠᱷᱟᱱ ᱪᱮᱫ ᱞᱮᱠᱟᱱᱟᱜ ᱥᱟᱯᱲᱟᱣ ᱦᱩᱭ ᱠᱟᱱ ᱛᱟᱦᱮᱱᱟ? ᱵᱮᱝᱜᱟᱞᱳᱨ ᱴᱟᱠᱟ ᱢᱟ ᱡᱟᱦᱟᱸ ᱞᱮᱠᱟᱱᱟᱜ ᱯᱷᱤᱞᱢ ᱛᱟᱦᱮᱸ ᱠᱟᱱᱟ, ᱯᱷᱤᱞᱢ ᱨᱮᱭᱟᱜ ᱧᱩᱛᱩᱢ ᱥᱟᱶᱛᱮ ᱠᱟᱹᱦᱱᱤ ᱡᱟᱦᱟᱸ ᱛᱟᱦᱮᱸ ᱠᱟᱱᱟ, ᱥᱟᱹᱨᱤᱜᱮ ᱟᱹᱰᱤ ᱱᱟᱯᱟᱭ ᱛᱟᱦᱮᱸ ᱠᱟᱱᱟ ᱡᱮ ᱢᱤᱫᱴᱟᱝ ᱜᱷᱟᱨᱚᱸᱡᱽ ᱨᱮ ᱱᱚᱝᱠᱟᱱᱟᱜ ᱦᱚᱸ ᱮᱴᱠᱮᱴᱚᱬᱮ ᱥᱤᱨᱡᱟᱹᱣ ᱫᱟᱲᱮᱭᱟᱜᱼᱟ ᱥᱮ ᱱᱚᱝᱠᱟᱱᱟᱜ ᱦᱟᱨᱠᱮᱛ ᱦᱚᱸ ᱦᱩᱭ ᱫᱟᱲᱮᱭᱟᱜᱼᱟ, ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ᱾ ᱢᱤᱫᱴᱟᱝ ᱥᱤᱢᱯᱚᱞ ᱥᱟ ᱢᱤᱫᱴᱟᱝ ᱟᱛᱳ ᱴᱚᱴᱷᱟ ᱨᱮᱭᱟᱜ ᱡᱟᱦᱟᱸ ᱥᱴᱳᱨᱤ ᱛᱟᱦᱮᱸ ᱠᱟᱱᱟ, ᱱᱚᱣᱟ ᱯᱷᱤᱞᱢ ᱦᱚᱸ ᱱᱟᱯᱟᱭ ᱦᱤᱴ ᱠᱟᱱ ᱛᱟᱦᱮᱱᱟ, ᱦᱚᱲ ᱦᱚᱸ ᱟᱹᱰᱤ ᱠᱚ ᱠᱩᱥᱤᱭᱟᱠᱟᱫ ᱛᱟᱦᱮᱱᱟ᱾ ᱜᱚᱢᱠᱮ, ᱱᱚᱣᱟ ᱠᱚ ᱤᱫᱤ ᱠᱟᱛᱮ ᱡᱩᱫᱤ ᱱᱟᱥᱮᱭᱟᱜ ᱥᱟᱢᱮᱞᱟ ᱥᱮᱫ ᱡᱩᱫᱤᱢ ᱞᱟᱹᱭ ᱠᱮᱭᱟ, ᱟᱹᱰᱤ ᱱᱟᱯᱟᱭ ᱠᱚᱜᱼᱟ ᱜᱚᱢᱠᱮ᱾ ᱟᱨ ᱱᱚᱣᱟ ᱵᱮᱝᱜᱟᱞᱳᱨ ᱴᱟᱠᱟ ᱫᱚ ᱟᱞᱮ ᱪᱟᱭᱵᱟᱥᱟ ᱥᱮᱫ ᱨᱮᱞᱮ ᱥᱩᱴᱤᱝ ᱟᱠᱟᱫ᱾ ᱱᱚᱣᱟ ᱫᱚ ᱢᱤᱫᱴᱟᱝ ᱨᱤᱭᱮᱞ ᱤᱱᱥᱤᱰᱮᱱᱴ ᱠᱟᱱᱟ, ᱢᱟᱱᱮ ᱥᱟᱹᱨᱤ ᱠᱟᱛᱷᱟ ᱠᱟᱱᱟ᱾ ᱢᱤᱫᱴᱟᱝ ᱱᱚᱝᱠᱟ ᱢᱤᱫᱴᱟᱝ ᱯᱷᱮᱢᱮᱞᱤ ᱨᱮᱜᱮ ᱢᱤᱫᱴᱟᱝ ᱦᱩᱭ ᱞᱮᱱ ᱛᱟᱦᱮᱸᱫ᱾ ᱟᱫᱚ ᱚᱱᱟ ᱤᱫᱤ ᱠᱟᱛᱮ ᱨᱟᱡᱮᱥ ᱵᱟᱱᱰᱟᱨ ᱛᱟᱹᱠᱤᱱ ᱟᱹᱠᱤᱱ ᱱᱚᱣᱟ ᱥᱠᱨᱤᱯᱴ ᱠᱤᱱ ᱚᱞ ᱠᱮᱜᱼᱟ ᱠᱤᱱ, ᱚᱞ ᱯᱚᱨᱮ ᱞᱮ ᱵᱮᱱᱟᱣ ᱠᱮᱜᱼᱟ᱾ ᱵᱮᱱᱟᱣ ᱯᱚᱨᱮ ᱦᱚᱸ, ᱵᱮᱱᱟᱣ ᱵᱷᱤᱛᱨᱤ ᱨᱮ ᱟᱨ ᱵᱮᱱᱟᱣ ᱯᱚᱨᱮ ᱦᱚᱸ ᱟᱹᱰᱤ ᱜᱟᱱ ᱜᱮ ᱮᱴᱠᱮᱴᱚᱬᱮ ᱦᱮᱡ ᱞᱮᱱ ᱛᱟᱦᱮᱸ ᱜᱮ, ᱡᱮ ᱟᱞᱮᱭᱟᱜ ᱩᱭᱦᱟᱹᱨ ᱛᱟᱦᱮᱸ ᱠᱟᱱᱟ ᱡᱮ ᱟᱵᱚ ᱯᱷᱤᱞᱢ ᱵᱚ ᱠᱚᱢᱯᱞᱤᱴᱟ ᱟᱨ ᱡᱟᱦᱟᱸ ᱞᱮᱠᱟ ᱨᱮᱜᱮ ᱟᱵᱚᱣᱟᱜ ᱯᱷᱤᱞᱢ ᱨᱮᱱᱟᱜ ᱟᱵᱚ ᱡᱟᱦᱟᱸ ᱵᱚ ᱩᱭᱦᱟᱹᱨ ᱟᱠᱟᱫ, ᱚᱱᱟ ᱩᱭᱦᱟᱹᱨ ᱫᱤᱥᱚᱢ ᱦᱚᱲ ᱠᱚᱵᱚ ᱧᱮᱞ ᱦᱚᱪᱚ ᱠᱚᱣᱟ ᱢᱮᱱᱛᱮ ᱞᱮ ᱩᱭᱦᱟᱹᱨ ᱠᱮᱜᱼᱟ᱾ ᱮᱠᱟᱞ, ᱡᱩᱫᱤ ᱢᱮᱱ ᱜᱟᱱᱚᱜᱼᱟ, ᱵᱮᱝᱜᱟᱞᱳᱨ ᱴᱟᱠᱟ ᱨᱮ ᱡᱟᱦᱟᱸ ᱞᱮᱠᱟᱱᱟᱜ ᱱᱚᱣᱟ ᱡᱟᱦᱟᱸ ᱯᱷᱤᱞᱢ ᱨᱮ ᱟᱵᱮᱱᱟᱜ ᱡᱟᱦᱟᱸ ᱠᱮᱨᱮᱠᱴᱟᱨ ᱢᱮᱱᱟᱜ ᱟᱠᱟᱫᱟ, ᱛᱚ ᱱᱚᱣᱟ ᱨᱮ ᱡᱟᱦᱟᱸ ᱠᱮᱨᱮᱠᱴᱟᱨ ᱟᱵᱮᱱ ᱵᱮᱱ ᱯᱞᱮ ᱟᱠᱟᱫ, ᱛᱚ ᱱᱚᱣᱟ ᱠᱮᱨᱮᱠᱴᱟᱨ ᱛᱤᱱᱟᱹᱜ ᱠᱚᱨᱟᱣ ᱨᱮ ᱮᱴᱠᱮᱴᱚᱬᱮ ᱵᱩᱡᱷᱟᱹᱣ ᱠᱟᱱᱟ? ᱪᱮᱫᱟᱜ ᱥᱮ ᱱᱚᱣᱟ ᱯᱷᱤᱞᱢ ᱨᱮᱭᱟᱜ ᱡᱟᱦᱟᱸ ᱠᱟᱹᱦᱱᱤ ᱢᱮᱱᱟᱜ ᱟᱠᱟᱫᱟ, ᱥᱟᱹᱨᱤᱜᱮ ᱟᱹᱰᱤ ᱜᱮ ᱰᱤᱯᱷᱟᱨᱮᱱᱴ ᱢᱮᱱᱟᱜ ᱟᱠᱟᱫᱟ᱾ ᱚᱱᱟ ᱞᱟᱹᱜᱤᱫ ᱛᱮ ᱢᱮᱱ ᱜᱟᱱᱚᱜᱼᱟ, ᱱᱚᱣᱟ ᱵᱮᱝᱜᱟᱞᱳᱨ ᱴᱟᱠᱟ ᱟᱹᱰᱤ ᱜᱮ ᱯᱚᱯᱩᱞᱟᱨ ᱞᱮᱱᱟ, ᱦᱚᱲ ᱦᱚᱸ ᱢᱮᱱ ᱠᱚ ᱟᱹᱰᱤ ᱠᱚ ᱠᱩᱥᱤ ᱟᱠᱟᱫ ᱛᱟᱦᱮᱱᱟ ᱱᱚᱣᱟ ᱯᱷᱤᱞᱢ᱾ ᱟᱨ ᱧᱮᱞ ᱞᱮᱱᱟ ᱡᱮ ᱴᱚᱴᱷᱟ ᱴᱚᱴᱷᱟ ᱨᱮ ᱱᱚᱣᱟ ᱯᱷᱤᱞᱢ ᱪᱟᱞᱟᱣ ᱠᱟᱱ ᱛᱟᱦᱮᱱᱟ, ᱟᱹᱰᱤ ᱦᱚᱲ ᱠᱚ ᱠᱩᱥᱤ ᱟᱠᱟᱫ ᱛᱟᱦᱮᱱᱟ᱾ ᱱᱚᱣᱟ ᱨᱮ ᱡᱟᱦᱟᱸ ᱞᱮᱠᱟ ᱯᱩᱥᱯᱟ ᱥᱟᱣᱟᱨᱤᱭᱟ ᱡᱟᱦᱟᱸ ᱞᱮᱠᱟ ᱛᱟᱦᱮᱸ ᱠᱟᱱᱟ ᱟᱨ ᱟᱢ ᱦᱚᱸᱢ ᱛᱟᱦᱮᱸ ᱠᱟᱱᱟ ᱜᱚᱢᱠᱮ, ᱛᱚ ᱢᱮᱱ ᱜᱟᱱᱚᱜᱼᱟ ᱥᱩᱴᱤᱝ ᱨᱮ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ ᱥᱮ ᱥᱩᱴᱤᱝ ᱚᱠᱛᱚ ᱨᱮ ᱪᱮᱫ ᱞᱮᱠᱟᱱᱟᱜ ᱮᱴᱠᱮᱴᱚᱬᱮ ᱥᱟᱦᱟᱣ ᱦᱩᱭ ᱠᱟᱱ ᱛᱟᱦᱮᱱᱟ ᱱᱚᱣᱟ ᱯᱷᱤᱞᱢ ᱤᱫᱤ ᱠᱟᱛᱮ ᱜᱚᱢᱠᱮ? ᱱᱚᱣᱟ ᱯᱷᱤᱞᱢ ᱥᱩᱴᱤᱝ ᱡᱚᱦᱚᱜ ᱢᱤᱫ ᱫᱷᱟᱣ ᱚᱱᱠᱟ ᱮᱴᱠᱮᱴᱚᱬᱮ ᱦᱩᱭ ᱞᱮᱱ ᱛᱟᱦᱮᱸᱫ ᱡᱮ, ᱪᱮᱫ ᱞᱤᱧ ᱢᱮᱱᱟ, ᱢᱤᱫᱴᱟᱝ ᱥᱩᱴᱤᱝ ᱡᱚᱦᱚᱜ ᱟᱹᱞᱤᱧ ᱚᱱᱟ ᱯᱷᱟᱭᱴᱤᱝ ᱥᱤᱱ ᱢᱤᱫᱴᱟᱝ ᱛᱟᱦᱮᱸ ᱠᱟᱱ ᱛᱟᱦᱮᱸᱫ, ᱚᱱᱟ ᱡᱚᱦᱚᱜ ᱨᱮ ᱚᱱᱠᱟ ᱥᱩᱴᱤᱝ ᱡᱚᱦᱚᱜ ᱟᱹᱞᱤᱧ ᱡᱟᱸᱜᱟ ᱨᱮᱞᱤᱧ ᱵᱟᱡᱟᱣ ᱞᱮᱱ ᱛᱟᱦᱮᱸᱫ᱾ ᱚᱱᱟ ᱯᱚᱨᱮ ᱵᱟᱡᱟᱣ ᱠᱟᱛᱮ ᱨᱮᱦᱚᱸ ᱟᱹᱞᱤᱧ ᱞᱤᱧ ᱩᱭᱦᱟᱹᱨ ᱠᱮᱜᱼᱟ ᱡᱮ ᱢᱟᱱᱮ, ᱟᱜᱟᱨ ᱦᱟᱨ ᱵᱷᱤ ᱡᱟᱭᱮᱸᱜᱮ ᱛᱚ ᱢᱮᱱᱛᱮ, ᱠᱟᱡᱮ ᱦᱟᱨᱟᱣ ᱞᱤᱧ ᱢᱟᱱᱟᱣ ᱮᱱᱟ ᱢᱮᱱ ᱨᱮᱫᱚ, ᱮᱱ ᱨᱮᱫᱚ ᱟᱹᱞᱤᱧ ᱯᱷᱟᱭᱤᱴ ᱛᱤᱥᱤᱧ ᱠᱟ ᱥᱟᱠᱥᱮᱥᱚᱜᱼᱟ᱾ ᱤᱱᱟᱹᱛᱮ ᱟᱹᱞᱤᱧ ᱠᱟᱴᱟ ᱨᱮᱞᱤᱧ ᱴᱚ ᱟᱠᱟᱱ ᱨᱮᱦᱚᱸ ᱢᱟᱱᱮ ᱥᱩᱴᱤᱝ ᱛᱮ ᱥᱚᱢᱚᱭ ᱫᱚ ᱠᱟᱴᱚ ᱟᱠᱟᱱ ᱞᱮᱠᱟ ᱞᱤᱧ ᱟᱹᱞᱤᱧ ᱮᱠᱴᱤᱝ ᱠᱮᱫ ᱛᱮ ᱟᱹᱞᱤᱧ ᱡᱟᱦᱟᱱᱟᱜ ᱥᱤᱱ ᱮᱢᱮ ᱛᱮᱭᱟᱜ ᱛᱟᱦᱮᱸ ᱠᱟᱱᱟ, ᱮᱱ ᱥᱤᱱ ᱞᱤᱧ ᱮᱢ ᱠᱮᱫ ᱛᱟᱦᱮᱸ ᱠᱟᱱᱟ᱾ ᱮᱠᱟᱞ, ᱢᱮᱱ ᱜᱟᱱᱚᱜᱼᱟ ᱢᱤᱫᱴᱟᱝ ᱱᱚᱣᱟ ᱯᱷᱤᱞᱢ ᱨᱮ ᱡᱟᱦᱟᱸ ᱯᱷᱟᱭᱴᱤᱝ ᱥᱤᱱ ᱠᱚᱦᱚᱸ ᱛᱟᱦᱮᱸ ᱠᱟᱱᱟ, ᱮᱠᱟᱞ ᱜᱮ ᱟᱹᱰᱤ ᱱᱟᱯᱟᱭ ᱛᱟᱦᱮᱸ ᱠᱟᱱᱟ᱾ ᱡᱩᱫᱤ ᱢᱮᱱ ᱜᱟᱱᱚᱜᱼᱟ, ᱡᱩᱫᱤ ᱜᱚᱢᱠᱮ, ᱱᱤᱛᱚᱜ ᱡᱟᱦᱟᱸ ᱞᱮᱠᱟ ᱢᱤᱫᱴᱟᱝ ᱱᱚᱣᱟ ᱥᱤᱢᱯᱚᱞ ᱥᱴᱳᱨᱤ ᱛᱟᱦᱮᱸ ᱠᱟᱱᱟ, ᱢᱮᱱᱠᱷᱟᱱ ᱯᱷᱤᱞᱢ ᱦᱤᱴ ᱠᱟᱱ ᱛᱟᱦᱮᱱᱟ, ᱛᱚ ᱢᱮᱱ ᱜᱟᱱᱚᱜᱼᱟ ᱢᱤᱫᱴᱟᱝ ᱥᱟᱯᱲᱟᱣ ᱡᱟᱦᱟᱸ ᱛᱤᱱᱟᱹᱜ ᱜᱮ ᱱᱚᱣᱟ ᱨᱮ ᱠᱟᱹᱢᱤᱭᱟᱹ ᱠᱚ ᱛᱟᱦᱮᱸ ᱠᱟᱱᱟ ᱥᱮ ᱡᱟᱦᱟᱸ ᱛᱤᱱᱟᱹᱜ ᱜᱮ ᱰᱟᱭᱨᱮᱠᱴᱚᱨ ᱟᱨ ᱯᱨᱚᱰᱭᱩᱥᱟᱨ ᱢᱮᱱᱟᱜ ᱠᱟᱜ ᱠᱚ ᱥᱟᱶᱛᱮ ᱡᱟᱦᱟᱸ ᱛᱤᱱᱟᱹᱜ ᱜᱮ ᱱᱚᱣᱟ ᱨᱮᱠᱚ ᱠᱟᱹᱢᱤ ᱟᱠᱟᱫ ᱠᱚ ᱥᱟᱱᱟᱢ A grade ᱠᱟᱹᱢᱤ ᱟᱠᱟᱫ ᱠᱚ᱾ ᱢᱮᱱ ᱜᱟᱱᱚᱜᱼᱟ ᱡᱟᱦᱟᱸ ᱛᱤᱱᱟᱹᱜ ᱜᱮ ᱮᱠᱴᱚᱨ ᱢᱮᱱᱟᱜ ᱠᱟᱜ ᱠᱚᱣᱟ ᱥᱟᱱᱟᱢ ᱮᱠᱴᱚᱨ ᱮᱠᱴᱨᱮᱥ ᱦᱚᱸ ᱱᱟᱯᱟᱭ ᱠᱚ ᱯᱟᱨᱯᱷᱚᱨᱢᱮᱱᱥ ᱟᱠᱟᱫ ᱠᱚ᱾ ᱢᱮᱱᱠᱷᱟᱱ ᱚᱱᱟ ᱞᱟᱹᱜᱤᱫ ᱛᱮ ᱱᱚᱣᱟ ᱯᱩᱨᱟᱹ ᱯᱷᱤᱞᱢ ᱦᱤᱴ ᱠᱟᱱ ᱛᱟᱦᱮᱱᱟ᱾ ᱡᱩᱫᱤ ᱢᱮᱱ ᱜᱟᱱᱚᱜᱼᱟ ᱜᱚᱢᱠᱮ, ᱡᱩᱫᱤ ᱱᱚᱣᱟ ᱯᱷᱤᱞᱢ ᱡᱩᱫᱤ ᱟᱨᱦᱚᱸ ᱱᱟᱯᱟᱭ ᱵᱟᱡᱮᱴ ᱛᱮ ᱞᱟᱜᱟᱣ ᱠᱚᱜᱼᱟ ᱥᱮ ᱱᱟᱯᱟᱭ ᱵᱟᱡᱮᱴ ᱮᱢ ᱦᱩᱭ ᱠᱚᱜᱼᱟ, ᱟᱨ ᱛᱚ ᱱᱚᱣᱟ ᱯᱷᱤᱞᱢ ᱪᱮᱫ ᱞᱮᱠᱟ ᱥᱟᱯᱲᱟᱣ ᱠᱚᱜᱼᱟ? ᱡᱩᱫᱤ ᱢᱮᱱ ᱜᱟᱱᱚᱜᱼᱟ ᱱᱚᱣᱟ ᱯᱷᱤᱞᱢ ᱨᱮᱭᱟᱜ ᱵᱟᱡᱮᱴ ᱦᱚᱸ ᱛᱤᱱᱟᱹᱜ ᱛᱟᱦᱮᱸ ᱠᱟᱱᱟ ᱜᱚᱢᱠᱮ ᱩᱱ ᱚᱠᱛᱚ, ᱡᱟᱦᱟᱸ ᱞᱮᱠᱟ ᱵᱟᱲᱟᱭ ᱠᱟᱱ ᱛᱟᱦᱮᱱᱟ ᱜᱚᱢᱠᱮ? ᱟᱪᱪᱷᱟ, ᱱᱚᱣᱟ ᱨᱮᱱᱟᱜ ᱵᱟᱡᱮᱴ ᱫᱚ ᱛᱟᱦᱮᱸ ᱠᱟᱱ ᱛᱟᱦᱮᱸᱱ 6 ᱥᱮ 7 ᱞᱟᱠᱷ ᱵᱷᱤᱛᱤᱨ ᱨᱮ ᱛᱟᱦᱮᱸ ᱠᱟᱱ ᱛᱟᱦᱮᱸᱱ᱾ ᱟᱨ ᱱᱚᱰᱮ ᱫᱚ ᱨᱟᱡᱮᱥ ᱯᱟᱱᱰᱨᱟ ᱛᱟᱹᱠᱤᱱᱟᱜ ᱰᱟᱭᱨᱮᱠᱥᱚᱱ ᱨᱮ ᱛᱟᱦᱮᱸ ᱠᱟᱱ ᱛᱟᱦᱮᱸᱫ, ᱟᱨ ᱯᱨᱚᱰᱭᱩᱥᱚᱨ ᱫᱚ ᱨᱟᱦᱩᱞ ᱯᱩᱨᱛᱮ ᱛᱟᱹᱠᱤᱱ ᱠᱤᱱ ᱠᱚᱨᱟᱣ ᱞᱮᱫ ᱛᱟᱦᱮᱸᱫ᱾ ᱟᱨ ᱱᱚᱣᱟ ᱥᱩᱴᱤᱝ ᱡᱚᱦᱚᱜ ᱟᱹᱰᱤ ᱜᱟᱱ ᱜᱮ ᱮᱴᱠᱮᱴᱚᱬᱮ ᱠᱚᱢᱟ ᱛᱟᱦᱮᱸ ᱠᱟᱱ ᱛᱟᱦᱮᱸᱫ, ᱯᱩᱭᱥᱟᱹ ᱨᱮᱱᱟᱜ ᱞᱮᱠᱮ ᱭᱟ ᱦᱤᱨᱳᱭᱤᱱ ᱞᱮᱠᱮ, ᱟᱨ ᱟᱞᱮ ᱦᱤᱡᱩᱜ ᱥᱮᱱᱚᱜ ᱨᱮᱱᱟᱜ ᱚᱱᱠᱟ ᱟᱹᱰᱤ ᱜᱟᱱ ᱜᱮ᱾ ᱟᱨ ᱱᱚᱣᱟ ᱟᱜᱟᱨ ᱵᱮᱥ ᱵᱟᱡᱮᱴ ᱨᱮ ᱦᱩᱱᱟᱹᱝ ᱦᱩᱭ ᱠᱚᱜᱼᱟ, ᱮᱱᱠᱷᱟᱱ ᱫᱚ ᱟᱨ ᱜᱮ ᱵᱮᱥ ᱟᱞᱮ ᱡᱟᱦᱟᱸ ᱚᱱᱟ ᱮᱠᱴᱤᱝ ᱨᱮᱱᱟᱜ ᱪᱮ ᱡᱟᱦᱟᱸ ᱥᱤᱱ ᱠᱚᱨᱮᱱᱟᱜ ᱟᱨ ᱜᱮ ᱚᱱᱟ ᱵᱮᱥ ᱫᱷᱟᱨᱟ ᱚᱱᱟ ᱠᱨᱤᱭᱮᱴ ᱫᱟᱲᱮᱭᱟᱜ ᱛᱟᱞᱮ᱾ ᱮᱠᱟᱞ, ᱯᱩᱭᱥᱟᱹ ᱨᱮᱱᱟᱜ ᱠᱟᱹᱴᱤᱡ ᱚᱵᱷᱟᱵ ᱠᱷᱟᱹᱛᱤᱨ ᱛᱮ ᱢᱟᱱᱮ ᱠᱟᱹᱴᱤᱡ ᱩᱱᱟᱹᱜ ᱵᱮᱥ ᱵᱟᱞᱮ ᱠᱚᱨᱟᱣ ᱫᱟᱲᱮᱭᱟᱫᱟ᱾ ᱮᱱᱨᱮᱦᱚᱸ ᱦᱚᱲ ᱠᱚᱫᱚ ᱟᱹᱰᱤ ᱡᱳᱨ ᱠᱚ ᱠᱩᱥᱤᱭᱟᱫ ᱜᱮᱭᱟ᱾ ᱟᱨ ᱱᱚᱣᱟ ᱯᱩᱭᱥᱟᱹ ᱡᱟᱦᱟᱸ ᱯᱨᱚᱰᱭᱩᱥᱚᱨ ᱮ ᱞᱟᱜᱟᱣ ᱞᱮᱫ ᱛᱟᱦᱮᱸᱫ, ᱟᱨ ᱱᱚᱣᱟ ᱯᱷᱤᱞᱢ ᱱᱚᱝᱠᱟ ᱟᱹᱛᱩ ᱠᱚᱨᱮ ᱟᱨ ᱱᱚᱝᱠᱟ ᱢᱚᱞ ᱠᱚᱨᱮ ᱥᱳ ᱠᱟᱛᱮ ᱟᱹᱰᱤ ᱜᱟᱱ ᱜᱮᱠᱤᱱ ᱧᱟᱢ ᱨᱩᱣᱟᱹᱲ ᱠᱮᱫᱼᱟ᱾ ᱮᱱᱛᱮ ᱟᱹᱰᱤ ᱟᱹᱰᱤ ᱠᱩᱥᱤ ᱟᱹᱠᱤᱱ ᱱᱚᱣᱟ ᱯᱷᱤᱞᱢ ᱵᱮᱱᱟᱣ ᱠᱟᱛᱮ᱾ ᱯᱷᱤᱨ ᱠᱤᱱ ᱢᱮᱱᱮᱜᱼᱟ ᱯᱷᱤᱨ ᱟᱨ ᱵᱮᱝᱜᱟᱞᱳᱨ 2 ᱟᱨ ᱢᱤᱫᱴᱟᱝ ᱯᱷᱤᱞᱢ ᱠᱚ ᱵᱮᱱᱟᱣ ᱢᱮᱱᱛᱮ ᱠᱤᱱ ᱩᱭᱦᱟᱹᱨ ᱟᱠᱟᱫ ᱠᱤᱱ᱾ ᱮᱠᱟᱞ, ᱱᱚᱣᱟ ᱵᱮᱝᱜᱟᱞᱳᱨ ᱴᱟᱠᱟ ᱡᱟᱦᱟᱸ ᱱᱚᱣᱟ ᱯᱷᱤᱞᱢ ᱢᱮᱱᱟᱜ ᱟᱠᱟᱫᱟ, ᱱᱚᱣᱟ ᱢᱟ ᱦᱤᱴ ᱠᱟᱱ ᱛᱟᱦᱮᱱᱟ᱾ ᱟᱨ ᱟᱹᱰᱤ ᱱᱟᱯᱟᱭ ᱠᱟᱛᱷᱟ, ᱡᱟᱦᱟᱸ ᱞᱮᱠᱟ ᱵᱮᱝᱜᱟᱞᱳᱨ ᱴᱟᱠᱟ 2 ᱦᱚᱸ ᱦᱤᱡᱩᱜ ᱨᱮᱭᱟᱜ ᱡᱟᱦᱟᱸ ᱠᱟᱛᱷᱟ ᱟᱨᱵᱤᱱ ᱜᱚᱢᱠᱮ ᱞᱟᱹᱭ ᱠᱮᱜᱼᱟ᱾ ᱢᱮᱱ ᱜᱟᱱᱚᱜᱼᱟ ᱜᱚᱢᱠᱮ, ᱡᱩᱫᱤ ᱱᱤᱛᱚᱜ ᱡᱟᱦᱟᱸ ᱞᱮᱠᱟ 5 ᱞᱟᱠᱷ ᱦᱩᱭᱩᱜ, 7 ᱞᱟᱠᱷ ᱦᱩᱭᱩᱜ, 8 ᱞᱟᱠᱷ ᱦᱩᱭᱩᱜ, 20 ᱞᱟᱠᱷ ᱦᱩᱭᱩᱜ, ᱱᱚᱝᱠᱟᱱᱟᱜ ᱵᱟᱡᱮᱴ ᱨᱮᱭᱟᱜ ᱯᱷᱤᱞᱢ ᱛᱮᱭᱟᱨᱚᱜ ᱠᱟᱱᱟ, ᱟᱫᱚ ᱱᱚᱣᱟ ᱠᱚ ᱯᱷᱤᱞᱢ ᱞᱟᱹᱜᱤᱫ ᱛᱮ ᱪᱮᱫ ᱞᱮᱠᱟᱱᱟᱜ ᱯᱞᱟᱴᱯᱷᱚᱨᱢ ᱵᱮᱱᱟᱣ ᱞᱟᱹᱠᱛᱤ ᱠᱟᱱᱟ? ᱡᱩᱫᱤ ᱢᱮᱱ ᱜᱟᱱᱚᱜᱼᱟ, ᱱᱚᱣᱟ ᱯᱷᱤᱞᱢ ᱡᱟᱦᱟᱸ ᱞᱮᱠᱟ ᱦᱚᱞ ᱨᱮᱦᱚᱸ ᱪᱟᱞᱟᱣ ᱞᱮᱱᱟ, ᱟᱹᱰᱤ ᱜᱟᱱ ᱴᱚᱴᱷᱟ ᱨᱮᱦᱚᱸ ᱪᱟᱞᱟᱣ ᱠᱟᱱ ᱛᱟᱦᱮᱱᱟ, ᱟᱹᱰᱤ ᱜᱟᱱ ᱠᱟᱹᱣᱰᱤ ᱦᱚᱸ ᱨᱳᱡᱽᱜᱟᱨ ᱞᱮᱜᱼᱟᱭ, ᱛᱚ ᱢᱮᱱ ᱜᱟᱱᱚᱜᱼᱟ, ᱪᱮᱫ ᱞᱮᱠᱟᱱᱟᱜ ᱯᱞᱟᱴᱯᱷᱚᱨᱢ ᱦᱩᱭᱩᱜ ᱞᱟᱹᱠᱛᱤ ᱠᱟᱱᱟ? ᱢᱤᱫᱴᱟᱝ ᱥᱟᱱᱛᱷᱟᱞᱤ ᱯᱷᱤᱞᱢ ᱨᱮᱭᱟᱜ ᱯᱷᱤᱞᱢ ᱦᱩᱭᱩᱜ, ᱤᱱᱰᱟᱥᱴᱨᱤ ᱨᱮᱭᱟᱜ ᱯᱷᱤᱞᱢ ᱦᱩᱭᱩᱜ, ᱟᱨ ᱵᱟᱝ ᱦᱳ ᱤᱱᱰᱟᱥᱴᱨᱤ ᱨᱮᱭᱟᱜ ᱯᱷᱤᱞᱢ ᱦᱩᱭᱩᱜ, ᱛᱚ ᱱᱚᱣᱟ ᱨᱮ ᱪᱮᱫ ᱞᱮᱠᱟᱱᱟᱜ ᱯᱞᱟᱴᱯᱷᱚᱨᱢ ᱦᱩᱭᱩᱜ ᱞᱟᱹᱠᱛᱤ ᱠᱟᱱᱟ, ᱡᱟᱛᱮ ᱟᱨᱱᱤᱝ ᱡᱟᱦᱟᱸ ᱢᱮᱱᱟᱜ ᱟᱠᱟᱫᱟ, ᱚᱱᱟ ᱱᱟᱯᱟᱭ ᱥᱟᱺᱦᱤᱡ ᱛᱮ ᱦᱩᱭᱩᱜᱼᱟ, ᱜᱚᱢᱠᱮ? ᱟᱨ ᱱᱚᱣᱟ ᱨᱮᱱᱟᱜ ᱟᱨ ᱜᱮ ᱦᱩᱱᱟᱹᱝ ᱦᱩᱭ ᱠᱚᱜᱼᱟ᱾ ᱟᱫᱚ ᱵᱟᱡᱮᱴ ᱨᱮ ᱠᱟᱹᱴᱤᱡ ᱟᱵᱚ ᱪᱮᱫ ᱨᱮ ᱠᱟᱹᱴᱤᱡ ᱞᱚ ᱧᱚᱜᱚᱜ ᱠᱟᱱᱟ᱾ ᱵᱟᱡᱮᱴ ᱟᱜᱟᱨ ᱟᱨ ᱠᱟᱹᱴᱤᱡ ᱦᱟᱭ ᱟᱨ ᱜᱮ ᱦᱚᱲ ᱠᱚ ᱧᱮᱞ ᱨᱮᱱᱟᱜ ᱢᱟᱡᱟ ᱠᱚ ᱟᱹᱰᱤ ᱜᱟᱱ ᱜᱮ ᱦᱩᱱᱟᱹᱝ ᱠᱚ ᱤᱫᱤ ᱫᱟᱲᱮᱭᱟᱜᱼᱟ᱾ ᱮᱠᱟᱞ, ᱥᱟᱹᱨᱤᱜᱮ ᱵᱟᱡᱮᱴ ᱦᱚᱸ ᱢᱮᱱ ᱜᱟᱱᱚᱜᱼᱟ, ᱥᱟᱶ ᱥᱟᱶᱛᱮ ᱡᱩᱫᱤ ᱢᱮᱱ ᱜᱟᱱᱚᱜᱼᱟ ᱜᱚᱢᱠᱮ, ᱡᱩᱫᱤ ᱱᱤᱛᱚᱜ ᱡᱟᱦᱟᱸ ᱞᱮᱠᱟᱱᱟᱜ ᱠᱟᱹᱢᱤ ᱦᱚᱨᱟ ᱥᱟᱯᱲᱟᱜ ᱠᱟᱱᱟ, ᱟᱢ ᱡᱟᱦᱟᱸ ᱞᱮᱠᱟ ᱢᱤᱫᱴᱟᱝ ᱥᱟᱫᱷᱟᱨᱚᱱ ᱦᱚᱲ ᱠᱷᱚᱱ ᱢᱤᱫᱴᱟᱝ ᱮᱠᱴᱚᱨ ᱮᱢ ᱵᱮᱱᱟᱣ ᱮᱱᱟ, ᱟᱨ ᱱᱚᱝᱠᱟᱱ ᱱᱤᱛᱚᱜ ᱢᱮᱱ ᱜᱟᱱᱚᱜᱼᱟ ᱥᱟᱱᱟᱢ ᱡᱟᱦᱟᱸ ᱛᱤᱱᱟᱹᱜ ᱜᱮ ᱮᱞᱵᱟᱢ ᱠᱚ ᱩᱰᱩᱠᱚᱜ ᱠᱟᱱᱟ, ᱚᱱᱟ ᱠᱚ ᱮᱞᱵᱟᱢ ᱱᱟᱯᱟᱭ ᱥᱟᱺᱦᱤᱡ ᱛᱮ ᱪᱟᱞᱟᱜ ᱠᱟᱱᱟ ᱟᱨ ᱦᱚᱲ ᱠᱚᱠᱚ ᱧᱮᱞ ᱮᱫᱟ᱾ ᱱᱚᱣᱟ ᱠᱚ ᱵᱟᱵᱚᱫ ᱛᱮ ᱥᱟᱢᱮᱞᱟ ᱥᱟᱺᱦᱤᱡ ᱛᱮ ᱜᱟᱞᱢᱟᱨᱟᱣ ᱦᱩᱭᱩᱜᱼᱟ᱾ ᱱᱤᱛᱚᱜ ᱦᱩᱭᱩᱜ ᱠᱟᱱᱟ ᱮᱠᱟᱞ ᱮᱠᱟᱞ, ᱢᱮᱱ ᱜᱟᱱᱚᱜᱼᱟ ᱱᱤᱛᱚᱜ ᱡᱤᱨᱟᱹᱣ ᱨᱮᱭᱟᱜ ᱚᱠᱛᱚ ᱦᱚᱸ ᱢᱮᱱᱟᱜ ᱟᱠᱟᱫᱟ, ᱢᱮᱱᱠᱷᱟᱱ ᱵᱟᱵᱚᱱ ᱡᱤᱨᱟᱹᱜᱼᱟ, ᱪᱮᱫᱟᱜ ᱥᱮ ᱱᱤᱛᱚᱜ ᱟᱨᱵᱤᱱ ᱜᱚᱢᱠᱮ ᱡᱟᱦᱟᱸ ᱞᱮᱠᱟ ᱢᱮᱱᱟᱭ ᱠᱟᱫᱮᱭᱟ, ᱡᱟᱦᱟᱸ ᱞᱮᱠᱟ ᱠᱟᱹᱢᱤ ᱦᱚᱨᱟ ᱞᱟᱦᱟ ᱥᱮᱫ ᱪᱟᱞᱟᱣ ᱤᱫᱤᱜ ᱠᱟᱱᱟ᱾ ᱡᱩᱫᱤ ᱢᱮᱱ ᱜᱟᱱᱚᱜᱼᱟ ᱜᱚᱢᱠᱮ, ᱱᱤᱛᱚᱜ ᱡᱟᱦᱟᱸ ᱞᱮᱠᱟᱱᱟᱜ ᱟᱢᱮᱢ ᱢᱮᱱ ᱠᱮᱜᱼᱟ ᱡᱮ ᱱᱟᱯᱟᱭ ᱯᱨᱚᱰᱭᱩᱥᱟᱨ ᱵᱟᱝ ᱠᱚ ᱧᱟᱢᱚᱜ ᱠᱟᱱᱟ, ᱥᱟᱶᱛᱮ ᱯᱞᱟᱴᱯᱷᱚᱨᱢ ᱱᱟᱯᱟᱭ ᱦᱩᱭᱩᱜ ᱞᱟᱹᱠᱛᱤ ᱠᱟᱱᱟ᱾ ᱥᱟᱶᱛᱮ ᱡᱩᱫᱤ ᱜᱚᱢᱠᱮᱧ ᱢᱮᱛᱟᱢᱟ ᱡᱮ ᱱᱤᱛᱚᱜ ᱡᱟᱦᱟᱸ ᱞᱮᱠᱟ ᱟᱯᱮ ᱯᱟᱦᱴᱟ ᱠᱷᱚᱱᱟᱜ ᱥᱟᱯᱲᱟᱣ ᱪᱟᱞᱟᱜ ᱠᱟᱱᱟ, ᱢᱤᱫᱴᱮᱱ ᱥᱟᱫᱷᱟᱨᱚᱱ ᱚᱱᱠᱟ ᱢᱤᱫᱴᱟᱝ ᱮᱠᱴᱚᱨ ᱮᱢ ᱵᱮᱱᱟᱣ ᱮᱱᱟ, ᱱᱤᱛᱚᱜ ᱡᱟᱦᱟᱸ ᱛᱤᱱᱟᱹᱜ ᱜᱮ ᱮᱞᱵᱟᱢ ᱠᱚ ᱩᱰᱩᱠᱚᱜ ᱠᱟᱱᱟ, ᱦᱚᱲ ᱠᱚ ᱧᱮᱞ ᱮᱫᱟ, ᱟᱨ ᱟᱢ ᱡᱚᱠᱷᱚᱱ ᱢᱤᱫᱴᱟᱝ ᱴᱚᱴᱷᱟ ᱨᱮᱢ ᱪᱟᱞᱟᱜ ᱠᱟᱱᱟ, ᱩᱱ ᱚᱠᱛᱚ ᱟᱢᱟᱜ ᱢᱤᱫᱴᱟᱝ ᱯᱚᱨᱤᱪᱚᱭ ᱡᱟᱦᱟᱸ ᱞᱮᱠᱟ ᱮᱢ ᱨᱮᱭᱟᱜ ᱡᱟᱦᱟᱸ ᱛᱮ ᱢᱮᱱᱟᱜ ᱟᱠᱟᱫᱟ, ᱚᱱᱟ ᱥᱚᱸᱜᱮ ᱢᱮᱱᱟᱜ ᱟᱠᱟᱫᱟ, ᱦᱚᱲ ᱦᱚᱸᱠᱚ ᱟᱹᱰᱤ ᱠᱚ ᱠᱩᱥᱤᱭᱟᱢ ᱠᱟᱱᱟ᱾ ᱱᱚᱣᱟ ᱠᱚ ᱵᱟᱵᱚᱫ ᱛᱮ ᱥᱟᱢᱮᱞᱟ ᱥᱮᱫ ᱛᱮ ᱜᱟᱞᱢᱟᱨᱟᱣ ᱦᱩᱭᱩᱜᱼᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱨᱟᱡᱽ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱟᱶᱛᱮ ᱢᱮᱱᱟᱜ ᱟᱠᱟᱫᱮᱭᱟ ᱥᱟᱱᱛᱟᱞᱤ ᱦᱚ ᱤᱱᱰᱟᱥᱴᱨᱤ ᱨᱮᱱ ᱮᱠᱴᱚᱨ ᱟᱨᱵᱤᱱ ᱴᱤᱭᱩ ᱜᱚᱢᱠᱮ᱾ ᱟᱨ ᱱᱚᱣᱟ ᱠᱚ ᱵᱟᱵᱚᱫ ᱛᱮ ᱥᱟᱢᱮᱞᱟ ᱥᱮᱫ ᱛᱮᱵᱚᱱ ᱜᱟᱞᱢᱟᱨᱟᱜᱼᱟ, ᱪᱮᱫᱟᱜ ᱥᱮ ᱟᱭᱟᱜ ᱡᱤᱭᱚᱱ ᱨᱮᱭᱟᱜ ᱡᱟᱦᱟᱸ ᱠᱮᱨᱤᱭᱟᱨ ᱵᱚᱱ ᱟᱸᱡᱚᱢ ᱠᱮᱜᱼᱟ ᱡᱮ ᱪᱮᱫ ᱞᱮᱠᱟᱱᱟᱜ ᱮᱴᱠᱮᱴᱚᱬᱮ ᱛᱟᱞᱟᱛᱮ ᱟᱡ ᱱᱚᱣᱟ ᱤᱱᱰᱟᱥᱴᱨᱤ ᱥᱟᱶ ᱡᱚᱯᱲᱟᱣ ᱠᱟᱱᱟᱭ ᱟᱨ ᱱᱚᱣᱟ ᱤᱱᱰᱟᱥᱴᱨᱤ ᱟᱨᱦᱚᱸ ᱱᱟᱯᱟᱭ ᱟᱨ ᱢᱟᱲᱟᱝ ᱥᱮᱫ ᱤᱫᱤ ᱞᱟᱹᱜᱤᱫ ᱛᱮ ᱟᱡ ᱠᱩᱨᱩᱢᱩᱴᱩ ᱨᱮ ᱪᱷᱩᱴᱟᱹᱣ ᱢᱮᱱᱟᱭ ᱠᱟᱫᱮᱭᱟ᱾ ᱤᱧ ᱟᱨᱵᱤᱱ ᱴᱤᱭᱩ ᱜᱚᱢᱠᱮ ᱴᱷᱮᱱ ᱪᱟᱞᱟᱜᱼᱟ ᱟᱨ ᱱᱚᱣᱟ ᱠᱚ ᱵᱟᱵᱚᱫ ᱛᱮ ᱟᱨ ᱥᱟᱢᱮᱞᱟ ᱥᱮᱫ ᱛᱮᱵᱚᱱ ᱜᱟᱞᱢᱟᱨᱟᱜᱼᱟ᱾ ᱢᱮᱱ ᱜᱟᱱᱚᱜᱼᱟ ᱜᱚᱢᱠᱮ, ᱱᱤᱛᱚᱜ ᱡᱟᱦᱟᱸ ᱞᱮᱠᱟᱱᱟᱜ ᱠᱟᱹᱢᱤ ᱦᱚᱨᱟ ᱟᱯᱮ ᱯᱟᱦᱴᱟ ᱠᱷᱚᱱ ᱯᱮ ᱥᱟᱯᱲᱟᱣ ᱠᱟᱱᱟ, ᱟᱢ ᱡᱟᱦᱟᱸ ᱞᱮᱠᱟᱢ ᱠᱩᱨᱩᱢᱩᱴᱩᱭᱮᱫ ᱠᱟᱱᱟ, ᱛᱚ ᱱᱚᱣᱟ ᱨᱮ ᱢᱮᱱ ᱜᱟᱱᱚᱜᱼᱟ, ᱟᱢ ᱡᱟᱦᱟᱸ ᱞᱮᱠᱟᱢ ᱞᱟᱹᱭᱮᱫ ᱠᱟᱱ ᱛᱟᱦᱮᱱᱟ ᱡᱮ ᱱᱚᱣᱟ ᱯᱨᱚᱰᱭᱩᱥᱟᱨ ᱵᱟᱠᱚ ᱧᱟᱢᱮᱫ ᱠᱟᱱᱟ, ᱥᱟᱶ ᱥᱟᱶᱛᱮ ᱢᱮᱱ ᱜᱟᱱᱚᱜᱼᱟ ᱱᱤᱛᱚᱜ ᱟᱯᱮ ᱯᱟᱦᱴᱟ ᱠᱷᱚᱱᱟᱜ ᱦᱚᱸ ᱟᱹᱰᱤ ᱜᱟᱱ ᱠᱩᱨᱩᱢᱩᱴᱩ ᱪᱟᱞᱟᱜ ᱠᱟᱱᱟ᱾ ᱟᱫᱚ ᱜᱚᱢᱠᱮ, ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟᱱᱟᱜ ᱤᱱᱰᱟᱥᱴᱨᱤ ᱟᱯᱮ ᱯᱟᱦᱴᱟ ᱠᱷᱚᱱ ᱥᱟᱯᱲᱟᱣ ᱨᱮᱭᱟᱜ ᱡᱟᱦᱟᱸ ᱠᱩᱨᱩᱢᱩᱴᱩ ᱪᱟᱞᱟᱜ ᱠᱟᱱᱟ, ᱥᱮ ᱡᱟᱦᱟᱸ ᱞᱮᱠᱟ ᱟᱢᱟᱜ ᱡᱟᱦᱟᱸ ᱛᱤᱱᱟᱹᱜ ᱜᱮ ᱮᱞᱵᱟᱢ ᱠᱚ ᱦᱤᱡᱩᱜ ᱠᱟᱱᱟ, ᱛᱚ ᱮᱞᱵᱟᱢ ᱦᱮᱡ ᱛᱟᱞᱟᱨᱮ ᱱᱤᱛᱚᱜ ᱢᱮᱱ ᱜᱟᱱᱚᱜᱼᱟ ᱢᱤᱫᱴᱮᱱ ᱥᱟᱫᱷᱟᱨᱚᱱ ᱦᱚᱲ ᱠᱷᱚᱱ ᱱᱤᱛᱚᱜ ᱮᱠᱴᱚᱨ ᱮᱢ ᱵᱮᱱᱟᱣ ᱠᱟᱱᱟ, ᱡᱩᱫᱤ ᱯᱟᱵᱽᱞᱤᱠ ᱯᱷᱤᱞᱰ ᱨᱮᱢ ᱪᱟᱞᱟᱜ ᱠᱟᱱᱟ, ᱮᱱ ᱚᱠᱛᱚ ᱦᱚᱲ ᱪᱮᱫ ᱞᱮᱠᱟᱱᱟᱜ ᱨᱮᱥᱯᱚᱱᱥ ᱠᱚ ᱮᱢᱟᱢ ᱠᱟᱱᱟ, ᱛᱤᱱᱟᱹᱜ ᱫᱩᱞᱟᱹᱲ ᱠᱚ ᱮᱢᱟᱢ ᱠᱟᱱᱟ ᱜᱚᱢᱠᱮ? ᱡᱟᱦᱟᱸ ᱴᱷᱮᱱ ᱜᱮ ᱱᱟ ᱟᱹᱞᱤᱧ ᱡᱟᱦᱟᱸ ᱯᱟᱠ ᱞᱤᱧ ᱥᱮᱱᱚᱜ ᱠᱟᱱᱟ ᱪᱮ, ᱮᱱᱛᱮ ᱫᱚ ᱦᱚ ᱠᱚ ᱱᱮᱞᱛᱟᱱ ᱠᱚ, ᱥᱴᱮᱡᱽ ᱯᱟᱨᱯᱷᱚᱨᱢᱮᱱᱥ ᱪᱮ ᱟᱵᱚ ᱱᱟ ᱜᱮᱥᱴ ᱨᱩᱯ ᱛᱮ ᱮᱢᱟᱱ ᱛᱮᱢᱟᱱ ᱥᱠᱩᱨᱮ ᱛᱮ ᱠᱚ ᱠᱮᱭᱟᱞᱤᱧ ᱛᱮᱱᱮ᱾ ᱢᱮᱱᱫᱚ ᱟᱠᱚ ᱥᱚᱵᱤᱱ ᱛᱮ ᱠᱚ ᱠᱟᱡᱤ ᱛᱮᱱᱮ ᱪᱮ ᱟᱵᱤᱱᱟᱜ ᱮᱠᱴᱤᱝ ᱭᱟ ᱟᱵᱤᱱᱟᱜ ᱡᱟᱦᱟᱱᱟᱜ ᱟᱵᱮᱱ ᱥᱢᱟᱭᱤᱞ ᱯᱟᱣᱟᱨ ᱢᱮᱱᱛᱮ ᱤᱥᱩ ᱵᱟᱬᱤ ᱵᱮᱱ ᱮᱢᱮ ᱛᱟᱱᱟ, ᱤᱥᱩ ᱨᱟᱦᱟᱥᱟ ᱜᱮ ᱢᱮᱱᱛᱮ ᱟᱹᱞᱤᱧ ᱥᱚᱵᱤᱱ ᱛᱮ ᱨᱮᱱᱟᱜ ᱥᱚᱵᱤᱱ, ᱢᱚᱛᱞᱚᱵ ᱦᱚ ᱨᱮᱭᱟᱜ ᱡᱟᱦᱟᱸ ᱪᱤᱢᱤᱱ ᱜᱮ ᱯᱨᱳᱜᱨᱟᱢ ᱦᱚᱵᱟᱣ ᱛᱟᱱᱟ, ᱡᱟᱦᱟᱸ ᱯᱨᱳᱜᱨᱟᱢ ᱦᱚᱵᱟᱣ ᱛᱟᱱᱟ, ᱤᱱᱛᱟ ᱟᱹᱞᱤᱧ ᱥᱚᱵᱤᱱ ᱛᱮ ᱨᱮᱠᱚ ᱮᱞᱟ ᱫᱟᱨᱚᱢ ᱞᱤᱧ ᱛᱮᱱᱮ ᱪᱮ ᱮᱱ ᱢᱟᱱ ᱦᱚ ᱤᱱᱟ ᱜᱮ ᱮᱥᱮᱱ, ᱤᱱᱟᱛᱮ ᱟᱹᱞᱤᱧ ᱯᱮ ᱛᱮ ᱮᱱ ᱦᱚ ᱠᱚ ᱤᱥᱩ ᱮᱠᱟᱞ, ᱟᱹᱰᱤ ᱱᱟᱯᱟᱭ ᱜᱮ ᱮᱞᱵᱟᱢ ᱩᱰᱩᱠ ᱠᱟᱱᱟ ᱥᱮ ᱯᱷᱤᱞᱢ ᱩᱰᱩᱠ ᱠᱟᱱᱟ᱾ ᱠᱟᱱᱟ, ᱥᱟᱱᱟᱢ ᱨᱮᱜᱮ ᱟᱵᱮᱱᱟᱜ ᱡᱟᱦᱟᱸ ᱦᱚᱲ ᱠᱚᱣᱟᱜ ᱡᱟᱦᱟᱸ ᱧᱮᱞ ᱨᱮᱭᱟᱜ ᱥᱮ ᱟᱵᱮᱱᱟᱜ ᱡᱟᱦᱟᱸ ᱫᱩᱞᱟᱹᱲ ᱠᱚ ᱮᱢᱟ ᱵᱮᱱ ᱠᱟᱱᱟ, ᱥᱟᱹᱨᱤᱜᱮ ᱟᱹᱰᱤ ᱟᱹᱰᱤ ᱱᱟᱯᱟᱭ ᱠᱟᱱ ᱜᱮᱭᱟ ᱜᱚᱢᱠᱮ᱾ ᱡᱩᱫᱤ ᱢᱮᱱ ᱜᱟᱱᱚᱜᱼᱟ, ᱡᱟᱦᱟᱸ ᱢᱤᱫᱴᱟᱝ ᱮᱞᱵᱟᱢ ᱩᱰᱩᱠ ᱞᱮᱱ ᱛᱟᱢᱟ ᱜᱚᱢᱠᱮ, 1 2 3 ᱥᱟᱥᱟᱝ ᱨᱤᱫ ᱫᱷᱤᱨᱤ, ᱱᱚᱣᱟ ᱡᱟᱦᱟᱸ ᱮᱞᱵᱟᱢ ᱛᱟᱦᱮᱸ ᱠᱟᱱᱟ, ᱟᱹᱰᱤ ᱜᱮ ᱯᱚᱯᱩᱞᱟᱨ ᱠᱟᱱ ᱛᱟᱦᱮᱱᱟ᱾ ᱦᱟᱨ ᱥᱟᱱᱟᱢ ᱦᱚᱲᱟᱜ ᱢᱚᱪᱟ ᱨᱮ ᱱᱚᱣᱟ ᱥᱮᱨᱮᱧ ᱟᱸᱡᱚᱢᱚᱜ ᱠᱟᱱ ᱛᱟᱦᱮᱱᱟ ᱢᱤᱫ ᱡᱚᱠᱷᱚᱱ᱾ ᱜᱚᱢᱠᱮ, ᱱᱚᱣᱟ ᱠᱚ ᱥᱮᱨᱮᱧ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱮᱠᱟᱞ ᱜᱚᱢᱠᱮ, ᱱᱚᱣᱟ ᱥᱮᱨᱮᱧ ᱟᱹᱰᱤ ᱜᱮ ᱯᱚᱯᱩᱞᱟᱨ ᱠᱟᱱ ᱛᱟᱦᱮᱱᱟ, ᱦᱚᱲ ᱟᱹᱰᱤ ᱠᱚ ᱠᱩᱥᱤ ᱠᱟᱜ ᱛᱟᱦᱮᱱᱟ᱾ ᱢᱮᱱᱠᱷᱟᱱ ᱱᱚᱣᱟ ᱤᱱᱰᱟᱥᱴᱨᱤ, ᱡᱟᱦᱟᱸ ᱛᱤᱱᱟᱹᱜ ᱜᱮ ᱦᱳ ᱤᱱᱰᱟᱥᱴᱨᱤ ᱨᱮᱱ ᱡᱟᱦᱟᱸ ᱛᱤᱱᱟᱹᱜ ᱜᱮ ᱫᱚᱨᱥᱚᱠ ᱢᱮᱱᱟᱜ ᱠᱟᱜ ᱠᱚᱣᱟ, ᱱᱚᱣᱟ ᱥᱮᱨᱮᱧ ᱯᱟᱞᱮ ᱠᱷᱟᱱ ᱵᱟᱝ ᱥᱮᱨᱮᱧ ᱛᱮ ᱯᱟᱞᱮ ᱠᱷᱟᱱ ᱵᱟᱹᱱᱩᱜ ᱠᱟᱜ ᱠᱚᱣᱟ, ᱥᱟᱹᱨᱤ ᱜᱮ ᱥᱮᱨᱮᱧ ᱠᱟᱜ ᱜᱮᱭᱟ ᱠᱚ᱾ ᱥᱟᱱᱟᱢ ᱦᱚᱲᱟᱜ ᱢᱚᱪᱟ ᱨᱮ ᱱᱚᱣᱟ ᱥᱮᱨᱮᱧ ᱟᱸᱡᱚᱢ ᱠᱟᱱ ᱛᱟᱦᱮᱱᱟ, ᱦᱚᱲ ᱠᱚ ᱠᱩᱥᱤ ᱠᱟᱜ ᱛᱟᱦᱮᱱᱟ᱾ ᱜᱚᱢᱠᱮ, ᱡᱩᱫᱤ ᱢᱮᱱ ᱜᱟᱱᱚᱜᱼᱟ, ᱱᱚᱣᱟ ᱥᱮᱨᱮᱧ ᱡᱚᱠᱷᱚᱱ ᱥᱩᱴ ᱦᱩᱭ ᱠᱟᱱ ᱛᱟᱦᱮᱱᱟ ᱥᱮ ᱱᱚᱣᱟ ᱥᱮᱨᱮᱧ ᱡᱚᱠᱷᱚᱱ ᱥᱟᱯᱲᱟᱣ ᱦᱩᱭ ᱠᱟᱱ ᱛᱟᱦᱮᱱᱟ, ᱱᱩᱱᱟᱹᱜ ᱟᱸᱥ ᱫᱚᱦᱚ ᱞᱮᱱᱟ ᱡᱮ ᱱᱚᱣᱟ ᱥᱮᱨᱮᱧ ᱱᱩᱱᱟᱹᱜ ᱦᱤᱴᱚᱜᱼᱟ ᱢᱮᱱᱛᱮ ᱜᱚᱢᱠᱮ? ᱦᱮᱸ, ᱱᱚᱣᱟ ᱥᱮᱨᱮᱧ ᱱᱮᱱ ᱫᱩᱨᱟᱝ ᱵᱟᱭ ᱫᱤᱯᱞᱮᱝ ᱮᱥᱠᱩᱨᱮ ᱜᱮ ᱮᱴᱠᱮᱴᱚᱬᱮ ᱠᱚ, ᱮᱥᱠᱩᱨᱮ ᱜᱮ ᱫᱩᱠᱩ ᱠᱚ ᱛᱟᱦᱮᱸ ᱠᱟᱱ ᱛᱟᱦᱮᱸ ᱠᱟᱱᱟ᱾ ᱯᱷᱟᱨᱥᱴ ᱢᱤᱥᱮ ᱟᱹᱞᱤᱧ ᱱᱮᱱ ᱫᱩᱨᱟᱝ ᱪᱟᱭᱵᱟᱥᱟ ᱨᱮ ᱢᱤᱥᱮ ᱞᱤᱧ ᱨᱮᱠᱚᱨᱰᱤᱝ ᱞᱮᱱ ᱛᱟᱦᱮᱸ ᱠᱟᱱᱟ᱾ ᱮᱱᱛᱮ ᱮᱱ ᱨᱮᱠᱚᱨᱰᱤᱝ ᱠᱟ ᱦᱚᱸ ᱞᱮᱱ ᱛᱟᱦᱮᱸ ᱠᱟᱱᱟ᱾ ᱮᱱᱛᱮ ᱯᱷᱤᱨ ᱚᱸᱰᱚ ᱢᱤᱥᱮ ᱞᱤᱧ ᱠᱳᱥᱤᱥ ᱠᱮᱫᱟ ᱪᱤ ᱠᱟ ᱜᱮ ᱱᱮᱱ ᱫᱩᱨᱟᱝ ᱫᱚ ᱛᱚᱨᱟᱝ ᱵᱟᱬᱤ ᱜᱮ 1 2 3 ᱥᱟᱥᱟᱝ ᱨᱤᱫ ᱫᱷᱤᱨᱤ ᱦᱟᱛᱢᱟ ᱦᱚᱱ ᱯᱷᱤᱨᱤ᱾ ᱱᱤᱱᱟ ᱫᱚ ᱟᱞᱮ ᱦᱚ ᱥᱚᱢᱟᱡᱽ ᱨᱮᱱ, ᱦᱚ ᱡᱟᱹᱛᱤ ᱨᱮᱱ ᱠᱚ ᱮᱥᱩ ᱨᱟᱸᱥ ᱟᱛᱮ ᱢᱟᱢᱩ ᱦᱚᱱ ᱠᱚ ᱠᱟᱡᱤ ᱠᱚᱣᱟ ᱠᱚ᱾ ᱤᱱᱟᱛᱮ ᱟᱹᱞᱤᱧ ᱞᱤᱧ ᱩᱰᱩᱠ ᱠᱮᱫ ᱛᱟᱦᱮᱸ ᱠᱟᱱᱟ ᱪᱤ ᱱᱮᱱ ᱫᱩᱨᱟᱝ ᱫᱚ ᱱᱟᱦᱟᱜ ᱦᱤᱴᱚᱜᱼᱟ᱾ ᱮᱱ ᱨᱮᱫᱚ ᱯᱷᱟᱨᱥᱴ ᱵᱟᱨ ᱫᱚ ᱟᱹᱞᱤᱧ ᱱᱮᱱ ᱫᱩᱨᱟᱝ ᱞᱤᱧ ᱨᱮᱠᱚᱨᱰᱤᱝ ᱞᱮᱱ ᱛᱮ ᱥᱚᱵᱤᱱᱮ ᱦᱚᱵᱟ ᱞᱮᱱ ᱛᱟᱦᱮᱸ ᱠᱟᱱᱟ, ᱯᱷᱮᱞᱤᱭᱚᱨ ᱞᱮᱱ ᱛᱟᱦᱮᱸ ᱠᱟᱱᱟ ᱞᱤᱧ᱾ ᱚᱸᱰᱚ ᱱᱮᱱ ᱫᱩᱨᱟᱝ ᱫᱚ ᱟᱹᱞᱤᱧ ᱜᱮ ᱞᱤᱨᱤᱠᱥ ᱞᱤᱧ ᱚᱞ ᱛᱟᱦᱮᱸᱫ᱾ ᱮᱱ ᱪᱟᱱᱟᱛᱮ ᱥᱮᱠᱮᱱᱰ ᱵᱟᱨ ᱡᱟᱵ ᱟᱹᱞᱤᱧ ᱱᱤᱱᱟ ᱞᱤᱧ ᱟᱹᱜᱩ ᱠᱮᱫᱟ, ᱮᱱ ᱫᱚ ᱥᱮᱠᱮᱱᱰ ᱵᱟᱨ ᱫᱚ ᱟᱹᱞᱤᱧ ᱨᱟᱭᱨᱚᱝᱯᱩᱨ ᱢᱤᱞᱚᱱ ᱥᱴᱩᱰᱤᱭᱳ ᱨᱮᱞᱤᱧ ᱵᱟᱭ ᱠᱮᱫ ᱛᱟᱦᱮᱸ ᱠᱟᱱᱟ᱾ ᱮᱱᱛᱮ ᱟᱹᱠᱤᱱ ᱦᱚᱸ ᱡᱟᱵ ᱫᱩᱨᱟᱝ ᱞᱮ ᱠᱚᱢᱯᱞᱤᱴ ᱠᱮᱫᱟ, ᱮᱱᱛᱮ ᱟᱹᱠᱤᱱ ᱨᱟᱢᱚ ᱥᱚᱨᱮᱱ ᱛᱟᱹᱠᱤᱱ ᱠᱤᱱ ᱟᱭᱩᱢ ᱠᱮᱫᱟ, "ᱭᱮ ᱜᱟᱱᱟ ᱛᱚ ᱯᱩᱨᱟᱹ ᱯᱟᱠᱠᱟ ᱦᱤᱴ ᱦᱮ" ᱠᱤᱱ ᱢᱮᱛᱟ ᱞᱤᱧᱟ᱾ ᱮᱱᱛᱮ ᱦᱚᱵᱟ ᱫᱤᱭᱮ ᱛᱚᱨᱟ ᱞᱤᱧ ᱢᱮᱛᱟ ᱠᱚ ᱛᱟᱦᱮᱱᱟ, ᱦᱤᱴᱚᱜ ᱜᱮ ᱛᱚᱨᱟ᱾ ᱮᱱᱛᱮ ᱮᱱ ᱦᱤᱥᱟᱹᱵ ᱛᱮᱜᱮ ᱟᱹᱠᱤᱱᱟᱜ ᱠᱟᱡᱤ ᱦᱤᱥᱟᱹᱵ ᱛᱮᱜᱮ ᱯᱩᱨᱟᱹ ᱥᱩᱯᱟᱨ ᱰᱩᱯᱟᱨ ᱦᱤᱴ ᱛᱟᱭᱠᱮᱱ ᱛᱟᱭᱠᱮᱱᱟ ᱥᱚᱵᱤᱱ ᱦᱚ ᱠᱚᱣᱟᱜ ᱟᱨᱮ ᱪᱤ ᱥᱚᱵᱤᱱ ᱦᱚ ᱠᱚᱣᱟᱜ ᱡᱟᱣᱟᱱ ᱨᱮ ᱥᱚᱵᱤᱱ ᱫᱤᱯᱤᱞᱟᱝ ᱠᱚ ᱠᱟᱡᱤ ᱛᱟᱭᱠᱮᱱᱟ 1 2 3 ᱥᱟᱥᱟᱝ ᱨᱤᱫ ᱫᱷᱤᱨᱤ᱾ ᱮᱱᱟ ᱱᱮᱱ ᱫᱩᱨᱮᱝ ᱫᱚ ᱟᱹᱞᱤᱧ ᱜᱮᱞᱤᱧ ᱚᱞ ᱞᱮᱫᱟ, ᱮᱱᱟᱛᱮ ᱮᱥᱩ ᱞᱤᱧ ᱨᱟᱥᱟᱣᱟ, ᱮᱥᱩ ᱡᱟᱨᱮᱭᱚ ᱱᱮᱱ ᱫᱩᱨᱮᱝ ᱟᱭᱩᱢ ᱠᱮᱛᱮ ᱮᱥᱩ ᱯᱩᱨᱮ ᱦᱚ ᱠᱚ ᱨᱟᱥᱟ ᱞᱤᱧ ᱜᱮᱭᱟ, ᱮᱱᱟ ᱛᱮᱜᱮ ᱟᱹᱞᱤᱧ ᱠᱚᱭᱛᱮ ᱮᱥᱩ ᱮᱥᱩ ᱵᱤᱛᱤᱭᱟ᱾ ᱮᱠᱟᱞ᱾ ᱡᱩᱫᱤ ᱢᱮᱱ ᱜᱟᱱᱚᱜᱼᱟ, ᱱᱚᱣᱟ ᱡᱚᱠᱷᱚᱱ ᱥᱮᱨᱮᱧ ᱨᱮᱭᱟᱜ ᱡᱟᱦᱟᱸ ᱠᱟᱹᱢᱤ ᱦᱚᱨᱟ ᱪᱟᱞᱟᱜ ᱠᱟᱱ ᱛᱟᱦᱮᱱᱟ, ᱥᱮᱨᱮᱧ ᱨᱮᱠᱚᱨᱰᱤᱝ ᱨᱮᱭᱟᱜ ᱡᱟᱦᱟᱸ ᱠᱟᱹᱢᱤ ᱦᱚᱨᱟ ᱪᱟᱞᱟᱜ ᱠᱟᱱ ᱛᱟᱦᱮᱱᱟ, ᱩᱱ ᱚᱠᱛᱚ ᱡᱟᱦᱟᱸ ᱞᱮᱠᱟ ᱜᱚᱢᱠᱮ ᱟᱢ ᱞᱟᱹᱭ ᱠᱮᱜᱼᱟ ᱡᱮ ᱩᱱ ᱚᱠᱛᱚ ᱜᱮ ᱵᱷᱟᱹᱵᱤ ᱠᱟᱱ ᱛᱟᱦᱮᱱᱟ ᱡᱮ ᱱᱚᱣᱟ ᱥᱮᱨᱮᱧ ᱦᱤᱴᱚᱜᱼᱟ, ᱪᱮᱫᱟᱜ ᱥᱮ ᱱᱚᱣᱟ ᱥᱮᱨᱮᱧ ᱨᱮᱭᱟᱜ ᱡᱟᱦᱟᱸ ᱯᱷᱟᱥᱴ ᱴᱩᱭᱤᱱ ᱡᱟᱦᱟᱸ ᱢᱮᱱᱟᱜ ᱟᱠᱟᱫ, ᱴᱩᱭᱤᱱ ᱡᱟᱦᱟᱸ ᱢᱮᱱᱟᱜ ᱟᱠᱟᱫ, ᱡᱟᱦᱟᱸ ᱠᱷᱟᱹᱛᱤᱨ ᱧᱮᱞᱚᱜ ᱠᱟᱱᱟ ᱡᱮ ᱡᱟᱦᱟᱸᱭ ᱦᱚᱲ ᱡᱩᱫᱤ ᱛᱷᱤᱨ ᱛᱟᱦᱮᱱᱟ, ᱩᱱᱤ ᱫᱚ ᱮᱱᱮᱡ ᱜᱮᱭᱟ ᱥᱮ ᱟᱭᱟᱜ ᱚᱱᱛᱚᱨ ᱢᱚᱱᱮ ᱨᱮᱦᱚᱸ ᱢᱤᱫᱴᱮᱱ ᱨᱟᱹᱥᱠᱟᱹ ᱨᱮᱭᱟᱜ ᱡᱷᱟᱞᱟᱠ ᱧᱮᱞ ᱧᱟᱢᱚᱜᱼᱟ᱾ ᱡᱩᱫᱤ ᱜᱚᱢᱠᱮ, ᱡᱩᱫᱤ ᱢᱮᱱ ᱜᱟᱱᱚᱜᱼᱟ, ᱱᱚᱣᱟ ᱥᱮᱨᱮᱧ ᱡᱟᱦᱟᱸ ᱞᱮᱠᱟ ᱯᱚᱯᱩᱞᱟᱨ ᱠᱟᱱ ᱛᱟᱦᱮᱱᱟ ᱦᱚ ᱥᱚᱢᱟᱡᱽ ᱨᱮᱭᱟᱜ, ᱢᱮᱱ ᱜᱟᱱᱚᱜᱼᱟ, ᱦᱚ ᱥᱚᱢᱟᱡᱽ ᱨᱮ ᱴᱳᱴᱟᱞ ᱦᱚᱲ ᱴᱷᱮᱱ ᱱᱚᱣᱟ ᱥᱮᱨᱮᱧ ᱥᱮᱴᱮᱨ ᱠᱟᱱ ᱛᱟᱦᱮᱱᱟ᱾ ᱟᱫᱚ ᱢᱤᱫᱴᱟᱝ ᱩᱱ ᱚᱠᱛᱚ ᱨᱮ ᱱᱚᱣᱟ ᱥᱮᱨᱮᱧ ᱡᱟᱦᱟᱸ ᱛᱮᱭᱟᱨ ᱠᱟᱱ ᱛᱟᱦᱮᱱᱟ, ᱛᱚ ᱛᱮᱭᱟᱨ ᱠᱟᱛᱮ ᱡᱟᱦᱟᱸ ᱯᱟᱥᱱᱟᱣ ᱮᱱᱟ, ᱯᱟᱥᱱᱟᱣ ᱠᱟᱛᱮ ᱡᱟᱦᱟᱸ ᱠᱟᱹᱢᱤ ᱦᱚᱨᱟ ᱥᱟᱯᱲᱟᱣ ᱞᱮᱱᱟ, ᱟᱫᱚ ᱜᱚᱢᱠᱮ, ᱱᱚᱣᱟ ᱥᱮᱨᱮᱧ ᱪᱟᱞᱟᱣᱮᱱ ᱛᱟᱭᱚᱢ ᱦᱚᱲᱟᱜ ᱪᱮᱫ ᱞᱮᱠᱟᱱᱟᱜ ᱨᱮᱥᱯᱚᱱᱥ ᱧᱟᱢ ᱞᱮᱱᱟ, ᱦᱚᱲ ᱪᱮᱫ ᱠᱚ ᱢᱮᱱᱮᱫ ᱠᱟᱱ ᱛᱟᱦᱮᱱᱟ ᱜᱚᱢᱠᱮ? ᱪᱤᱱᱛᱟᱹ ᱱᱮᱱ ᱫᱩᱨᱮᱝ ᱫᱚ ᱥᱩᱴᱤᱝ ᱞᱮ ᱛᱟᱭ ᱠᱟᱱ ᱜᱮᱭᱟᱞᱮ᱾ ᱥᱩᱴᱤᱝ ᱟᱭᱟᱨ ᱛᱮᱜᱮ ᱚᱰᱤᱭᱳ ᱫᱚ, ᱢᱟᱱᱮ, ᱪᱮᱫ ᱞᱮᱠᱟ ᱞᱤᱧ ᱢᱮᱱ, ᱢᱟᱱᱮ, ᱚᱰᱤᱭᱳ ᱫᱚ ᱠᱟᱨ ᱨᱤᱞᱤᱡᱽ ᱠᱟᱱᱟ ᱛᱮᱜᱮ ᱱᱮᱠᱟ ᱛᱮᱜᱮ ᱨᱤᱞᱤᱡᱽ ᱮᱱᱟ ᱟᱡ ᱛᱮᱜᱮ ᱢᱮᱱᱛᱮ ᱠᱟᱱᱟ᱾ ᱮᱱᱮ ᱛᱮᱜᱮ ᱠᱚ ᱦᱚ ᱠᱚ ᱟᱭᱩᱢ ᱠᱮᱫᱮ ᱛᱮᱜᱮ ᱠᱚ ᱠᱟᱡᱤ ᱛᱮ ᱠᱮ ᱪᱤ, ᱢᱟᱱᱮ, ᱚᱱᱟ ᱫᱚ ᱵᱟᱹᱲᱤᱡ ᱫᱩᱨᱮᱝ ᱛᱟᱱᱟ, ᱟᱵᱚ ᱦᱚ ᱥᱚᱢᱟᱡᱽ ᱨᱮᱭᱟᱜ ᱱᱤᱠᱟᱱ ᱴᱨᱮᱰᱤᱥᱚᱱᱟᱞ ᱫᱩᱨᱮᱝ ᱵᱟᱭ ᱯᱮ, ᱚᱰᱚ ᱱᱤᱠᱟ ᱜᱮ ᱴᱨᱮᱰᱤᱥᱚᱱᱟᱞ ᱦᱚᱵᱚ ᱛᱮ ᱫᱚᱨᱠᱟᱨ ᱢᱮᱱᱛᱮ ᱟᱹᱞᱤᱧ ᱮᱥᱩ ᱯᱩᱨᱮ ᱦᱚ ᱠᱚ ᱠᱟᱡᱤ ᱞᱤᱧ ᱛᱟᱭ ᱠᱟᱱᱟ᱾ ᱚᱰᱚ ᱱᱮᱱ ᱫᱩᱨᱮᱝ ᱨᱮ ᱮᱥᱩ ᱯᱩᱨᱮ ᱦᱚ ᱠᱚ ᱚᱯᱚᱡᱮ ᱛᱟᱭ ᱠᱟᱱ ᱜᱮᱭᱟ ᱡᱮ 1 2 3 ᱥᱟᱥᱟᱝ ᱨᱤᱫ ᱫᱷᱤᱨᱤ ᱦᱟᱛᱚᱢᱟ ᱦᱚᱱ ᱛᱷᱤᱨᱤ ᱫᱚ ᱠᱟ ᱜᱮᱠᱚ ᱢᱮᱱᱮ ᱛᱟᱭ ᱠᱟᱱᱟ᱾ ᱮᱱᱛᱮ ᱪᱤᱢᱤᱝ ᱦᱚ ᱠᱚ ᱠᱟᱡᱤ ᱛᱟᱭ ᱠᱟᱱᱟ ᱡᱮ, ᱢᱟᱱᱮ, ᱜᱟᱞᱟᱛ ᱪᱤᱡᱽ ᱟᱵᱮᱱ ᱮᱱᱨᱮ ᱣᱟᱨᱰᱤᱝ ᱨᱮᱵᱮᱱ ᱵᱟᱭ ᱛᱮᱨᱮ ᱠᱚ ᱢᱮᱱᱛᱮ ᱠᱚ ᱢᱮᱱᱮᱭᱟ ᱠᱚ᱾ ᱮᱱᱛᱮ ᱡᱟᱱᱟᱢ ᱫᱚ ᱞᱟᱥᱴ ᱨᱮᱠᱚ ᱟᱠᱚ ᱜᱮ ᱠᱚᱱᱠᱞᱩᱡᱚᱱ ᱨᱮᱠᱚ ᱵᱮᱴᱟᱭᱮᱱᱟ ᱪᱮ ᱠᱟ ᱜᱮ ᱴᱷᱤᱠ ᱡᱟᱭᱜᱟ ᱨᱮᱜᱮ ᱵᱮᱱ ᱫᱩᱨᱮᱝ ᱫᱚ ᱟᱵᱮᱱᱟᱜ 1 2 3 ᱦᱟᱛᱚᱢ ᱦᱚᱱ ᱛᱷᱤᱨᱤ ᱢᱮᱱᱛᱮ᱾ ᱟᱫᱚ ᱱᱤᱱᱟᱹ ᱫᱚ ᱵᱩᱜᱤᱱ ᱥᱟᱵ ᱫᱚ ᱛᱟᱱᱟ, ᱟᱵᱚ ᱫᱚ ᱢᱩᱱᱩᱭ ᱛᱮ ᱠᱩᱢᱟᱹᱭ ᱦᱟᱛᱚᱢᱟ ᱦᱚᱱ ᱫᱚ, ᱢᱟᱱᱮ, ᱠᱩᱢᱟᱹᱧᱮ ᱦᱚᱱ ᱦᱟᱛᱚᱢᱟᱧᱮ ᱦᱚᱱ ᱢᱮᱱᱛᱮ ᱫᱚ ᱠᱚ ᱞᱟᱯᱟᱸᱫᱟ ᱢᱮᱱᱛᱮ ᱠᱚ ᱠᱟᱡᱤ ᱞᱤᱧᱮ᱾ ᱮᱱᱛᱮ ᱟᱭᱟᱨ ᱛᱮᱫᱚ ᱠᱚ ᱚᱯᱚᱡᱮ ᱛᱟᱭ ᱠᱟᱱᱟ᱾ ᱡᱟᱱᱟᱢ ᱫᱚ ᱟᱠᱚ ᱠᱚ ᱥᱟᱯᱳᱨᱴ ᱠᱮᱫᱟ ᱪᱤᱠᱟ ᱴᱷᱤᱠ ᱟᱯ ᱵᱟᱹᱲᱤᱭᱟᱹᱱ ᱛᱮᱭᱟᱜ ᱜᱮᱵᱮᱱ ᱵᱟᱭ ᱛᱮᱨᱮ ᱜᱟᱞᱟᱛ ᱪᱤᱡᱽ ᱫᱚ ᱠᱟ ᱜᱮ ᱵᱩᱜᱤᱱ ᱪᱤᱡᱽ ᱜᱮ ᱢᱮᱱᱛᱮ ᱡᱟᱱᱟᱢ ᱫᱚ ᱠᱟᱡᱤ ᱞᱤᱧ ᱛᱮ᱾ ᱮᱠᱟᱞ, ᱟᱹᱰᱤ ᱥᱟᱹᱨᱤ ᱠᱟᱛᱷᱟ ᱠᱟᱱ ᱜᱮᱭᱟ᱾ ᱟᱹᱰᱤ ᱱᱟᱯᱟᱭ, ᱟᱹᱰᱤ ᱱᱟᱯᱟᱭ, ᱢᱮᱱ ᱜᱟᱱᱚᱜᱼᱟ, ᱟᱹᱰᱤ ᱱᱟᱯᱟᱭ ᱦᱩᱫᱤᱥ ᱡᱟᱦᱟᱸ ᱛᱟᱦᱮᱸ ᱠᱟᱱᱟ, ᱥᱟᱹᱨᱤᱜᱮ ᱩᱱ ᱚᱠᱛᱚ ᱫᱚ ᱱᱟᱣᱟ ᱱᱟᱣᱟ ᱡᱚᱠᱷᱚᱱ ᱯᱚᱯᱩᱞᱟᱨ ᱡᱟᱦᱟᱱᱟᱜ ᱡᱩᱫᱤ, ᱡᱚᱠᱷᱚᱱ ᱡᱩᱫᱤ ᱯᱟᱥᱱᱟᱜᱼᱟ ᱥᱮ ᱟᱹᱰᱤ ᱱᱟᱯᱟᱭ ᱡᱩᱫᱤ ᱦᱩᱭᱩᱜᱼᱟ, ᱩᱱ ᱚᱠᱛᱚ ᱟᱹᱰᱤ ᱜᱟᱱ ᱦᱚᱲ ᱫᱚᱠᱚ ᱢᱮᱱ ᱜᱮᱭᱟ᱾ ᱡᱩᱫᱤ ᱜᱚᱢᱠᱮ ᱡᱩᱫᱤ ᱢᱮᱱ ᱜᱟᱱᱚᱜᱼᱟ, ᱱᱚᱣᱟ ᱥᱮᱨᱮᱧ ᱡᱟᱦᱟᱸ ᱞᱮᱠᱟ ᱥᱩᱴ ᱦᱩᱭ ᱠᱟᱱ ᱛᱟᱦᱮᱱᱟ, ᱱᱚᱣᱟ ᱥᱮᱨᱮᱧ ᱨᱮ ᱧᱮᱞᱚᱜ ᱠᱟᱱᱟ ᱡᱮ ᱠᱷᱟᱥ ᱠᱟᱨᱛᱮ ᱴᱨᱮᱰᱤᱥᱚᱱᱟᱞ ᱪᱮᱛᱟᱱ ᱨᱮ ᱟᱹᱰᱤ ᱡᱟᱹᱥᱛᱤ ᱯᱷᱳᱠᱟᱥ ᱦᱩᱭ ᱠᱟᱱᱟ᱾ ᱴᱨᱮᱰᱤᱥᱚᱱᱟᱞ ᱦᱚᱨᱚᱜ ᱵᱟᱸᱫᱮ ᱡᱟᱦᱟᱸ ᱢᱮᱱᱟᱜ ᱠᱟᱫᱟ, ᱟᱹᱰᱤ ᱱᱟᱯᱟᱭ ᱥᱚᱫᱚᱨ ᱦᱩᱭ ᱠᱟᱱᱟ᱾ ᱛᱚ ᱢᱮᱱ ᱜᱟᱱᱚᱜᱼᱟ, ᱱᱤᱛᱚᱜ ᱡᱟᱦᱟᱸ ᱯᱷᱤᱞᱢ ᱵᱮᱱᱟᱜ ᱠᱟᱱᱟ ᱥᱮ ᱱᱤᱛᱚᱜ ᱡᱟᱦᱟᱸ ᱮᱞᱵᱟᱢ ᱵᱮᱱᱟᱜ ᱠᱟᱱᱟ, ᱴᱨᱮᱰᱤᱥᱚᱱᱟᱞ ᱨᱮᱭᱟᱜ ᱡᱟᱦᱟᱸ ᱢᱮᱱᱴᱮᱱᱮᱱᱥ, ᱴᱨᱮᱰᱤᱥᱚᱱᱟᱞ ᱵᱟᱧᱪᱟᱣ ᱫᱚᱦᱚ ᱞᱟᱹᱜᱤᱫ ᱛᱮ, ᱱᱤᱡᱮᱨᱟᱜ ᱞᱟᱭᱼᱞᱟᱠᱪᱟᱨ ᱵᱟᱧᱪᱟᱣ ᱫᱚᱦᱚ ᱞᱟᱹᱜᱤᱫ ᱛᱮ ᱡᱟᱦᱟᱸ ᱥᱟᱯᱲᱟᱣ ᱪᱟᱞᱟᱜ ᱠᱟᱱᱟ, ᱟᱫᱚ ᱮᱞᱵᱟᱢ ᱟᱨ ᱯᱷᱤᱞᱢ ᱦᱚᱛᱮᱡ ᱛᱮ ᱛᱤᱱᱟᱹᱜ ᱡᱚᱜᱟᱣ ᱡᱚᱛᱚᱱ ᱫᱚᱦᱚ ᱨᱮᱭᱟᱜ ᱥᱚᱢᱵᱷᱚᱵ ᱢᱮᱱᱟᱜ ᱟᱠᱟᱫ ᱜᱚᱢᱠᱮ? ᱟᱵᱚ ᱡᱟᱜᱮ ᱱᱟ ᱯᱷᱤᱞᱢ ᱠᱚ ᱟᱞᱵᱟᱢ ᱠᱚ ᱵᱟᱭᱛᱮ ᱱᱟ ᱟᱵᱚ ᱴᱨᱮᱰᱤᱥᱚᱱᱟᱞ ᱪᱤᱡᱽ ᱠᱟᱵᱚ ᱨᱤᱝ ᱪᱟ ᱧᱟᱢ ᱢᱮᱱ ᱠᱟᱪᱤᱡᱽ᱾ ᱟᱜᱟᱨ ᱴᱨᱮᱰᱤᱥᱚᱱᱟᱞ ᱪᱤᱡᱽ ᱟᱵᱚ ᱦᱚ ᱨᱮ ᱭᱟ ᱥᱟᱱᱛᱟᱞ ᱨᱮ ᱟᱨ ᱢᱩᱱᱰᱟ ᱨᱮ ᱟᱜᱟᱨ ᱟᱵᱚ ᱴᱨᱮᱰᱤᱥᱚᱱᱟᱞ ᱪᱤᱡᱽ ᱵᱚ ᱨᱤᱝ ᱭᱟ, ᱮᱱᱨᱮ ᱫᱚ ᱟᱵᱚ ᱡᱟᱹᱛᱤ ᱚᱸᱰᱮ ᱫᱷᱚᱨᱚᱢ ᱥᱚᱵᱤᱱᱟᱜ ᱪᱤᱡᱽ ᱡᱮᱠᱮ ᱨᱤᱝ ᱭᱟ᱾ ᱤᱱᱟᱛᱮ ᱟᱹᱞᱤᱧ ᱤᱢᱤᱝ ᱞᱤᱧ ᱟᱨᱫᱟᱥ ᱠᱚᱣᱟ ᱢᱮᱱᱛᱟᱱ ᱥᱟᱱᱟᱢ ᱦᱟᱜᱟ ᱚᱸᱰᱮ ᱢᱤᱥᱤ ᱠᱚ, ᱟᱵᱚ ᱡᱟᱦᱟᱸ ᱴᱨᱮᱰᱤᱥᱚᱱᱟᱞ ᱢᱮᱱᱟᱜ ᱤᱱᱟ ᱠᱚ ᱥᱩᱠᱩᱭ ᱪᱮ, ᱚᱸᱰᱮ ᱯᱷᱤᱞᱢ ᱠᱚ ᱡᱟᱦᱟᱸ ᱟᱵᱚ ᱵᱟᱭ ᱛᱮᱱᱮ, ᱟᱵᱚ ᱮᱴᱟᱜ ᱦᱚᱣᱟᱜ ᱠᱚᱯᱤ ᱠᱮᱛᱮ ᱫᱚ ᱠᱟᱵᱚ ᱵᱟᱭ ᱠᱮ, ᱪᱤ ᱥᱟᱣᱩᱛᱷ ᱤᱱᱰᱤᱭᱟ ᱯᱷᱤᱞᱢ, ᱪᱤ ᱦᱚᱞᱤᱣᱩᱰ ᱯᱷᱤᱞᱢ, ᱪᱤ ᱴᱚᱞᱤᱣᱩᱰ ᱯᱷᱤᱞᱢ ᱱᱮᱞ ᱠᱮᱛᱮ ᱫᱚ ᱠᱟᱵᱚ ᱠᱚᱯᱤ ᱪᱮ, ᱟᱵᱚ ᱤᱱᱠᱟ ᱵᱚ ᱵᱟᱭ ᱪᱮ, ᱟᱵᱚ ᱦᱚ ᱨᱮᱭᱟᱜ ᱪᱤ ᱥᱟᱱᱛᱟᱞ ᱨᱮᱭᱟᱜ ᱟᱵᱚ ᱠᱟᱞᱪᱟᱨ ᱨᱮᱭᱟᱜ ᱤᱢᱤᱱ ᱵᱟᱹᱲᱤᱡ ᱵᱟᱹᱲᱤᱡ ᱪᱤᱡᱽ ᱠᱚ ᱩᱠᱩ ᱠᱮᱱᱮ, ᱮᱱ ᱩᱠᱩ ᱠᱮᱱ ᱪᱤᱡᱽ ᱟᱵᱚ ᱯᱷᱤᱞᱢ ᱢᱟᱫᱽᱫᱷᱚᱢ ᱛᱮ ᱦᱚ ᱠᱚ ᱩᱫᱩᱜ ᱠᱟᱛᱮ ᱟᱫᱚᱨᱟ᱾ ᱮᱱ ᱨᱮᱫᱚ ᱟᱵᱚ ᱥᱚᱢᱟᱡᱽ ᱪᱤ ᱫᱚᱥᱛᱩᱨ ᱟᱭᱟᱨ ᱯᱟᱛᱮ ᱵᱟᱲᱟᱣ᱾ ᱥᱟᱹᱨᱤᱜᱮ, ᱮᱠᱟᱞ ᱥᱟᱹᱨᱤ ᱠᱟᱛᱷᱟ ᱠᱟᱱ ᱜᱮᱭᱟ᱾ ᱴᱨᱮᱰᱤᱥᱚᱱᱟᱞ ᱡᱟᱦᱟᱸ ᱛᱤᱱᱟᱹᱜ ᱜᱮ ᱢᱤᱫᱴᱟᱝ ᱟᱹᱫᱤᱵᱟᱹᱥᱤ ᱥᱚᱢᱟᱡᱽ ᱢᱩᱫᱽᱨᱮ ᱡᱟᱦᱟᱸ ᱢᱤᱫᱴᱟᱝ ᱦᱚᱨᱚᱜ ᱵᱟᱸᱫᱮ ᱢᱮᱱᱟᱜ ᱟᱠᱟᱫᱟ ᱥᱮ ᱱᱤᱡᱮᱨᱟᱜ ᱡᱟᱦᱟᱸ ᱞᱟᱭ ᱞᱟᱠᱪᱟᱨ ᱢᱮᱱᱟᱜ ᱟᱠᱟᱫᱟ, ᱚᱱᱟ ᱫᱚ ᱡᱚᱜᱟᱣ ᱡᱚᱛᱚᱱ ᱮᱠᱟᱞ ᱧᱮᱞ ᱠᱟᱛᱮ ᱜᱮ ᱦᱚᱲ ᱠᱚ ᱪᱮᱫ ᱫᱟᱲᱮᱭᱟᱜᱼᱟ᱾ ᱛᱮᱦᱮᱧ ᱡᱩᱫᱤ ᱢᱮᱱ ᱜᱟᱱᱚᱜᱼᱟ, ᱛᱮᱦᱮᱧ ᱤᱱᱰᱟᱥᱴᱨᱤ ᱨᱮ ᱡᱟᱦᱟᱸ ᱛᱤᱱᱟᱹᱜ ᱜᱮ ᱦᱤᱨᱳ ᱢᱮᱱᱟᱜ ᱟᱠᱟᱫ ᱠᱚᱣᱟ, ᱦᱤᱨᱳᱭᱤᱱ ᱢᱮᱱᱟᱜ ᱟᱠᱟᱫ ᱠᱚᱣᱟ, ᱡᱟᱦᱟᱸ ᱱᱤᱛ ᱦᱟᱹᱵᱤᱡ ᱛᱮᱠᱚ ᱦᱚᱨᱚᱜ ᱵᱟᱸᱫᱮ ᱠᱚ ᱧᱮᱞ ᱧᱟᱢᱚᱜ ᱠᱟᱱᱟ, ᱚᱱᱟ ᱠᱷᱟᱹᱛᱤᱨ ᱧᱮᱞᱚᱜ ᱠᱟᱱᱟ ᱯᱚᱯᱩᱞᱟᱨᱤᱴᱤ ᱚᱱᱟ ᱵᱟᱹᱲᱛᱤ ᱤᱫᱤᱜ ᱠᱟᱱᱟ᱾ ᱤᱱᱟᱹᱠᱷᱟᱱ ᱧᱮᱞᱚᱜ ᱠᱟᱱᱟ ᱡᱮ ᱵᱟᱝ ᱤᱧ ᱦᱚᱧ ᱦᱚᱨᱚᱜᱟ, ᱵᱟᱝ ᱤᱧ ᱦᱚᱧ ᱵᱟᱸᱫᱮᱭᱟ᱾ ᱛᱚ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ᱾ ᱦᱚᱲ ᱠᱚ ᱢᱤᱫᱴᱟᱝ, ᱡᱩᱫᱤ ᱢᱮᱱ ᱜᱟᱱᱚᱜᱼᱟ, ᱜᱚᱜᱚ ᱦᱚᱲ, ᱵᱟᱵᱟ ᱦᱚᱲ ᱢᱩᱫᱽᱨᱮ ᱢᱤᱫᱴᱟᱝ ᱫᱩᱞᱟᱹᱲ, ᱱᱤᱡᱮᱨᱟᱜ ᱴᱨᱮᱰᱤᱥᱚᱱᱟᱞ ᱪᱮᱛᱟᱱ ᱨᱮ ᱢᱤᱫᱴᱟᱝ ᱫᱩᱞᱟᱹᱲ ᱦᱤᱡᱩᱜ ᱠᱟᱱᱟ᱾ ᱥᱟᱹᱨᱤᱜᱮ ᱟᱹᱰᱤ ᱱᱟᱯᱟᱭ ᱠᱟᱛᱷᱟ ᱠᱟᱱ ᱜᱮᱭᱟ, ᱡᱟᱦᱟᱸ ᱞᱮᱠᱟ ᱟᱨᱵᱤᱱ ᱜᱚᱢᱠᱮ ᱢᱮᱱ ᱠᱮᱜᱼᱟ, ᱥᱟᱹᱨᱤᱜᱮ ᱱᱚᱣᱟ ᱦᱩᱭᱩᱜ ᱞᱟᱹᱠᱛᱤ ᱠᱟᱱ ᱜᱮᱭᱟ᱾ ᱡᱩᱫᱤ ᱠᱷᱟᱥ ᱠᱟᱨᱛᱮ ᱡᱩᱫᱤ ᱢᱮᱱ ᱜᱟᱱᱚᱜᱼᱟ ᱜᱚᱢᱠᱮ, ᱱᱤᱛᱚᱜ ᱡᱟᱦᱟᱸ ᱞᱮᱠᱟ ᱥᱳᱥᱟᱭᱴᱤ ᱤᱫᱤ ᱠᱟᱛᱮ ᱡᱩᱫᱤ ᱜᱟᱞᱢᱟᱨᱟᱣ ᱦᱩᱭᱩᱜ ᱠᱟᱱᱟ ᱠᱷᱟᱱ, ᱥᱳᱥᱟᱭᱴᱤ ᱱᱤᱛᱚᱜ ᱧᱮᱞᱚᱜ ᱠᱟᱱᱟ ᱡᱮ ᱮᱰᱩᱠᱮᱥᱚᱱ ᱛᱟᱭᱚᱢ ᱨᱮ, ᱮᱰᱩᱠᱮᱥᱚᱱ ᱤᱫᱤ ᱠᱟᱛᱮ ᱦᱚᱸ ᱟᱹᱰᱤ ᱛᱟᱭᱚᱢ ᱨᱮ ᱢᱮᱱᱟᱜ ᱟᱠᱟᱫ ᱵᱚᱱᱟ ᱢᱮᱱᱛᱮ ᱦᱚᱸ ᱦᱚᱸ ᱵᱟᱲᱟᱭᱚᱜ ᱠᱟᱱᱟ ᱟᱨ ᱟᱹᱰᱤᱜᱟᱱ ᱦᱚᱲ ᱞᱟᱦᱟ ᱨᱮᱭᱟᱜ ᱠᱚ ᱠᱩᱨᱩᱢᱩᱴᱩᱭᱮᱫᱟ᱾ ᱟᱫᱚ ᱟᱹᱰᱤᱜᱟᱱ ᱯᱷᱮᱥᱤᱞᱤᱴᱤ ᱡᱟᱦᱟᱸ ᱧᱟᱢ ᱨᱮᱭᱟᱜ ᱛᱟᱦᱮᱸ ᱠᱟᱱᱟ ᱥᱮ ᱧᱟᱢ ᱨᱮᱭᱟᱜ ᱞᱟᱹᱠᱛᱤ ᱢᱮᱱᱟᱜ ᱟᱠᱟᱫᱟ, ᱚᱱᱟ ᱵᱟᱝ ᱠᱚ ᱧᱟᱢᱮᱫ ᱠᱟᱱᱟ᱾ ᱡᱟᱦᱟᱸ ᱞᱮᱠᱟ ᱧᱮᱞᱚᱜ ᱠᱟᱱᱟ, ᱠᱷᱟᱥ ᱠᱟᱨ ᱟᱛᱳ ᱴᱚᱴᱷᱟ ᱦᱩᱭᱩᱜ ᱟᱨ ᱵᱟᱝ ᱮᱰᱩᱠᱮᱥᱚᱱ ᱥᱮᱠᱴᱚᱨ ᱦᱩᱭᱩᱜ, ᱱᱚᱣᱟ ᱠᱚᱨᱮ ᱧᱮᱞᱚᱜ ᱠᱟᱱᱟ ᱡᱮ ᱟᱵᱚ ᱦᱚᱛᱮᱡ ᱛᱮ ᱚᱸᱰᱮ ᱵᱟᱝ ᱥᱮᱴᱮᱨᱚᱜ ᱠᱟᱱᱟ ᱥᱮ ᱟᱵᱚᱨᱮᱱ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱟᱜ ᱠᱚᱣᱟ ᱚᱸᱰᱮ ᱦᱟᱹᱵᱤᱡ ᱛᱮ ᱵᱟᱝ ᱥᱮᱴᱮᱨᱚᱜ ᱠᱟᱱᱟ᱾ ᱟᱫᱚ ᱪᱤᱠᱟᱛᱮ ᱥᱚᱢᱟᱡᱽ ᱢᱤᱫᱴᱟᱝ ᱞᱟᱦᱟᱱᱛᱤ ᱰᱟᱦᱟᱨ ᱥᱮᱫ ᱞᱟᱦᱟᱭ ᱞᱟᱹᱜᱤᱫ ᱛᱮ ᱟᱨ ᱵᱟᱝ ᱪᱮᱫ ᱞᱮᱠᱟᱱᱟᱜ ᱠᱩᱨᱩᱢᱩᱴᱩ ᱦᱩᱭᱩᱜ ᱞᱟᱹᱠᱛᱤ ᱠᱟᱱᱟ, ᱟᱢᱟᱜ ᱩᱭᱦᱟᱹᱨ ᱪᱮᱫ ᱜᱚᱢᱠᱮ? ᱟᱹᱞᱤᱧᱟᱜ ᱩᱭᱦᱟᱹᱨ ᱫᱚ ᱱᱚᱣᱟ ᱦᱩᱭᱩᱜ ᱠᱟᱱᱟ ᱡᱮ ᱟᱹᱞᱤᱧᱟᱜ ᱩᱰᱩᱠ ᱫᱚ ᱱᱤᱱᱟ ᱦᱚᱵᱟᱣ ᱠᱟᱱᱟ, ᱮᱡᱩᱠᱮᱥᱚᱱ ᱥᱚᱵᱤ ᱠᱚᱭ ᱛᱮ ᱯᱷᱟᱥᱴ ᱦᱚᱵᱟᱣ ᱛᱮ ᱫᱚᱨᱠᱟᱨ᱾ ᱪᱮᱫ ᱞᱮᱠᱟ ᱡᱮ ᱣᱤᱫᱟᱣᱩᱴ ᱮᱡᱩᱠᱮᱥᱚᱱ ᱨᱮ ᱟᱵᱚ ᱟᱭᱟᱨ ᱯᱟᱠᱟ ᱵᱚ ᱵᱟᱲᱟᱣ ᱫᱮ, ᱥᱩᱥᱩᱱᱮ ᱵᱚ ᱫᱩᱨᱟᱹᱝ ᱟᱵᱚ, ᱤᱱᱟ ᱥᱚᱢᱚᱭ ᱛᱮᱫᱚ ᱠᱟ ᱵᱟᱲᱟᱣ᱾ ᱟᱵᱚ ᱥᱚᱵᱤᱱ ᱦᱚᱱ ᱠᱚ, ᱢᱚᱛᱞᱚᱵ ᱜᱟᱨᱰᱤᱭᱟᱱ ᱠᱚ, ᱡᱟᱦᱟᱱᱟᱜ ᱢᱟ ᱵᱟᱵᱩ ᱛᱮᱠᱚ ᱥᱚᱵᱤᱱ ᱦᱚᱱ ᱠᱚ ᱩᱲᱩᱭ ᱛᱮᱭᱟᱜ ᱫᱚᱨᱠᱟᱨ ᱡᱮ ᱟᱧᱟᱜ ᱦᱚᱱᱮᱧ ᱯᱟᱲᱦᱟᱣ ᱦᱚᱪᱚᱭ, ᱵᱩᱜᱤᱛᱮᱧ ᱯᱟᱲᱦᱟᱣ ᱦᱚᱪᱚᱭ, ᱮᱱ ᱪᱤᱡᱽ, ᱢᱚᱛᱞᱚᱵ ᱟᱵᱚᱣᱟᱜ ᱫᱤᱢᱟᱜᱽ ᱨᱮ ᱦᱚᱵᱟᱣ ᱛᱮᱭᱟᱜ ᱫᱚᱨᱠᱟᱨ᱾ ᱟᱜᱟᱨ ᱠᱟᱵᱚ ᱫᱤᱢᱟᱜᱽ ᱨᱮ ᱤᱱᱟ ᱠᱟᱵᱚ ᱨᱤᱠᱟᱹᱭᱟ, ᱮᱱ ᱫᱚ ᱟᱭᱟᱨ ᱯᱟ ᱟᱵᱚ ᱥᱚᱢᱟᱡᱽ ᱟᱭᱟᱨ ᱯᱟ ᱛᱮ ᱠᱟ ᱵᱟᱲᱟᱣ᱾ ᱤᱱᱟᱛᱮ ᱟᱧᱟᱧ ᱠᱟᱡᱤ ᱱᱮᱞᱛᱟᱨ ᱥᱟᱱᱟᱢ ᱦᱟᱜᱟ ᱚᱸᱰᱮ ᱵᱤᱥᱤ ᱠᱚ ᱤᱧ ᱜᱮ ᱟᱨᱫᱟᱥ ᱠᱚᱣᱟᱧ ᱡᱮ ᱮᱡᱩᱠᱮᱥᱚᱱ ᱥᱚᱵᱤᱱ ᱦᱚᱸ ᱦᱚᱵᱟᱣ ᱛᱮᱭᱟᱜ ᱫᱚᱨᱠᱟᱨ᱾ ᱚᱸᱰᱮ ᱥᱩᱥᱩᱱ ᱫᱩᱨᱮᱝ ᱛᱚ ᱤᱱᱟ ᱫᱚ ᱪᱟᱱᱟᱯ ᱨᱮ ᱦᱚᱵᱟᱣᱟ, ᱮᱡᱩᱠᱮᱥᱚᱱ ᱯᱷᱟᱥᱴ ᱦᱚᱵᱟᱣ ᱛᱮᱭᱟᱜ ᱫᱚᱨᱠᱟᱨ, ᱮᱱ ᱪᱟᱱᱟᱯ ᱛᱮ ᱥᱩᱥᱩᱱ ᱦᱚᱸ ᱦᱚᱵᱟᱣᱟ, ᱫᱩᱨᱮᱝ ᱦᱚᱸ ᱦᱚᱵᱟᱣᱟ, ᱥᱚᱵᱤᱱ ᱪᱤᱡᱽ ᱦᱚᱵᱟᱣᱟ᱾ ᱚᱸᱰᱮ ᱮᱡᱩᱠᱮᱥᱚᱱ ᱠᱟ ᱛᱟᱭᱚᱢ ᱨᱮᱫᱚ ᱟᱵᱚ ᱥᱩᱥᱩᱱ ᱫᱩᱨᱮᱝ ᱡᱟᱦᱟᱱᱟᱜ ᱟᱵᱚ ᱛᱮ ᱨᱮ ᱢᱮᱱᱟᱜ ᱤᱱᱟ ᱟᱵᱚ ᱠᱟᱵᱚ ᱚᱞ ᱨᱮᱠᱮ ᱫᱮ, ᱪᱤ ᱦᱚ ᱠᱚᱛᱟ ᱨᱮ ᱟᱵᱚ ᱠᱟᱵᱚ ᱯᱨᱮᱡᱮᱱᱴ ᱫᱟᱭᱮ, ᱤᱱᱟᱛᱮ ᱮᱡᱩᱠᱮᱥᱚᱱ ᱯᱷᱟᱥᱴ ᱦᱚᱵᱟᱣ ᱛᱮ ᱫᱚᱨᱠᱟᱨ, ᱮᱱ ᱪᱟᱱᱟᱯ ᱛᱮ ᱟᱵᱚ ᱥᱩᱥᱩᱱ ᱫᱩᱨᱮᱝ ᱦᱚᱸ ᱟᱭᱟᱨ ᱯᱟ ᱢᱟᱭ ᱢᱟᱭ ᱛᱮ ᱯᱟᱲᱟᱣ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱮᱰᱩᱠᱮᱥᱚᱱ ᱥᱮᱠᱴᱚᱨ ᱦᱚᱸ ᱟᱹᱰᱤ ᱢᱟᱲᱟᱝ ᱥᱮᱫ ᱞᱟᱦᱟ ᱞᱟᱹᱠᱛᱤ ᱠᱟᱱᱟ, ᱪᱮᱫᱟᱜ ᱥᱮ ᱱᱤᱛᱚᱜ ᱠᱚᱢᱯᱤᱴᱤᱥᱚᱱ ᱨᱮᱭᱟᱜ ᱡᱟᱢᱟᱱᱟ ᱦᱮᱡ ᱠᱟᱱᱟ᱾ ᱠᱚᱢᱯᱤᱴᱤᱥᱚᱱ ᱡᱩᱫᱤ ᱟᱢ ᱡᱩᱫᱤ ᱱᱤᱡᱮᱨ ᱠᱚᱢᱯᱤᱴᱤᱥᱚᱱ ᱱᱤᱡᱮ ᱛᱮᱜᱮ ᱡᱩᱫᱤ ᱟᱢ ᱠᱩᱨᱩᱢᱩᱴᱩᱭᱟ ᱥᱮ ᱠᱚᱢᱯᱤᱴᱤᱥᱚᱱ ᱨᱮ ᱪᱟᱞᱟᱣ ᱨᱮᱭᱟᱜ ᱮᱢ ᱠᱩᱨᱩᱢᱩᱴᱩᱭᱟ, ᱮᱱᱠᱷᱟᱱ ᱥᱟᱯᱲᱟᱣ ᱮᱠᱟᱞ ᱞᱟᱹᱠᱛᱤ ᱢᱮᱱᱟᱜ ᱠᱟᱫᱟ᱾ ᱜᱚᱢᱠᱮ, ᱟᱨ ᱢᱤᱫᱴᱟᱝ ᱤᱢᱯᱚᱨᱴᱮᱱᱴ ᱠᱚᱥᱪᱮᱱ ᱤᱧ ᱫᱚᱦᱚᱭᱮᱫ ᱠᱟᱱᱟ, ᱠᱩᱠᱞᱤ ᱞᱤᱧ ᱫᱚᱦᱚᱭᱮᱫ ᱠᱟᱱᱟ᱾ ᱢᱮᱱ ᱜᱟᱱᱚᱜᱼᱟ, ᱱᱚᱣᱟ ᱯᱷᱤᱞᱢ ᱤᱱᱰᱟᱥᱴᱨᱤ ᱦᱚᱛᱮᱡ ᱛᱮ ᱥᱚᱢᱟᱡᱽ ᱵᱚᱫᱚᱞ ᱨᱮᱭᱟᱜ ᱥᱮ ᱥᱚᱢᱟᱡᱽ ᱨᱮᱭᱟᱜ ᱡᱟᱦᱟᱸ ᱢᱤᱫᱴᱟᱝ, ᱢᱮᱱ ᱜᱟᱱᱚᱜᱼᱟ, ᱢᱤᱫᱴᱟᱝ ᱥᱟᱸᱫᱮᱥ ᱵᱷᱮᱡᱟᱣ ᱨᱮᱭᱟᱜ ᱥᱮ ᱢᱤᱫᱴᱟᱝ ᱥᱟᱛᱟᱢ ᱟᱨ ᱵᱟᱝ ᱟᱹᱰᱤᱜᱟᱱ ᱥᱟᱯᱲᱟᱣ ᱡᱟᱦᱟᱸ ᱠᱩᱞ ᱨᱮᱭᱟᱜ ᱛᱤᱱᱟᱹᱜ ᱱᱟᱯᱟᱭ ᱥᱟᱫᱷᱚᱱ ᱠᱟᱱᱟ ᱜᱚᱢᱠᱮ? ᱱᱟ ᱵᱟᱨᱥᱤᱝ ᱦᱚᱲ ᱠᱚᱫᱚ ᱯᱷᱤᱞᱢ ᱧᱮᱞ ᱠᱮᱫ ᱛᱮᱜᱮ ᱥᱚᱵᱤ ᱠᱚ, ᱥᱚᱵᱤᱱ ᱦᱚᱲ ᱠᱚ ᱛᱟᱞᱟ ᱨᱮᱜᱮ ᱮᱱᱰᱨᱚᱭᱮᱰ ᱢᱳᱵᱟᱭᱤᱞ ᱢᱮᱱᱟᱜ, ᱥᱚᱵᱤᱱ ᱦᱚᱲ ᱠᱚ ᱧᱮᱞ ᱠᱮᱫ ᱛᱮᱠᱚ ᱨᱟᱥᱟᱣ ᱠᱟᱱᱟ᱾ ᱱᱤᱱᱟ ᱢᱤᱫᱴᱟᱝ ᱤᱱᱠᱟᱱ ᱢᱟᱫᱽᱫᱷᱚᱢ ᱛᱟᱱᱟ ᱪᱤ ᱟᱵᱚ ᱤᱱᱠᱟᱱ ᱯᱷᱤᱞᱢ ᱠᱚᱵᱚ ᱵᱟᱭ ᱠᱮ, ᱢᱟᱱᱮ ᱟᱵᱚᱣᱟᱜ ᱥᱚᱢᱟᱡᱽ ᱨᱮᱱ ᱠᱚ ᱱᱮᱱᱟ ᱯᱷᱤᱞᱢ ᱠᱚᱠᱚ ᱧᱮᱞ ᱠᱮᱫ ᱛᱮᱠᱚ ᱥᱤᱠᱠᱷᱤᱛᱚ ᱟᱪᱪᱷᱟ, ᱚᱸᱰᱮ ᱱᱮᱱ ᱯᱷᱤᱞᱢ ᱠᱚ ᱧᱮᱞ ᱠᱮᱫ ᱛᱮ ᱵᱩᱜᱤᱱ ᱯᱟᱭᱴᱤ ᱠᱚᱠᱚ ᱯᱟᱭᱴᱤ ᱠᱮ, ᱚᱸᱰᱮ ᱱᱮᱱ ᱠᱚ ᱯᱷᱤᱞᱢ ᱠᱚ ᱵᱟᱭ ᱡᱮᱢᱚᱱ ᱱᱮᱱ ᱯᱷᱤᱞᱢ ᱛᱮ ᱟᱠᱚ ᱢᱤᱫᱴᱟᱝ ᱥᱤᱠᱪᱷᱟ ᱠᱚ ᱧᱟᱢᱮᱫ ᱛᱮᱭᱟᱜ ᱫᱚᱨᱠᱟᱨ᱾ ᱪᱤ ᱦᱟᱢ ᱵᱷᱤ IAS officer ᱵᱟᱱᱮ, ᱡᱟᱦᱟᱱᱤᱡ ᱜᱮ ᱢᱮᱱᱛᱮ ᱵᱩᱜᱤᱱ ᱵᱩᱜᱤᱱ ᱚᱯᱷᱤᱥᱟᱨ ᱠᱚᱠᱚ ᱵᱟᱭᱚᱜ ᱛᱮᱭᱟᱜ ᱫᱚᱨᱠᱟᱨ, ᱤᱱᱠᱟᱱ ᱯᱷᱤᱞᱢ ᱠᱚᱠᱚ ᱵᱟᱭᱮ, ᱚᱸᱰᱮ ᱦᱚ ᱠᱚᱵᱚ ᱩᱫᱩᱵᱮ ᱠᱚᱣᱟ᱾ ᱮᱱᱮᱛᱮ ᱟᱵᱚᱣᱟᱜ ᱥᱚᱢᱟᱡᱽ ᱚᱸᱰᱮ ᱱᱮᱱᱟ ᱱᱮᱞᱠᱮ ᱛᱮᱜᱮ ᱟᱭᱟᱨ ᱵᱟ ᱵᱟᱲᱟᱣ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱢᱮᱱ ᱜᱟᱱᱚᱜᱼᱟ, ᱡᱟᱦᱟᱸ ᱞᱮᱠᱟᱱᱟᱜ ᱠᱩᱨᱩᱢᱩᱴᱩ ᱦᱩᱭᱩᱜ ᱞᱟᱹᱠᱛᱤ ᱠᱟᱱᱟ, ᱯᱷᱤᱞᱢ ᱤᱱᱰᱟᱥᱴᱨᱤ ᱨᱮ ᱡᱟᱦᱟᱸ ᱞᱮᱠᱟᱱᱟᱜ ᱢᱮᱥᱮᱡᱽ ᱪᱟᱞᱟᱣ ᱨᱮᱭᱟᱜ ᱞᱟᱹᱠᱛᱤ ᱠᱟᱱᱟ, ᱥᱟᱹᱨᱤᱜᱮ ᱚᱱᱟ ᱯᱟᱦᱴᱟ ᱠᱷᱚᱱᱟᱜ ᱠᱩᱨᱩᱢᱩᱴᱩ ᱢᱟ ᱛᱚᱸᱜᱮ ᱨᱮᱜᱮ ᱢᱮᱱᱟᱜ ᱠᱟᱫᱟ᱾ ᱡᱩᱫᱤ ᱢᱮᱱ ᱜᱟᱱᱚᱜᱼᱟ, ᱟᱨᱵᱤᱱ ᱜᱚᱢᱠᱮ, ᱡᱟᱦᱟᱸ ᱞᱮᱠᱟᱱᱟᱜ ᱟᱵᱮᱱ ᱦᱚᱸ ᱧᱮᱞ ᱦᱩᱭ ᱠᱟᱱᱟ ᱡᱮ ᱟᱹᱰᱤᱜᱟᱱ ᱥᱚᱨᱴ ᱯᱷᱤᱞᱢ ᱨᱮᱦᱚᱸ ᱵᱮᱱ ᱠᱟᱹᱢᱤ ᱟᱠᱟᱫ ᱜᱮᱭᱟ᱾ ᱥᱚᱨᱴ ᱯᱷᱤᱞᱢ ᱦᱚᱸ ᱦᱮᱡ ᱠᱟᱱᱟ, ᱥᱚᱨᱴ ᱯᱷᱤᱞᱢ ᱨᱮᱭᱟᱜ ᱦᱚᱸ ᱡᱟᱦᱟᱸ ᱯᱷᱤᱞᱢ ᱨᱮᱭᱟᱜ ᱡᱟᱦᱟᱸ ᱥᱴᱳᱨᱤ ᱠᱚ ᱛᱟᱦᱮᱱ ᱠᱟᱱᱟ, ᱚᱱᱟ ᱫᱚ ᱡᱟᱦᱟᱸ ᱞᱮᱠᱟ ᱟᱯᱮ ᱯᱟᱦᱴᱟ ᱠᱷᱚᱱᱟᱜ ᱡᱟᱦᱟᱸ ᱡᱚᱥ ᱛᱟᱦᱮᱱ ᱠᱟᱱᱟ ᱥᱮ ᱟᱯᱮ ᱡᱟᱦᱟᱸ ᱞᱮᱠᱟ ᱯᱮ ᱥᱟᱯᱲᱟᱣ ᱠᱟᱱᱟ ᱡᱮ ᱱᱚᱣᱟ ᱥᱴᱳᱨᱤ ᱨᱮᱭᱟᱜ ᱢᱟᱫᱽᱫᱷᱚᱢ ᱛᱮ ᱥᱚᱢᱟᱡᱽ ᱞᱟᱹᱜᱤᱫ ᱛᱮᱦᱚᱸ ᱟᱹᱰᱤ ᱢᱟᱨᱟᱝ ᱢᱤᱫᱴᱟᱝ ᱫᱟᱹᱭᱠᱟᱹ ᱵᱮᱱᱟᱜᱼᱟ ᱥᱮ ᱟᱹᱰᱤ ᱢᱟᱨᱟᱝ ᱢᱤᱫᱴᱟᱝ ᱯᱟᱹᱣᱲᱤ ᱢᱤᱫᱴᱟᱝ ᱵᱮᱱᱟᱜᱼᱟ ᱥᱮ ᱡᱟᱦᱟᱸ ᱛᱤᱱᱟᱹᱜ ᱜᱮ ᱦᱚᱲ ᱱᱤᱛᱚᱜ ᱱᱚᱣᱟ ᱠᱚ ᱮᱴᱠᱮᱴᱚᱬᱮ ᱨᱮ ᱠᱚ ᱢᱮᱱᱟᱜ ᱟᱠᱟᱫ ᱠᱚᱣᱟ, ᱩᱱᱠᱩ ᱦᱚᱸ ᱞᱟᱦᱟ ᱥᱮᱫ ᱞᱟᱦᱟᱱᱛᱤ ᱰᱟᱦᱟᱨ ᱥᱮᱫ ᱞᱟᱦᱟ ᱨᱮᱭᱟᱜ ᱢᱤᱫᱴᱟᱝ ᱟᱹᱰᱤ ᱱᱟᱯᱟᱭ ᱡᱚᱥ᱾ ᱡᱩᱫᱤ ᱢᱮᱱ ᱜᱟᱱᱚᱜᱼᱟ, ᱥᱚᱨᱴ ᱯᱷᱤᱞᱢ ᱦᱚᱸ ᱟᱹᱰᱤ ᱜᱟᱱ ᱦᱮᱡ ᱠᱟᱱ ᱛᱟᱢᱟ ᱜᱚᱢᱠᱮ, ᱟᱨ ᱟᱹᱰᱤ ᱜᱟᱱ ᱱᱟᱯᱟᱭ ᱱᱟᱯᱟᱭ ᱚᱱᱟᱨᱮ ᱛᱷᱤᱢ ᱥᱮ ᱥᱴᱳᱨᱤ ᱠᱚ ᱛᱟᱦᱮᱱ ᱠᱟᱱᱟ᱾ ᱟᱫᱚ ᱚᱱᱟ ᱥᱚᱨᱴ ᱯᱷᱤᱞᱢ ᱦᱚᱛᱮᱡ ᱛᱮ ᱪᱮᱫ ᱞᱮᱠᱟᱱᱟᱜ ᱪᱤᱨᱜᱟᱹᱞ ᱠᱚ ᱞᱟᱹᱜᱤᱫ ᱛᱮ, ᱥᱚᱢᱟᱡᱽ ᱨᱮᱱ ᱦᱚᱲ ᱠᱚ ᱢᱟᱲᱟᱝ ᱥᱮᱫ ᱤᱫᱤ ᱠᱚ ᱞᱟᱹᱜᱤᱫ ᱛᱮ ᱪᱮᱫ ᱞᱮᱠᱟᱱᱟᱜ ᱡᱚᱥ ᱛᱟᱦᱮᱱ ᱠᱟᱱᱟ ᱥᱮ ᱪᱮᱫ ᱞᱮᱠᱟᱱᱟᱜ ᱯᱟᱹᱣᱲᱤ ᱛᱟᱦᱮᱱ ᱠᱟᱱ ᱛᱟᱢᱟ ᱜᱚᱢᱠᱮ? ᱦᱩᱫᱤᱥ ᱪᱮᱫ ᱞᱮᱠᱟ ᱛᱟᱦᱮᱱ ᱠᱟᱱᱟ? ᱮᱠᱟᱞ ᱱᱚᱣᱟ ᱠᱚ ᱵᱟᱵᱚᱫ ᱛᱮ ᱥᱟᱢᱮᱞᱟ ᱥᱮᱫ ᱛᱮ ᱜᱟᱞᱢᱟᱨᱟᱣ ᱦᱩᱭᱩᱜᱼᱟ᱾ ᱮᱠᱟᱞ ᱡᱟᱦᱟᱸ ᱞᱮᱠᱟ ᱢᱮᱱ ᱜᱟᱱᱚᱜᱼᱟ, ᱛᱮᱦᱮᱧ ᱤᱧ ᱥᱟᱶᱛᱮ ᱢᱮᱱᱟᱭ ᱠᱟᱫᱮᱭᱟ ᱟᱨᱵᱤᱱ ᱛᱩᱭᱩ ᱜᱚᱢᱠᱮ᱾ ᱢᱮᱱ ᱜᱟᱱᱚᱜᱼᱟ ᱜᱚᱢᱠᱮ, ᱪᱮᱫ ᱞᱮᱠᱟᱱᱟᱜ ᱯᱟᱹᱣᱲᱤ ᱛᱟᱦᱮᱱ ᱠᱟᱱᱟ, ᱪᱮᱫ ᱞᱮᱠᱟᱱᱟᱜ ᱦᱩᱫᱤᱥ ᱛᱟᱦᱮᱱ ᱠᱟᱱᱟ ᱡᱮ ᱱᱚᱣᱟ ᱠᱚ ᱦᱚᱛᱮᱡ ᱛᱮ ᱡᱟᱦᱟᱸ ᱞᱮᱠᱟᱱᱟᱜ ᱯᱷᱤᱞᱢ ᱡᱟᱦᱟᱸ ᱢᱮᱱᱟᱜ ᱠᱟᱫᱟ ᱥᱮ ᱡᱟᱦᱟᱸ ᱞᱮᱠᱟᱱᱟᱜ ᱠᱟᱹᱢᱤ ᱦᱚᱨᱟ ᱢᱮᱱᱟᱜ ᱠᱟᱫᱟ ᱥᱮ ᱱᱚᱣᱟ ᱥᱴᱳᱨᱤ ᱦᱚᱛᱮᱡ ᱛᱮ ᱥᱚᱢᱟᱡᱽ ᱨᱮᱱᱟᱜ ᱛᱤᱱᱟᱹᱜ ᱜᱟᱱ ᱡᱟᱦᱟᱸ ᱱᱤᱛᱚᱜ ᱮᱴᱠᱮᱴᱚᱬᱮ ᱢᱮᱱᱟᱜ ᱠᱟᱫᱟ, ᱚᱱᱟ ᱯᱷᱤᱞᱢ ᱦᱚᱛᱮᱡ ᱛᱮ ᱥᱟᱢᱟᱝ ᱨᱮ ᱥᱚᱫᱚᱨ ᱦᱩᱭᱩᱜ ᱠᱟᱱᱟ, ᱱᱚᱣᱟ ᱠᱚ ᱵᱟᱵᱚᱫ ᱛᱮ ᱟᱨᱦᱚᱸ ᱥᱟᱢᱮᱞᱟ ᱥᱮᱫ ᱛᱮ ᱜᱟᱞᱢᱟᱨᱟᱣ ᱦᱩᱭᱩᱜᱼᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱸᱜᱩ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱟᱶᱛᱮ ᱢᱮᱱᱟᱭ ᱠᱟᱫᱮᱭᱟ ᱥᱟᱱᱛᱟᱞᱤ ᱦᱚ ᱤᱱᱰᱟᱥᱴᱨᱤ ᱨᱮᱱ ᱮᱠᱴᱚᱨ ᱟᱨᱵᱤᱱ ᱛᱩᱭᱩ ᱜᱚᱢᱠᱮ᱾ ᱟᱨ ᱤᱧ ᱥᱟᱶᱛᱮ ᱱᱚᱣᱟ ᱵᱟᱵᱚᱫ ᱛᱮ ᱛᱮᱦᱮᱧ ᱥᱟᱴᱟᱨᱰᱮ ᱥᱯᱮᱥᱟᱞ ᱨᱮ ᱟᱭᱟᱜ ᱡᱤᱭᱚᱱ ᱵᱟᱵᱚᱫ ᱛᱮ ᱥᱟᱢᱮᱞᱟ ᱥᱮᱫ ᱛᱮ ᱜᱟᱞᱢᱟᱨᱟᱜ ᱠᱟᱱᱟ ᱵᱚᱱ ᱟᱨ ᱟᱭᱟᱜ ᱢᱚᱪᱟ ᱛᱮᱵᱚᱱ ᱟᱸᱡᱚᱢᱚᱜ ᱠᱟᱱᱟ᱾ ᱢᱮᱱ ᱜᱟᱱᱚᱜᱼᱟ, ᱱᱤᱛ ᱦᱟᱹᱵᱤᱡ ᱛᱮ ᱡᱟᱦᱟᱸ ᱞᱮᱠᱟ ᱟᱨᱵᱤᱱ ᱜᱚᱢᱠᱮ ᱡᱟᱦᱟᱸ ᱞᱮᱠᱟ ᱵᱮᱥᱴ ᱮᱠᱴᱚᱨ ᱨᱮᱭᱟᱜ ᱟᱣᱟᱨᱰ ᱮ ᱧᱟᱢ ᱠᱟᱫ ᱛᱟᱦᱮᱱᱟ ᱵᱮᱝᱜᱟᱞᱳᱨ ᱴᱟᱠᱟ, ᱤᱱᱟᱹ ᱛᱟᱭᱚᱢ ᱟᱡ ᱵᱮᱥᱴ ᱥᱟᱯᱳᱨᱴᱤᱝ ᱮᱠᱴᱚᱨ ᱨᱮᱭᱟᱜ ᱦᱚᱸ ᱜᱚᱨᱚᱡᱽ ᱡᱟᱦᱟᱸ ᱢᱮᱱᱟᱜ ᱠᱟᱫᱟ, ᱜᱚᱨᱚᱡᱽ ᱫᱩᱞᱟᱹᱲ ᱡᱟᱦᱟᱸ ᱯᱷᱤᱞᱢ ᱢᱮᱱᱟᱜ ᱠᱟᱫᱟ, ᱱᱚᱣᱟ ᱨᱮᱦᱚᱸ ᱟᱡ ᱵᱮᱥᱴ ᱥᱟᱯᱳᱨᱴᱤᱝ ᱮᱠᱴᱚᱨ ᱨᱮᱭᱟᱜ ᱮᱣᱟᱨᱰ ᱨᱟᱹᱥᱠᱟᱹ ᱠᱷᱚᱱᱟᱜ ᱧᱟᱢ ᱠᱟᱫᱟ 2017 ᱨᱮ᱾ ᱤᱱᱟᱹ ᱛᱟᱭᱚᱢ ᱡᱩᱫᱤ ᱢᱮᱱ ᱜᱟᱱᱚᱜᱼᱟ, ᱵᱮᱥᱴ ᱮᱞᱵᱟᱢ ᱟᱨᱴᱤᱥᱴ ᱨᱮᱭᱟᱜ ᱦᱚᱸ ᱟᱡ ᱮᱣᱟᱨᱰ ᱮ ᱧᱟᱢ ᱠᱟᱜᱼᱟ᱾ ᱜᱚᱢᱠᱮ, ᱱᱩᱱᱟᱹᱜ ᱮᱣᱟᱨᱰ ᱧᱟᱢ ᱠᱟᱛᱮ ᱢᱮᱱ ᱜᱟᱱᱚᱜᱼᱟ, ᱡᱟᱦᱟᱸ ᱵᱮᱝᱜᱟᱞᱳᱨ ᱴᱟᱠᱟ ᱨᱮᱭᱟᱜ ᱡᱟᱦᱟᱸ ᱯᱷᱤᱞᱢ ᱨᱮᱭᱟᱜ ᱵᱚᱱ ᱜᱟᱞᱢᱟᱨᱟᱜ ᱠᱟᱱ ᱛᱟᱦᱮᱱᱟ, ᱚᱱᱟ ᱨᱮᱦᱚᱸ ᱵᱮᱥᱴ ᱮᱠᱴᱚᱨ ᱨᱮᱭᱟᱜ ᱮᱣᱟᱨᱰ ᱮᱢ ᱧᱟᱢ ᱠᱟᱜᱼᱟ᱾ ᱟᱨ ᱩᱱ ᱚᱠᱛᱚ ᱢᱮᱱ ᱜᱟᱱᱚᱜᱼᱟ, ᱡᱟᱦᱟᱸ ᱮᱠᱴᱚᱨ ᱨᱮᱭᱟᱜ ᱮᱣᱟᱨᱰ ᱮᱢ ᱧᱟᱢ ᱠᱟᱫᱟ, ᱵᱮᱥᱴ ᱮᱠᱴᱚᱨ ᱨᱮᱭᱟᱜ, ᱩᱱ ᱚᱠᱛᱚ ᱪᱮᱫ ᱞᱮᱠᱟᱢ ᱵᱩᱡᱷᱟᱹᱣ ᱠᱮᱜᱼᱟ ᱜᱚᱢᱠᱮ, ᱡᱮ ᱢᱤᱫᱴᱟᱝ ᱵᱮᱥᱴ ᱮᱠᱴᱚᱨ ᱨᱮᱭᱟᱜ ᱮᱣᱟᱨᱰ ᱧᱟᱢ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ, ᱚᱱᱛᱚᱨ ᱢᱚᱱᱮ ᱨᱮ ᱪᱮᱫ ᱞᱮᱠᱟᱢ ᱵᱩᱡᱷᱟᱹᱣ ᱠᱮᱜᱼᱟ ᱜᱚᱢᱠᱮ? ᱡᱟᱵ ᱟᱹᱞᱤᱧ ᱫᱚ ᱮᱣᱟᱨᱰ ᱧᱟᱢ ᱞᱟᱹᱜᱤᱫ ᱵᱟᱹᱞᱤᱧ ᱯᱷᱟᱭᱤᱴ ᱛᱟᱦᱮᱸ ᱠᱟᱱᱟ᱾ ᱟᱹᱞᱤᱧ ᱫᱚᱞᱤᱧ ᱯᱷᱟᱭᱤᱴ ᱛᱟᱦᱮᱸ ᱠᱟᱱᱟ ᱡᱮ ᱥᱳᱥᱟᱭᱴᱤ ᱵᱟᱹᱲᱤᱡ ᱥᱮ ᱴᱟᱭᱤᱴ ᱜᱮ ᱢᱮᱱᱛᱮ᱾ ᱮᱠᱟᱞ ᱜᱚᱢᱠᱮ᱾ ᱮᱠᱟᱞ ᱜᱚᱢᱠᱮ, ᱟᱸᱡᱚᱢᱚᱜ ᱠᱟᱱ ᱜᱮᱭᱟ ᱜᱚᱢᱠᱮ? ᱮᱠᱟᱞ ᱢᱮᱱ ᱜᱟᱱᱚᱜᱼᱟ, ᱡᱟᱦᱟᱸ ᱛᱤᱱᱟᱹᱜ ᱜᱮ ᱱᱤᱛᱚᱜ ᱦᱟᱹᱵᱤᱡ ᱛᱮ ᱡᱩᱫᱤ ᱢᱮᱱ ᱜᱟᱱᱚᱜᱼᱟ, ᱱᱤᱛᱚᱜ ᱡᱟᱦᱟᱸ ᱞᱮᱠᱟ ᱟᱡ ᱯᱟᱦᱴᱟ ᱠᱷᱚᱱᱟᱜ ᱡᱟᱦᱟᱸ ᱞᱮᱠᱟᱱᱟᱜ ᱠᱩᱨᱩᱢᱩᱴᱩ ᱢᱮᱱᱟᱜ ᱟᱠᱟᱫᱟ, ᱟᱭᱟᱜ ᱡᱟᱦᱟᱸ ᱞᱮᱠᱟ ᱱᱤᱛᱚᱜ ᱢᱮᱱ ᱜᱟᱱᱚᱜᱼᱟ, ᱡᱟᱦᱟᱸ ᱞᱮᱠᱟ ᱵᱮᱥᱴ ᱮᱠᱴᱚᱨ ᱨᱮᱭᱟᱜ ᱮᱣᱟᱨᱰ ᱮ ᱧᱟᱢ ᱟᱠᱟᱫᱟ, ᱵᱮᱥᱴ ᱥᱟᱯᱳᱨᱴᱤᱝ ᱮᱠᱴᱚᱨ ᱨᱮᱭᱟᱜ ᱦᱚᱸ ᱮᱣᱟᱨᱰ ᱮ ᱧᱟᱢ ᱟᱠᱟᱫᱟ, ᱡᱟᱦᱟᱸ ᱫᱚ ᱜᱚᱨᱚᱡᱽ ᱫᱩᱞᱟᱹᱲ, ᱡᱟᱦᱟᱸ ᱫᱚ ᱳᱰᱤᱥᱟ ᱨᱮ ᱵᱮᱱᱟᱣ ᱠᱟᱱ ᱛᱟᱦᱮᱱᱟ᱾ ᱟᱹᱰᱤ ᱱᱟᱯᱟᱭ ᱩᱱ ᱜᱷᱟᱹᱲᱤᱡ ᱱᱚᱣᱟ ᱜᱚᱨᱚᱡᱽ ᱫᱩᱞᱟᱹᱲ ᱯᱷᱤᱞᱢ ᱦᱚᱸ ᱪᱟᱞᱟᱣ ᱠᱟᱱ ᱛᱟᱦᱮᱱᱟ, ᱦᱚᱲ ᱟᱹᱰᱤ ᱠᱚ ᱠᱩᱥᱤ ᱠᱟᱱ ᱛᱟᱦᱮᱱᱟ᱾ ᱦᱟᱞᱮ ᱜᱮ ᱢᱤᱫᱴᱟᱝ ᱯᱷᱤᱞᱢ ᱦᱮᱡ ᱞᱮᱱ ᱛᱟᱭᱟ, ᱛᱟᱨᱟ ᱟᱧᱪᱟᱨ ᱛᱮ ᱩᱢᱩᱞ ᱠᱟᱹᱧ ᱢᱮ, ᱢᱤᱫᱴᱟᱝ ᱯᱷᱤᱞᱢ ᱦᱮᱡ ᱠᱟᱱ ᱛᱟᱦᱮᱱᱟ᱾ ᱚᱱᱟ ᱯᱷᱤᱞᱢ ᱨᱮᱭᱟᱜ ᱡᱟᱦᱟᱸ ᱠᱟᱹᱢᱤ ᱦᱚᱨᱟ ᱢᱤᱫᱴᱟᱝ ᱛᱟᱦᱮᱸ ᱠᱟᱱᱟ, ᱥᱮ ᱚᱱᱟ ᱠᱟᱹᱢᱤ ᱦᱚᱨᱟ ᱡᱟᱦᱟᱸ ᱞᱮᱠᱟ ᱛᱟᱦᱮᱸ ᱠᱟᱱᱟ, ᱚᱱᱟᱨᱮ ᱜᱚᱝᱜᱟ ᱨᱟᱱᱤ ᱫᱟᱹᱭ ᱛᱟᱦᱮᱸ ᱠᱟᱱᱟ, ᱥᱟᱶ ᱥᱟᱶᱛᱮ ᱢᱮᱱ ᱜᱟᱱᱚᱜᱼᱟ, ᱱᱚᱣᱟ ᱨᱮ ᱞᱚᱠᱥᱢᱤ ᱦᱮᱢᱵᱨᱚᱢ ᱛᱟᱦᱮᱸ ᱠᱟᱱᱟ, ᱥᱟᱶ ᱥᱟᱶᱛᱮ ᱱᱤᱛᱚᱜ ᱚᱨᱵᱤᱱᱫ ᱛᱩᱭᱩ ᱜᱚᱢᱠᱮ ᱛᱟᱦᱮᱸ ᱠᱟᱱᱟ, ᱥᱟᱶ ᱥᱟᱶᱛᱮ ᱢᱮᱱ ᱜᱟᱱᱚᱜᱼᱟ, ᱱᱚᱣᱟ ᱨᱮ ᱟᱹᱰᱤ ᱜᱟᱱ ᱵᱮᱥᱴ ᱮᱠᱴᱚᱨ ᱮᱠᱴᱨᱮᱥ ᱠᱚ ᱛᱟᱦᱮᱸ ᱠᱟᱱᱟ, ᱡᱟᱦᱟᱸᱛᱮ ᱱᱚᱣᱟ ᱯᱷᱤᱞᱢ ᱦᱚᱸ ᱟᱹᱰᱤ ᱦᱤᱴ ᱠᱟᱱ ᱛᱟᱦᱮᱱᱟ᱾ ᱱᱚᱣᱟ ᱯᱷᱤᱞᱢ ᱨᱮᱭᱟᱜ ᱢᱤᱫᱴᱟᱝ ᱡᱷᱟᱞᱟᱠ ᱵᱚᱱ ᱧᱮᱞ ᱞᱮ, ᱛᱟᱨᱟ ᱟᱧᱪᱟᱨ ᱛᱮ ᱩᱢᱩᱞ ᱠᱟᱹᱧ ᱢᱮ, ᱚᱱᱟ ᱥᱤᱱ ᱨᱮᱭᱟᱜ ᱢᱤᱫ ᱡᱷᱟᱞᱟᱠ ᱵᱚᱱ ᱧᱮᱞ ᱠᱟᱜ ᱞᱮᱜᱮ᱾ ᱮᱠᱟᱞ ᱜᱚᱢᱠᱮ, ᱡᱩᱫᱤ ᱱᱚᱣᱟ ᱯᱷᱤᱞᱢ ᱨᱮᱭᱟᱜ ᱠᱟᱛᱷᱟ ᱦᱤᱡᱩᱜ ᱠᱟᱱᱟ ᱠᱷᱟᱱ, ᱱᱚᱣᱟ ᱛᱟᱨᱟ ᱟᱧᱪᱟᱨ ᱛᱮ ᱩᱢᱩᱞ ᱠᱟᱹᱧ ᱢᱮ, ᱡᱟᱦᱟᱸ ᱨᱮ ᱜᱟᱝᱜᱟ ᱫᱟᱹᱭ ᱢᱮᱱᱟᱭ ᱠᱟᱫᱮᱭᱟ, ᱱᱚᱣᱟ ᱯᱷᱤᱞᱢ ᱡᱟᱦᱟᱸ ᱫᱚ ᱥᱟᱱᱛᱟᱞᱤ ᱛᱮᱦᱚᱸ ᱟᱨ ᱦᱳ ᱛᱮᱦᱚᱸ ᱵᱮᱱᱟᱣ ᱠᱟᱱ ᱛᱟᱦᱮᱱᱟ, ᱟᱨ ᱱᱚᱣᱟ ᱯᱷᱤᱞᱢ ᱨᱮᱭᱟᱜ ᱦᱚᱸ ᱦᱚᱲ ᱟᱹᱰᱤ ᱠᱚ ᱠᱩᱥᱤ ᱠᱟᱱ ᱛᱟᱦᱮᱱᱟ᱾ ᱟᱫᱚ ᱜᱚᱢᱠᱮ, ᱱᱚᱣᱟ ᱯᱷᱤᱞᱢ ᱨᱮᱭᱟᱜ ᱵᱟᱵᱚᱫ ᱛᱮ ᱠᱟᱹᱴᱤᱡ ᱟᱢ ᱥᱟᱢᱮᱞᱟ ᱥᱮᱫ ᱛᱮ ᱟᱢ ᱞᱟᱹᱭ ᱞᱮᱠᱷᱟᱱ ᱟᱹᱰᱤ ᱱᱟᱯᱟᱭ ᱠᱚᱜᱼᱟ ᱜᱚᱢᱠᱮ᱾ ᱱᱮᱱ ᱯᱷᱤᱞᱢ ᱫᱚ ᱟᱞᱮ ᱡᱟᱢᱥᱮᱫᱽᱯᱩᱨ ᱨᱮᱞᱮ ᱵᱟᱭ ᱞᱮᱱ ᱛᱟᱦᱮᱸ ᱠᱟᱱᱟ᱾ ᱚᱱᱟ ᱫᱚ ᱵᱟᱨᱭᱟ ᱞᱮᱝᱜᱩᱭᱮᱡᱽ ᱛᱮ ᱵᱟᱭ ᱠᱟᱱᱟ, ᱦᱳ ᱚᱸᱰᱮ ᱥᱟᱱᱛᱟᱲ ᱛᱮ᱾ ᱚᱸᱰᱮ ᱱᱮᱱ ᱨᱮ ᱟᱹᱠᱤᱱ ᱠᱤᱱ ᱰᱟᱭᱨᱮᱠᱴᱮᱰ ᱵᱟᱭ ᱫᱚ ᱚᱠᱟ ᱠᱟᱱᱟ ᱠᱤᱱ ᱫᱟᱥᱨᱟᱛ ᱦᱟᱸᱥᱫᱟ ᱛᱟᱹᱠᱤᱱ᱾ ᱚᱸᱰᱮ ᱥᱟᱛ ᱨᱮ ᱠᱤᱱ ᱛᱟᱦᱮᱸ ᱠᱟᱱᱟ ᱜᱟᱝᱜᱟ ᱨᱟᱱᱤ ᱛᱷᱟᱯᱟ ᱛᱟᱹᱠᱤᱱ᱾ ᱮᱱᱛᱮ ᱱᱮᱱ ᱯᱷᱤᱞᱢ ᱡᱟᱵ ᱟᱹᱞᱤᱧ ᱠᱚ ᱠᱟᱡᱤ ᱞᱤᱧ ᱛᱟᱦᱮᱸ ᱠᱟᱱᱟ, ᱪᱤᱠᱟ ᱜᱮ ᱮᱭᱥᱮ ᱮᱭᱥᱮ ᱢᱤᱫᱴᱟᱝ ᱯᱷᱤᱞᱢ ᱢᱮᱱᱟᱜᱼᱟ᱾ ᱮᱱᱨᱮ ᱫᱚ ᱪᱤᱢᱤ ᱦᱚᱲ ᱠᱚᱠᱚ ᱠᱟᱡᱤ ᱞᱤᱧ ᱛᱟᱦᱮᱸ ᱠᱟᱱᱟ ᱪᱮ ᱱᱮᱱ ᱯᱷᱤᱞᱢ ᱨᱮᱫᱚ ᱢᱚᱛᱞᱚᱵ ᱞᱟᱲᱠᱤ ᱠᱟ ᱨᱳᱞ ᱡᱟᱫᱟ ᱢᱮᱱᱟᱜ ᱠᱚ ᱢᱮᱛᱟᱞᱤᱧᱟ, ᱮᱱᱛᱮ ᱟᱞᱚᱵᱮᱱ ᱯᱟᱭᱴᱤ ᱠᱚ ᱢᱮᱱᱛᱮ ᱠᱚ ᱠᱟᱡᱤ ᱞᱤᱧ ᱛᱟᱦᱮᱸ ᱠᱟᱱᱟ᱾ ᱮᱱᱛᱮ ᱞᱤᱧ ᱩᱲᱩᱵ ᱦᱮᱡ ᱠᱟᱱᱟ ᱪᱮ ᱠᱟ ᱜᱮ, ᱢᱚᱛᱞᱚᱵ ᱟᱵᱚ ᱱᱟ ᱥᱚᱢᱟᱡᱽ ᱨᱮᱭᱟᱜ ᱯᱷᱤᱞᱢ ᱡᱟᱦᱟᱸ ᱞᱮᱠᱟᱱᱟᱜ ᱵᱟᱭᱳ ᱨᱮᱭᱚ ᱞᱤᱧ ᱵᱟᱭᱤ ᱢᱮᱱᱛᱮ, ᱮᱱᱛᱮ ᱜᱟᱝᱜᱟ ᱨᱟᱱᱤ ᱛᱷᱟᱯᱟ ᱡᱟᱵ ᱟᱹᱞᱤᱧᱮ ᱠᱟᱡᱤ ᱞᱤᱧᱮ, ᱛᱚ ᱟᱹᱞᱤᱧ ᱞᱤᱧ ᱠᱟᱡᱤ ᱛᱮ ᱦᱟᱸᱜ ᱟᱹᱞᱤᱧ ᱯᱩᱨᱟᱹ ᱮᱜᱨᱤᱢᱮᱱᱴ ᱮᱭᱟᱞᱤᱧ, ᱟᱹᱞᱤᱧ ᱨᱟᱥ ᱢᱮᱱᱟᱜᱼᱟ, ᱮᱱᱛᱮ ᱞᱤᱧ ᱵᱟᱭᱤ ᱢᱮᱱᱛᱮ ᱞᱤᱧ ᱠᱟᱡᱤ᱾ ᱟᱫᱚ ᱱᱮᱱ ᱯᱷᱤᱞᱢ ᱵᱟᱭᱛᱮᱱ ᱨᱮᱭᱚ ᱮᱥᱩ ᱯᱩᱨᱟᱹ ᱥᱩᱠᱩ ᱚᱸᱰᱮ ᱫᱩᱠᱩ ᱫᱚ ᱛᱟᱭ ᱠᱮᱱ ᱛᱟᱭ ᱜᱮ ᱜᱮᱭᱟ, ᱮᱱ ᱨᱮᱭᱚ ᱵᱟᱹᱲᱤᱭᱟᱹ ᱛᱮᱜᱮ ᱦᱚᱵᱟᱭᱮᱱᱟ᱾ ᱮᱠᱟᱞ᱾ ᱚᱸᱰᱮ ᱱᱮᱱ ᱯᱷᱤᱞᱢ ᱧᱮᱞ ᱠᱮᱫ ᱛᱮ ᱮᱥᱩ ᱯᱩᱨᱟᱹ ᱦᱚᱲ ᱠᱚᱠᱚ ᱨᱟᱥᱟᱭᱟ ᱛᱟᱭ ᱠᱟᱱᱟ, ᱚᱸᱰᱮ ᱠᱟᱡᱤ ᱦᱚᱸᱠᱚ ᱠᱟᱡᱤ ᱠᱮᱫ ᱪᱮ, ᱢᱟᱱᱮ ᱚᱸᱰᱮ ᱱᱮᱱ ᱯᱷᱤᱞᱢ ᱨᱮ ᱠᱷᱟᱥ ᱠᱟᱨ ᱠᱮ ᱢᱤᱫ ᱴᱨᱮᱰᱤᱥᱚᱱᱟᱞ ᱫᱚᱨᱮ ᱯᱷᱟᱥᱴ ᱴᱟᱭᱤᱢ ᱟᱞᱮ ᱞᱮ ᱞᱚᱧᱪ᱾ ᱮᱠᱟᱞ, ᱟᱹᱰᱤ ᱟᱹᱰᱤ ᱱᱟᱯᱟᱭ, ᱟᱨᱵᱤᱱ ᱜᱚᱢᱠᱮ, ᱡᱟᱦᱟᱸ ᱞᱮᱠᱟ ᱟᱹᱰᱤ ᱱᱟᱯᱟᱭ ᱠᱟᱛᱷᱟ᱾ ᱱᱚᱣᱟ ᱨᱮᱭᱟᱜ ᱦᱚᱸ ᱟᱨ ᱢᱤᱫᱴᱟᱝ ᱡᱷᱟᱞᱟᱠ ᱵᱚᱱ ᱧᱮᱞ ᱠᱟᱜ ᱞᱮᱜᱮ, ᱱᱚᱣᱟ ᱥᱤᱱ ᱨᱮᱭᱟᱜ, ᱡᱟᱦᱟᱸ ᱱᱚᱣᱟ ᱯᱷᱤᱞᱢ ᱨᱮᱭᱟᱜ ᱢᱤᱫᱴᱟᱝ ᱟᱹᱰᱤ ᱱᱟᱯᱟᱭ ᱢᱤᱫᱴᱟᱝ ᱥᱤᱱ ᱵᱚᱱ ᱧᱮᱞ ᱠᱟᱜ ᱞᱮᱜᱮ, ᱡᱟᱦᱟᱸ ᱟᱹᱰᱤ ᱱᱟᱯᱟᱭ ᱵᱩᱡᱷᱟᱹᱜᱼᱟ᱾ ᱯᱟᱞᱮ ᱠᱷᱟᱱ ᱦᱚᱲ ᱠᱚᱣᱟᱜ ᱦᱚᱸ ᱢᱤᱫᱴᱟᱝ ᱡᱟᱦᱟᱸ ᱧᱮᱞ ᱠᱟᱜ ᱛᱟᱦᱮᱱᱟ ᱠᱚ, ᱱᱚᱣᱟ ᱦᱚᱸ ᱢᱤᱫᱴᱟᱝ ᱱᱟᱯᱟᱭ ᱦᱩᱫᱤᱥ ᱜᱚᱫᱟ ᱛᱟᱠᱚᱣᱟ᱾ ᱜᱚᱢᱠᱮ, ᱱᱚᱣᱟ ᱯᱷᱤᱞᱢ ᱨᱮᱭᱟᱜ ᱢᱤᱫᱴᱟᱝ ᱡᱷᱟᱞᱟᱠ ᱵᱚᱱ ᱧᱮᱞ ᱠᱟᱜ ᱞᱮᱜᱮ᱾ ᱪᱤᱢᱤᱱ ᱫᱤᱱ ᱪᱟᱱᱟᱯ ᱠᱟᱱᱟ ᱡᱮᱴᱮ ᱪᱩᱴᱤ ᱦᱚᱵᱟᱣᱟ, ᱮᱱ ᱪᱩᱴᱤ ᱨᱮ ᱱᱟᱭ ᱦᱤᱡᱩᱜ ᱨᱩᱣᱮ᱾ ᱚᱸᱰᱚ ᱢᱟᱭ ᱜᱟᱛᱮ, ᱢᱟᱭ ᱫᱚ ᱵᱩᱜᱤ ᱞᱮᱠᱟ ᱛᱮᱜᱮ ᱱᱟᱹᱞᱤ ᱢᱮᱱᱟᱭ᱾ ᱢᱟᱭ ᱞᱟᱹᱜᱤᱫ ᱛᱮᱫᱚ ᱟᱞᱚᱢ ᱩᱲᱩᱜᱼᱟ᱾ 10 ᱪᱟᱸᱫᱚ ᱞᱟᱡ ᱨᱤᱧ ᱨᱤᱠᱤᱞᱤᱡ ᱛᱮᱭ ᱠᱟᱱᱟ᱾ ᱮᱱᱛᱮ ᱪᱮᱱᱟ ᱱᱟ ᱫᱚ ᱠᱟᱧ ᱡᱚᱛᱚᱱ ᱫᱮᱭᱟ? ᱟᱧᱚ ᱱᱤᱭᱟᱹ ᱜᱤᱧ ᱢᱮᱱᱮᱭᱟ, ᱥᱚᱱᱟ ᱨᱮᱭᱟᱜ ᱥᱚᱝᱥᱟᱨ ᱱᱤᱝᱠᱟ ᱜᱮ ᱴᱟᱭᱤᱢ ᱪᱮ᱾ ᱪᱮᱫᱟᱜ ᱨᱮᱭᱟᱜ ᱠᱟᱛᱷᱟ ᱤᱧ? ᱟᱢᱟᱜ ᱯᱤᱨᱩᱛᱤ, ᱟᱢᱟᱜ ᱫᱩᱞᱟᱹᱲ᱾ ᱚᱸᱰᱚ ᱟᱢᱟᱜ ᱢᱩᱞᱩᱡ ᱢᱩᱞᱩᱡ ᱞᱟᱸᱫᱟ ᱛᱮ ᱱᱮᱱ ᱥᱚᱱᱟ ᱨᱮᱭᱟᱜ ᱥᱚᱝᱥᱟᱨ ᱡᱟᱠᱮᱴ ᱱᱤᱝᱠᱟ ᱜᱮ ᱢᱟᱨᱥᱟᱞ ᱟᱠᱟᱱᱚᱜ ᱜᱮ ᱛᱟᱭᱤᱧ᱾ ᱩᱪᱟ, ᱵᱤᱴᱤ ᱦᱤᱡᱩᱜ ᱮ᱾ ᱟᱢ ᱪᱤᱱᱮᱢ ᱩᱰᱩᱠ ᱛᱮᱱᱮ, ᱢᱤᱰᱚ ᱦᱚᱱᱟ ᱮᱸᱜᱟ ᱟᱯᱚ ᱦᱚᱵᱟᱭᱟᱱ ᱨᱮᱜᱮ ᱪᱤᱠᱤᱱᱮ ᱟᱞᱟᱝᱟ ᱛᱟᱹᱠᱤ ᱛᱟᱯᱟᱠᱤ᱾ ᱮᱠᱟᱞ ᱜᱚᱝᱠᱮ, ᱡᱩᱫᱤ ᱟᱨᱵᱤᱱ ᱜᱚᱝᱠᱮ, ᱱᱚᱣᱟ ᱡᱩᱫᱤ ᱠᱟᱛᱷᱟ, ᱡᱩᱫᱤ ᱱᱚᱣᱟ ᱯᱷᱤᱞᱢ ᱨᱮᱭᱟᱜ ᱡᱟᱦᱟᱸ ᱠᱟᱹᱦᱱᱤ ᱢᱮᱱᱟᱜ ᱟᱠᱟᱫᱟ, ᱢᱤᱫᱴᱟᱝ ᱨᱤᱭᱮᱞ ᱜᱷᱟᱨᱚᱸᱡᱽ ᱨᱮᱭᱟᱜ ᱡᱟᱦᱟᱸ ᱥᱴᱳᱨᱤ ᱵᱚᱱ ᱧᱮᱞᱮᱫ ᱠᱟᱱ ᱜᱮᱭᱟ, ᱟᱹᱰᱤᱜᱟᱱ ᱴᱚᱴᱷᱟ ᱨᱮ ᱱᱚᱝᱠᱟᱱᱟᱜ ᱜᱷᱟᱨᱚᱸᱡᱽ ᱦᱩᱭᱩᱜ ᱠᱟᱱ ᱜᱮᱭᱟ᱾ ᱢᱮᱱᱠᱷᱟᱱ ᱱᱚᱣᱟ ᱢᱤᱫᱴᱟᱝ ᱜᱷᱟᱨᱚᱸᱡᱽ ᱨᱮ ᱵᱟᱨᱭᱟ ᱵᱟᱹᱦᱩ ᱥᱮ ᱵᱟᱨᱭᱟ ᱠᱤᱢᱤᱱ ᱡᱩᱫᱤ ᱱᱚᱝᱠᱟ ᱠᱚ ᱛᱟᱦᱮᱱ ᱠᱟᱱᱟ ᱥᱮ ᱵᱟᱨᱭᱟ ᱠᱤᱱ ᱦᱤᱨᱳ ᱢᱮᱭᱟ ᱡᱟᱦᱟᱸ ᱠᱤᱱ ᱛᱟᱦᱮᱱ ᱠᱟᱱᱟ, ᱩᱱ ᱚᱠᱛᱚ ᱧᱮᱞᱚᱜ ᱠᱟᱱᱟ ᱡᱮ ᱱᱚᱝᱠᱟᱱᱟᱜ ᱟᱹᱰᱤᱜᱟᱱ ᱠᱷᱟᱹᱯᱟᱹᱨᱤᱭᱟᱹ ᱦᱩᱭᱩᱜ ᱠᱟᱱᱟ᱾ ᱱᱚᱣᱟ ᱯᱩᱨᱟᱹ ᱯᱷᱤᱞᱢ ᱨᱮ ᱡᱟᱦᱟᱸ ᱠᱟᱹᱦᱱᱤ ᱢᱮᱱᱟᱜ ᱠᱟᱫᱟ, ᱱᱚᱣᱟ ᱨᱤᱭᱮᱞ ᱠᱟᱹᱦᱱᱤ ᱪᱮᱛᱟᱱ ᱨᱮᱦᱚᱸ ᱢᱮᱱ ᱜᱟᱱᱚᱜᱼᱟ, ᱡᱟᱹᱥᱛᱤ ᱠᱟᱭᱛᱮ ᱡᱩᱫᱤ ᱦᱩᱭᱩᱜ ᱠᱟᱱᱟ, ᱯᱷᱳᱠᱟᱥ ᱦᱩᱭ ᱠᱟᱱᱟ᱾ ᱟᱫᱚ ᱜᱚᱝᱠᱮ, ᱱᱚᱣᱟ ᱯᱷᱤᱞᱢ ᱨᱮ ᱡᱟᱦᱟᱸ ᱠᱟᱹᱢᱤ ᱞᱟᱹᱜᱤᱫ ᱛᱮ ᱛᱤᱱᱟᱹᱜ ᱜᱟᱱ ᱮᱴᱠᱮᱴᱚᱬᱮ ᱦᱩᱭ ᱞᱮᱱᱟ ᱥᱮ ᱱᱚᱣᱟ ᱨᱮ ᱯᱟᱵᱽᱞᱤᱠ ᱠᱚᱣᱟᱜ ᱪᱮᱫ ᱞᱮᱠᱟᱱᱟᱜ ᱨᱮᱥᱯᱚᱱᱥ ᱛᱟᱦᱮᱸ ᱠᱟᱱᱟ, ᱪᱮᱫ ᱞᱮᱠᱟ ᱦᱚᱲ ᱠᱚ ᱞᱟᱹᱭᱮᱫ ᱠᱟᱱ ᱛᱟᱦᱮᱱᱟ ᱜᱚᱝᱠᱮ? ᱱᱮᱱ ᱯᱷᱤᱞᱢ ᱨᱮᱭᱟᱜ ᱫᱚ ᱥᱠᱩᱞ ᱨᱮ ᱜᱮ ᱮᱴᱠᱮᱴᱚᱬᱮ ᱠᱚᱫᱚ ᱛᱟᱦᱮᱸ ᱠᱟᱱᱟ, ᱥᱠᱩᱞ ᱨᱮ ᱫᱩᱠ ᱠᱚ ᱛᱟᱦᱮᱸ ᱠᱟᱱᱟ᱾ ᱮᱸᱰᱮ ᱫᱚ ᱡᱟᱵ ᱟᱹᱞᱤᱧ ᱱᱮᱱ ᱨᱮᱭᱟᱜ, ᱢᱚᱛᱞᱚᱵ, ᱦᱤᱨᱳ ᱨᱮᱭᱟᱜ ᱱᱟ ᱫᱚ ᱴᱤᱪᱟᱨ ᱨᱮᱭᱟᱜ ᱨᱳᱞ ᱱᱤᱵᱷᱟᱣ ᱛᱮᱭᱟᱜ ᱛᱟᱦᱮᱸ ᱠᱟᱱᱟ᱾ ᱮᱱᱫᱚ ᱟᱹᱞᱤᱧ ᱯᱨᱚᱯᱷᱮᱥᱚᱱᱟᱞ ᱨᱮ ᱴᱤᱪᱟᱨ ᱜᱮ ᱢᱮᱱᱟᱜ ᱞᱤᱧᱟ, ᱮᱱᱛᱮ ᱮᱥᱩᱞᱤᱧ ᱨᱟᱥ ᱠᱟᱱ ᱛᱟᱦᱮᱸ ᱠᱟᱱᱟ᱾ ᱢᱚᱛᱞᱚᱵ, ᱟᱹᱞᱤᱧ ᱡᱟᱦᱟᱱᱟᱜ ᱞᱤᱧ ᱯᱷᱟᱭᱤᱴ ᱛᱮ ᱮᱱ ᱯᱷᱟᱭᱤᱴ ᱨᱮᱭᱟᱜ ᱢᱤᱫᱚ ᱮᱠᱴᱤᱝ ᱢᱤᱫᱚ ᱞᱤᱧ ᱱᱟᱢᱮᱫ ᱛᱟᱦᱮᱱᱟ ᱢᱮᱱᱛᱮ ᱞᱤᱧ ᱩᱰᱩᱠ ᱠᱮᱫᱟ, ᱮᱱᱛᱮ ᱮᱥᱩᱞᱤᱧ ᱨᱟᱥᱟᱭᱟᱱ ᱜᱮᱭᱟ᱾ ᱮᱱᱫᱚ ᱢᱮᱱᱫᱚ ᱵᱟᱨᱭᱟ ᱮᱨᱟ ᱨᱮᱭᱟᱜ ᱢᱤᱫᱚ ᱛᱟᱦᱮᱸ ᱠᱟᱱᱟ, ᱮᱱᱟ ᱡᱚᱠᱷᱟ ᱨᱳᱞ ᱛᱟᱱ ᱨᱮ ᱡᱚᱠᱷᱟ ᱟᱹᱞᱤᱧ ᱪᱤᱞᱠᱮ ᱪᱤᱞᱠᱮ ᱜᱮᱞᱤᱧ ᱟᱫᱟᱭ ᱛᱟᱦᱮᱸ ᱠᱟᱱ ᱜᱮᱭᱟ᱾ ᱢᱮᱱᱫᱚ ᱮᱱᱨᱮᱦᱚᱸ ᱵᱟᱹᱲᱤ ᱜᱮᱞᱤᱧ ᱨᱳᱞ ᱠᱮᱫᱟ, ᱱᱟ ᱟᱹᱠᱤᱱ ᱜᱟᱝᱜᱟ ᱫᱮᱵᱤ ᱛᱟᱹᱠᱤᱱ ᱮᱥᱩ ᱵᱟᱹᱲᱤ ᱟᱹᱠᱤᱱ ᱥᱟᱯᱳᱨᱴ ᱨᱳᱞ ᱟᱹᱠᱤᱱ ᱯᱮ ᱛᱮᱞᱤᱧ ᱮᱥᱩ ᱯᱩᱨᱮ ᱜᱮ ᱟᱹᱠᱤᱱ ᱛᱮ ᱮᱠᱴᱤᱝ ᱠᱚ ᱤᱭᱟᱹ ᱠᱚᱞᱤᱧ ᱮᱛᱚ ᱠᱮᱫ ᱜᱮᱭᱟ᱾ ᱯᱷᱟᱥᱴ ᱴᱟᱭᱤᱢ ᱤᱢᱤᱱ ᱵᱩᱜᱤ ᱠᱮᱢᱮᱨᱟ ᱨᱮ ᱠᱟᱞᱤᱧ ᱯᱷᱮᱥᱤᱝ ᱛᱮᱭ ᱛᱟᱦᱮᱸ ᱠᱟᱱᱟ, ᱢᱮᱱᱫᱚ ᱟᱭᱟᱜ ᱮᱠᱴᱤᱝ ᱧᱮᱞ ᱠᱮᱫ ᱛᱮ ᱮᱥᱩ ᱯᱩᱨᱮ ᱯᱟᱭᱴᱤ ᱠᱚ ᱟᱹᱞᱤᱧ ᱦᱚᱸ ᱵᱟᱹᱲᱤ ᱞᱤᱧ ᱮᱠᱴᱤᱝ ᱠᱮᱫᱟ ᱟᱹᱠᱤᱱ ᱧᱮᱞᱛᱮ᱾ ᱮᱠᱟᱞ ᱜᱚᱢᱠᱮ, ᱥᱟᱹᱨᱤᱜᱮ ᱡᱟᱦᱟᱸ ᱞᱮᱠᱟᱱᱟᱜ ᱥᱟᱯᱲᱟᱣ ᱟᱯᱮ ᱯᱟᱦᱴᱟ ᱠᱷᱚᱱ ᱛᱟᱦᱮᱸ ᱠᱟᱱᱟ, ᱡᱟᱦᱟᱸ ᱛᱤᱱᱟᱹᱜ ᱜᱮ ᱦᱳ ᱯᱷᱤᱞᱢ ᱠᱚ ᱩᱰᱩᱠ ᱠᱟᱱᱟ, ᱮᱞᱵᱟᱢ ᱠᱚ ᱩᱰᱩᱠ ᱠᱟᱱᱟ, ᱥᱟᱹᱨᱤᱜᱮ ᱦᱚᱲ ᱟᱹᱰᱤ ᱠᱚ ᱠᱩᱥᱤᱭᱟᱜ ᱠᱟᱱ ᱜᱮᱭᱟ᱾ ᱡᱩᱫᱤ ᱤᱧ ᱢᱩᱪᱟᱹᱫ ᱠᱩᱠᱞᱤ ᱱᱚᱣᱟᱧ ᱫᱚᱦᱚᱭᱟ ᱜᱚᱢᱠᱮ, ᱡᱩᱫᱤ ᱟᱨᱦᱚᱸ ᱱᱟᱯᱟᱭ ᱯᱷᱤᱞᱢ ᱵᱮᱱᱟᱣ ᱞᱟᱹᱜᱤᱫ ᱛᱮ, ᱱᱟᱯᱟᱭ ᱠᱟᱹᱢᱤ ᱦᱚᱨᱟ ᱥᱟᱯᱲᱟᱣ ᱞᱟᱹᱜᱤᱫ ᱛᱮ ᱟᱢᱟᱜ ᱩᱭᱦᱟᱹᱨ ᱛᱮ ᱪᱮᱫ ᱞᱮᱠᱟᱱᱟᱜ ᱟᱨᱦᱚᱸ ᱠᱟᱹᱢᱤ ᱦᱚᱨᱟ ᱦᱩᱭᱩᱜ ᱞᱟᱹᱠᱛᱤ ᱠᱟᱱᱟ ᱜᱚᱢᱠᱮ, ᱤᱱᱰᱟᱥᱴᱨᱤ ᱞᱟᱹᱜᱤᱫ ᱛᱮ? ᱟᱹᱞᱤᱧ ᱞᱤᱧ ᱩᱰᱩᱠ ᱛᱮ ᱵᱟᱹᱲᱤᱭᱟᱹ ᱯᱷᱤᱞᱢ ᱵᱟᱭ ᱞᱟᱜᱮ ᱛᱚ ᱟᱵᱚ ᱥᱚᱢᱟᱡᱽ ᱨᱮᱱ ᱦᱚᱲ ᱠᱚ ᱟᱵᱚ ᱡᱩᱲᱤ ᱚᱰᱚᱠ ᱫᱮᱸᱜᱟ ᱫᱚᱨᱠᱟᱨ᱾ ᱟᱵᱚ ᱡᱟᱦᱟᱱᱟᱜ ᱵᱚ ᱩᱰᱩᱠ ᱛᱮᱱᱮ ᱟᱵᱚ ᱢᱚᱛᱞᱚᱵ ᱟᱵᱚ ᱠᱟᱢ ᱫᱚ ᱵᱟᱝ ᱵᱩᱭ, ᱮᱴᱟᱜ ᱡᱟᱹᱛᱤ ᱠᱚ ᱛᱮ ᱠᱟᱢ ᱫᱚ ᱵᱟᱝ ᱵᱩᱭ, ᱢᱮᱱᱫᱚ ᱩᱲᱩᱜ ᱟᱹᱞᱤᱧ ᱦᱚᱸ ᱢᱮᱱᱟ, ᱢᱤᱫ ᱟᱠᱚ ᱞᱮᱠᱟ ᱜᱮᱞᱤᱧ ᱮᱠᱴᱤᱝ ᱫᱮ ᱢᱮᱱᱛᱮ ᱟᱹᱞᱤᱧ ᱦᱚᱸᱞᱤᱧ ᱩᱲᱩᱜ ᱛᱮᱱᱮ᱾ ᱢᱮᱱᱫᱚ ᱟᱵᱚ ᱪᱮᱛᱟᱱ ᱛᱟᱦᱟᱨ ᱨᱮ ᱯᱟᱭᱥᱟ ᱤᱢᱤᱱ ᱠᱟᱠᱚ ᱠᱷᱟᱨᱪᱟᱭ ᱛᱟᱱᱟ, ᱥᱟᱛ ᱨᱮ ᱴᱮᱠᱱᱤᱠᱟᱞ ᱡᱟᱦᱟᱱᱟᱜ ᱤᱭᱩᱡᱚᱜ ᱛᱟᱱᱟ, ᱠᱮᱢᱮᱨᱟ ᱨᱮᱭᱟᱜ ᱤᱱᱟ ᱪᱤᱡᱽ ᱠᱚ ᱠᱟᱭ ᱤᱭᱩᱡᱚᱜ ᱛᱟᱱᱟ, ᱤᱱᱟᱛᱮ ᱡᱚᱠᱟ ᱠᱟᱞᱤᱧ ᱵᱟᱭ ᱫᱟᱹᱭ ᱛᱮᱱᱮ᱾ ᱢᱮᱱᱫᱚ ᱩᱲᱩᱜ ᱫᱚ ᱢᱮᱱᱟᱜ ᱯᱷᱤᱭᱩᱪᱟᱨ ᱨᱮ᱾ ᱟᱹᱞᱤᱧ ᱟᱭᱟᱨ ᱨᱮ ᱛᱮᱨᱮ ᱯᱷᱟᱥᱴ ᱨᱮ ᱛᱮᱨᱮ ᱞᱤᱧ ᱩᱲᱩᱜ ᱛᱮᱱᱮ ᱡᱮ ᱟᱵᱚ ᱥᱚᱢᱟᱡᱽ ᱨᱮᱭᱟᱜ ᱯᱷᱤᱞᱢ ᱠᱚ ᱢᱟᱭ ᱢᱟᱭ ᱛᱮ, ᱢᱟᱭ ᱢᱟᱭ ᱛᱮᱜᱮ ᱰᱮᱵᱷᱞᱚᱯᱚᱜᱼᱟ᱾ ᱤᱢᱤᱱ ᱟᱡᱟᱨ ᱨᱮᱫᱚ ᱴᱟᱴᱠᱟ ᱜᱮ ᱫᱚ ᱠᱟ ᱰᱮᱵᱷᱞᱚᱯᱚᱜᱼᱟ ᱢᱮᱱᱛᱮ ᱞᱤᱧ ᱩᱲᱩᱜ᱾ ᱱᱟᱦᱟᱜ ᱫᱚ ᱟᱵᱚ ᱫᱚ ᱪᱤᱠᱟᱹᱱ ᱞᱤᱧ ᱢᱮᱱᱮᱭᱟ, ᱚᱱᱟ ᱫᱚ ᱯᱨᱚᱜᱨᱮᱥ, ᱟᱵᱚᱣᱟᱜ ᱯᱷᱤᱞᱢ ᱵᱟᱭ ᱨᱮᱭᱟᱜ ᱯᱨᱚᱜᱨᱮᱥ ᱠᱟᱱᱟ᱾ ᱮᱱ ᱫᱚ ᱢᱟᱭ ᱢᱟᱭ ᱛᱮᱜᱮ, ᱢᱟᱭ ᱢᱟᱭ ᱛᱮᱜᱮ ᱵᱟᱭ ᱤᱭᱟᱹ ᱞᱮᱱ ᱛᱟᱦᱮᱱᱟ᱾ ᱟᱵᱚ ᱡᱟ ᱦᱚᱞᱤᱣᱩᱰ ᱠᱚᱨᱮ ᱟᱵᱚ ᱱᱮᱞᱮ ᱛᱟᱦᱮᱱᱟ, ᱤᱱᱠᱟ ᱟᱵᱚ ᱵᱟᱭ ᱤᱫᱤᱭᱮ ᱯᱷᱤᱭᱩᱪᱟᱨ ᱨᱮᱫᱚ᱾ ᱟᱫᱚ ᱟᱹᱞᱤᱧ ᱦᱚᱸ ᱤᱱᱠᱟᱱ ᱮᱠᱴᱤᱝ ᱠᱚ ᱨᱟᱥ ᱟᱹᱞᱤᱧ ᱛᱮᱱᱮ, ᱪᱮᱫ ᱞᱮᱠᱟ ᱵᱟᱬᱤᱭᱟᱱ ᱵᱟᱬᱤᱭᱟᱱ ᱛᱮᱭᱟᱜ ᱠᱚ ᱟᱹᱞᱤᱧ, ᱪᱮᱫ ᱞᱮᱠᱟ ᱞᱤᱧ ᱢᱮᱱᱮᱭᱟ, ᱱᱟ ᱟᱞᱩ ᱚᱨᱡᱩᱱ ᱛᱟᱠᱚᱣᱟᱜ ᱯᱷᱤᱞᱢ ᱠᱚ ᱠᱚ ᱱᱮᱞᱮ ᱛᱟᱦᱮᱱᱟ, ᱟᱠᱚᱣᱟᱜ ᱯᱩᱨᱟᱹ ᱨᱤᱭᱮᱞ ᱠᱟᱹᱦᱱᱤ, ᱞᱳᱠᱟᱞ ᱨᱮᱭᱟᱜ ᱠᱟᱹᱦᱱᱤ ᱛᱮᱱᱮ ᱤᱱᱠᱟᱱ ᱯᱷᱤᱞᱢ ᱠᱚ ᱵᱟᱭᱚᱜ ᱛᱮᱭᱟᱜ ᱢᱮᱱᱟᱜᱼᱟ᱾ ᱟᱞᱮ ᱞᱮ ᱩᱰᱩᱠ ᱠᱮᱫ ᱞᱮ, ᱮᱱᱛᱮ ᱢᱟᱭ ᱢᱟᱭ ᱛᱮ ᱵᱟᱭ ᱢᱮᱱᱛᱮ ᱞᱮ ᱩᱰᱩᱠ ᱠᱮᱫ᱾ ᱮᱠᱟᱞ, ᱟᱹᱰᱤ ᱱᱟᱯᱟᱭ, ᱟᱹᱰᱤ ᱱᱟᱯᱟᱭ, ᱟᱨᱵᱤᱱ ᱜᱚᱢᱠᱮ, ᱟᱹᱰᱤ ᱫᱟᱢᱟᱱ ᱠᱟᱛᱷᱟ ᱠᱚᱢ ᱞᱟᱹᱭ ᱠᱮᱜᱼᱟ ᱜᱚᱢᱠᱮ᱾ ᱥᱟᱹᱨᱤᱜᱮ ᱟᱢᱟᱜ ᱡᱟᱦᱟᱸ ᱠᱩᱠᱢᱩ ᱢᱮᱱᱟᱜ ᱟᱠᱟᱫ ᱛᱟᱢᱟ, ᱚᱱᱟ ᱡᱮ ᱞᱚᱜᱚᱱ ᱜᱮ ᱜᱮᱞᱮ ᱵᱤᱞᱤᱜ ᱢᱟ, ᱟᱨ ᱡᱟᱦᱟᱸ ᱤᱱᱰᱟᱥᱴᱨᱤ ᱢᱟᱲᱟᱝ ᱥᱮᱫ ᱤᱫᱤ ᱨᱮᱭᱟᱜ ᱡᱟᱦᱟᱸ ᱟᱥ, ᱡᱟᱦᱟᱸ ᱠᱩᱠᱢᱩᱢ ᱧᱮᱞ ᱠᱟᱜ, ᱚᱱᱟ ᱞᱚᱜᱚᱱ ᱜᱮ ᱯᱩᱨᱟᱹᱜ ᱢᱟ᱾ ᱮᱸᱰᱮᱠᱷᱟᱱ ᱢᱮᱱ ᱜᱟᱱᱚᱜᱼᱟ, ᱥᱚᱢᱟᱡᱽ ᱨᱮᱭᱟᱜ ᱥᱟᱶ ᱥᱟᱶᱛᱮ ᱤᱱᱰᱟᱥᱴᱨᱤ ᱨᱮᱭᱟᱜ ᱦᱚᱸ ᱟᱹᱰᱤ ᱱᱟᱯᱟᱭ ᱢᱤᱫᱴᱟᱝ ᱱᱟᱯᱟᱭ ᱯᱟᱹᱣᱲᱤ ᱦᱚᱸ ᱞᱟᱦᱟᱜᱼᱟ᱾ ᱛᱮᱦᱮᱧᱟᱜ ᱱᱚᱣᱟ ᱥᱮᱴᱟᱨᱰᱮ ᱥᱯᱮᱥᱟᱞ ᱜᱟᱞᱚᱪ ᱟᱠᱷᱲᱟ ᱨᱮ ᱥᱮᱴᱮᱨᱚᱜ ᱞᱟᱹᱜᱤᱫ ᱛᱮ ᱟᱨ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ᱾ ᱡᱚᱦᱟᱨ ᱜᱚᱢᱠᱮ᱾ ᱡᱚᱦᱟᱨ ᱜᱮ᱾ ᱮᱠᱟᱞ, ᱡᱚᱦᱟᱨ ᱜᱚᱢᱠᱮ᱾ ᱟᱨᱵᱤᱱ ᱛᱩᱭᱩ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱢᱮᱱ ᱜᱟᱱᱚᱜᱼᱟ, ᱡᱟᱦᱟᱸ ᱞᱮᱠᱟᱱᱟᱜ ᱠᱟᱹᱢᱤ ᱦᱚᱨᱟ ᱟᱡ ᱯᱟᱦᱴᱟ ᱠᱷᱚᱱ ᱥᱟᱯᱲᱟᱣ ᱠᱟᱛᱮ, ᱡᱟᱦᱟᱸ ᱞᱮᱠᱟᱱᱟᱜ ᱠᱟᱹᱢᱤ ᱦᱚᱨᱟ ᱟᱠᱚ ᱠᱚ ᱠᱩᱠᱢᱩ ᱠᱚᱣᱟ ᱡᱮ ᱫᱟᱨᱟᱭ ᱠᱟᱱ ᱫᱤᱱ ᱨᱮ ᱤᱱᱰᱟᱥᱴᱨᱤ ᱟᱨᱦᱚᱸ ᱢᱟᱲᱟᱝ ᱥᱮᱫ ᱞᱟᱦᱟᱜ ᱢᱟ, ᱚᱱᱟ ᱞᱟᱹᱜᱤᱫ ᱛᱮᱦᱚᱸ ᱟᱹᱰᱤ ᱜᱟᱱ ᱠᱟᱹᱢᱤ ᱦᱚᱨᱟ ᱟᱨ ᱵᱟᱝ ᱦᱚᱸ ᱤᱱᱰᱟᱥᱴᱨᱤ ᱦᱚᱸ ᱟᱨᱦᱚᱸ ᱠᱮᱴᱮᱡ ᱞᱟᱹᱜᱤᱫ ᱛᱮ ᱯᱟᱹᱣᱲᱤ ᱠᱚ ᱞᱟᱦᱟᱭᱮᱫ ᱠᱟᱱᱟ᱾ ᱱᱚᱰᱮ ᱜᱮ ᱛᱷᱩᱠᱩᱢᱮᱫ ᱠᱟᱱᱟ ᱥᱮᱴᱟᱨᱰᱮ ᱥᱯᱮᱥᱟᱞ᱾ ᱟᱨᱦᱚᱸ ᱠᱟᱹᱢᱤ ᱦᱚᱨᱟ ᱠᱚ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱡᱚᱦᱟᱨ᱾